ᱥᱟᱱᱟᱢ ᱠᱚ ᱤᱧ ᱥᱮᱫ ᱠᱷᱚᱱ ᱥᱟᱵᱟᱫ ᱡᱚᱦᱟᱨ᱾ ᱟᱯᱮ ᱥᱟᱱᱟᱢ ᱠᱚ ᱛᱤᱦᱤᱧ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱵᱚᱱᱟ᱾ ᱟᱫᱚ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱡᱤᱥᱩ ᱡᱤᱣᱤ ᱦᱤᱞᱟᱹᱛᱤᱧ, ᱦᱚᱵᱚᱨ ᱛᱟᱢ ᱨᱮ ᱟᱲᱮᱧ ᱢᱮ᱾ ᱛᱤᱥ ᱫᱚ ᱰᱷᱮᱣ ᱠᱚᱧ ᱛᱤᱭᱟᱹᱜᱤᱧ, ᱵᱚᱛᱚᱨ ᱦᱚᱭ ᱫᱟᱜ ᱥᱟᱹᱨᱫᱤ ᱨᱮ᱾ ᱟᱢ ᱨᱮ ᱩᱢᱩᱞ ᱠᱟᱹᱧ ᱢᱮ ᱫᱮ, ᱫᱷᱟᱹᱨᱛᱤ ᱵᱤᱨ ᱵᱟᱜᱟᱱ ᱛᱮ, ᱢᱩᱪᱟᱹᱫ ᱥᱮᱨᱢᱟ ᱜᱷᱩᱴᱩ ᱨᱮ ᱠᱷᱟᱹᱛᱤᱨᱟᱭ ᱥᱮᱴᱮᱨ ᱠᱟᱹᱧ ᱢᱮ᱾ ᱮᱴᱟᱜ ᱦᱤᱨᱞᱟᱹ ᱵᱟᱹᱱᱩᱜ ᱛᱤᱧ, ᱱᱟᱪᱟᱨ ᱢᱚᱱ ᱥᱟᱢᱵᱲᱟᱣᱤᱡ ᱟᱢ᱾ ᱵᱟᱹᱜᱤ ᱮᱥᱠᱟᱨᱤᱧ, ᱯᱮᱲᱟ ᱴᱷᱟᱱᱰᱟ ᱤᱫᱤᱧ ᱢᱟᱢ᱾ ᱜᱚᱲᱚ ᱛᱤᱧ ᱮᱥᱠᱟᱨᱟᱢ ᱜᱮ, ᱜᱚᱲᱚ ᱛᱤᱧ ᱫᱮᱞᱟ ᱱᱤᱛ ᱤᱥᱚᱨ ᱴᱷᱮᱡ ᱵᱚᱱ ᱡᱤᱢᱟᱹᱜᱼᱟ᱾ ᱮ ᱪᱚᱴ ᱥᱮᱨᱢᱟ ᱨᱮᱱ ᱥᱟᱱᱟᱢ ᱫᱟᱲᱮᱭᱟᱱ ᱡᱤᱣᱮᱫ ᱤᱥᱚᱨ ᱵᱟᱵᱟ, ᱱᱤᱭᱟᱹ ᱚᱠᱛᱚ ᱨᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱛᱤᱦᱤᱧᱟᱜ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱟᱹᱰᱤ ᱜᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ᱾ ᱟᱨ ᱵᱟᱵᱟ, ᱛᱤᱦᱤᱧ ᱟᱞᱮ ᱱᱚᱰᱮ ᱚᱠᱟᱴᱟᱜ ᱥᱟᱵᱟᱛ ᱥᱠᱩᱞ ᱞᱮ ᱪᱮᱫᱟ, ᱚᱱᱟᱨᱮ ᱜᱚᱲᱚ ᱞᱮᱢᱮ, ᱵᱷᱳᱨ ᱞᱮᱢᱮ, ᱟᱨ ᱚᱠᱚᱭ ᱠᱚᱠᱚ ᱟᱸᱡᱚᱢᱟ ᱩᱱᱠᱩ ᱥᱟᱶ ᱥᱚᱸᱜᱮ ᱛᱮᱦᱚᱸ ᱛᱟᱦᱮᱱ ᱢᱮ᱾ ᱟᱨ ᱩᱱᱠᱩ ᱦᱚᱸ ᱵᱩᱡᱷᱟᱹᱣ ᱞᱟᱹᱜᱤᱫ ᱫᱟᱲᱮ ᱮᱢᱟᱣᱟᱠᱚ ᱢᱮ, ᱡᱟᱛᱮ ᱚᱱᱟ ᱵᱩᱡᱷᱟᱹᱣ ᱠᱟᱛᱮ ᱚᱱᱠᱟ ᱠᱚ ᱪᱟᱞᱟᱣ ᱫᱟᱲᱮᱭᱟᱜ ᱛᱮ ᱟᱢ ᱜᱮ ᱵᱟᱹᱲᱛᱤ ᱜᱩᱱ ᱢᱟᱱᱟᱣ ᱟᱨ ᱥᱟᱨᱦᱟᱣ ᱠᱚ ᱮᱢᱟᱢᱟ᱾ ᱟᱨ ᱥᱟᱨᱮᱡ ᱠᱟᱱ ᱥᱚᱢᱚᱭ ᱟᱢᱟᱜ ᱛᱤᱨᱮ ᱡᱩᱢᱟᱹᱭ ᱛᱩᱞᱩᱡ ᱱᱤᱭᱟᱹ ᱦᱩᱰᱤᱧ ᱱᱮᱦᱚᱨ ᱠᱚᱭ ᱡᱚᱝ ᱵᱟᱵᱟ ᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱮ ᱞᱮᱢ᱾ ᱟᱢᱮᱱ᱾ ᱱᱤᱭᱟᱹ ᱚᱠᱛᱚ ᱨᱮ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱯᱷᱩᱴᱵᱚᱞ, ᱥᱩᱯ ᱟᱨ ᱤᱥᱚᱨ᱾ ᱟᱨ ᱱᱚᱣᱟ ᱠᱟᱹᱦᱱᱤ ᱫᱚ ᱦᱮᱡ ᱟᱠᱟᱱ ᱛᱟᱵᱚᱱᱟ ᱱᱩᱱᱟᱣᱩᱛ, ᱠᱟᱱᱟᱰᱟ ᱠᱷᱚᱱᱟᱜ᱾ ᱟᱨ ᱱᱚᱰᱮ ᱫᱚ ᱢᱤᱫᱴᱮᱱ ᱜᱚᱜᱚ ᱦᱚᱲᱟᱜ ᱵᱚᱱ ᱪᱮᱫᱟ, ᱚᱱᱮ ᱩᱱᱤᱭᱟᱜ ᱧᱩᱛᱩᱢ ᱫᱚ ᱠᱟᱱ ᱛᱟᱭᱟ ᱥᱟᱠᱤᱞᱟ᱾ ᱟᱨ ᱱᱚᱣᱟ ᱨᱮᱫᱚ ᱱᱩᱱᱟᱣᱩᱛ, ᱠᱟᱱᱟᱰᱟ ᱨᱮᱭᱟᱜ ᱵᱚᱱ ᱪᱮᱫᱟ, ᱚᱠᱟ ᱫᱚ ᱟᱹᱰᱤ ᱢᱚᱡᱽ ᱟᱨ ᱟᱹᱰᱤ ᱞᱟᱹᱴᱩ ᱫᱤᱥᱚᱢ ᱠᱟᱱ᱾ ᱟᱨ ᱱᱚᱣᱟ ᱫᱚ 1999 ᱨᱮᱠᱚ ᱵᱮᱱᱟᱣ ᱠᱟᱫᱟ᱾ ᱟᱨ ᱱᱚᱰᱮ ᱫᱚ ᱢᱤᱫᱴᱮᱡ ᱵᱩᱨᱩ ᱮᱞᱟᱠᱟ ᱠᱟᱱᱟ᱾ ᱟᱨ ᱱᱚᱰᱮ ᱟᱹᱰᱤ ᱰᱷᱮᱨ ᱦᱚᱲ ᱢᱮᱱᱟᱜ ᱠᱚ, ᱚᱠᱟ ᱫᱚ ᱠᱚ ᱧᱟᱢᱚᱜ ᱠᱟᱱ 18,000 ᱠᱷᱚᱡ ᱡᱟᱹᱥᱛᱤ ᱦᱚᱲ ᱢᱮᱱᱟᱜ ᱠᱚᱣᱟ᱾ ᱟᱨ ᱚᱸᱰᱮ ᱩᱱᱠᱩ ᱠᱚ ᱛᱟᱦᱮᱱ ᱠᱟᱱᱟ᱾ ᱟᱨ ᱢᱤᱫᱴᱮᱡ ᱜᱨᱩᱯ ᱛᱟᱦᱮᱸ ᱠᱟᱱ ᱛᱟᱠᱚᱣᱟ, ᱚᱱᱟ ᱫᱚ 1800 ᱦᱚᱲ ᱨᱮᱭᱟᱜ ᱜᱨᱩᱯ ᱛᱟᱦᱮᱸ ᱠᱟᱱ ᱛᱟᱠᱚᱣᱟ᱾ ᱟᱨ ᱱᱚᱣᱟ ᱵᱟᱨᱮᱛᱮ ᱛᱮᱦᱮᱧ ᱫᱚᱵᱚᱱ ᱪᱮᱫᱟ᱾ ᱟᱨ ᱱᱩᱭ ᱥᱟᱹᱠᱷᱤᱞᱮ ᱚᱠᱚᱭᱮ ᱧᱟᱢᱚᱜ ᱠᱟᱱ, ᱩᱱᱤ ᱫᱚ ᱢᱤᱫᱴᱮᱡ ᱯᱚᱨᱤᱵᱟᱨ ᱛᱟᱦᱮᱸ ᱠᱟᱱ ᱛᱟᱭᱟ᱾ ᱩᱱᱤ ᱨᱮᱱ ᱡᱟᱶᱟᱭ ᱦᱚᱸᱭ ᱛᱟᱦᱮᱸ ᱠᱟᱱᱟ, ᱟᱨ ᱢᱤᱫᱴᱮᱱ ᱠᱚᱲᱟ ᱜᱤᱫᱽᱨᱟᱹ ᱟᱨ ᱢᱤᱫᱴᱮᱡ ᱠᱩᱲᱤ ᱜᱤᱫᱽᱨᱟᱹ ᱠᱤᱱ ᱛᱟᱦᱮᱸ ᱠᱟᱱ ᱛᱟᱭᱟ᱾ ᱟᱨ ᱱᱩᱭ ᱫᱚ ᱡᱚᱵ ᱱᱩᱱᱟᱣᱚᱛ ᱨᱮ ᱛᱟᱦᱮᱸ ᱠᱟᱱ ᱛᱟᱦᱮᱸᱜᱼᱟ, ᱩᱱ ᱡᱚᱠᱷᱮᱡ ᱱᱩᱠᱩ ᱫᱚ ᱚᱠᱟ ᱚᱱᱟ ᱡᱟᱭᱜᱟ ᱨᱮ ᱮᱰᱵᱷᱮᱱᱴᱤᱥᱴ ᱫᱚ ᱢᱤᱫᱴᱮᱡ ᱯᱚᱨᱤᱵᱟᱨ ᱜᱮ ᱛᱟᱦᱮᱸ ᱠᱟᱱ ᱛᱟᱠᱚᱣᱟ᱾ ᱟᱨ ᱱᱩᱭ ᱫᱚ ᱤᱥᱚᱨᱮ ᱥᱟᱨᱦᱟᱣᱫᱮ ᱠᱟᱱ ᱛᱟᱦᱮᱸᱜᱼᱟ, ᱟᱨ ᱚᱱᱟ ᱥᱚᱸᱜᱮ ᱛᱮ ᱱᱟᱨᱥ ᱨᱮᱭᱟᱜ ᱮ ᱠᱟᱹᱢᱤᱭᱮᱫ ᱛᱟᱦᱮᱸᱜᱼᱟ, ᱟᱨ ᱩᱱᱤ ᱨᱮᱱ ᱡᱟᱶᱟᱭ ᱫᱚ ᱱᱚᱜᱚᱨ ᱯᱟᱞᱤᱠᱟ ᱥᱚᱨᱠᱟᱨᱤ ᱠᱟᱹᱢᱤ ᱠᱟᱹᱢᱤᱭᱮᱫ ᱛᱟᱦᱮᱸᱜᱼᱟ᱾ ᱟᱨ ᱚᱱᱠᱟ ᱞᱮᱠᱟᱛᱮ ᱩᱱᱠᱤᱱ ᱫᱚ ᱟᱹᱠᱤᱱᱟᱜ ᱠᱟᱹᱢᱤ ᱥᱟᱶ ᱥᱟᱶᱛᱮ ᱤᱥᱚᱨ ᱦᱚᱸᱠᱤᱱ ᱥᱟᱨᱦᱟᱣᱫᱮ ᱠᱟᱱ ᱛᱟᱦᱮᱸᱜᱼᱟ᱾ ᱟᱨ ᱚᱠᱟ 1800 ᱦᱚᱲᱟᱜ ᱜᱨᱩᱯ ᱛᱟᱦᱮᱸ ᱠᱟᱱ ᱛᱟᱠᱚᱣᱟ, ᱩᱱᱠᱩ ᱦᱚᱲ ᱥᱚᱸᱜᱮ ᱩᱱᱠᱤᱱᱟᱜ ᱵᱮᱣᱦᱟᱨ ᱫᱚ ᱟᱹᱰᱤ ᱢᱚᱡᱽ ᱛᱟᱦᱮᱸ ᱠᱟᱱᱟ᱾ ᱟᱨ ᱩᱱᱤ ᱫᱚ ᱪᱮᱫ ᱠᱤᱱ ᱢᱮᱛᱟ ᱠᱚ ᱠᱟᱱ ᱛᱟᱦᱮᱸᱜᱼᱟ, ᱚᱱᱠᱟ ᱜᱮ ᱩᱱᱠᱩ ᱦᱚᱲ ᱫᱚ ᱩᱱᱠᱤᱱᱟᱜ ᱠᱟᱛᱷᱟ ᱠᱚ ᱟᱸᱡᱚᱢᱮᱫ ᱛᱟᱦᱮᱸᱜᱼᱟ᱾ ᱟᱨ ᱱᱚᱣᱟ ᱨᱮ ᱱᱩᱭ ᱫᱚᱭ ᱢᱮᱱ ᱠᱮᱫᱟ, ᱢᱤᱫᱴᱮᱡ ᱯᱨᱟᱨᱛᱷᱱᱟ ᱥᱟᱵᱷᱟᱧ ᱦᱩᱭ ᱦᱚᱪᱚᱭᱟ᱾ ᱟᱨ ᱢᱮᱱ ᱠᱮᱫᱟ, ᱱᱩᱠᱩ ᱦᱚᱲᱟᱜ ᱚᱠᱟ ᱵᱤᱥᱣᱟᱹᱥ ᱠᱟᱱ ᱛᱟᱠᱚᱣᱟ, ᱚᱱᱟ ᱵᱤᱥᱣᱟᱹᱥ ᱫᱚ ᱵᱟᱹᱧ ᱨᱟᱹᱯᱩᱫ ᱛᱟᱠᱚᱣᱟ᱾ ᱟᱨ ᱚᱱᱠᱟ ᱞᱮᱠᱟᱛᱮ ᱱᱩᱭ ᱫᱚᱭ ᱦᱩᱫᱤᱥ ᱩᱰᱩᱠ ᱠᱮᱫᱟ ᱟᱨ ᱚᱱᱟ ᱱᱩᱱᱟᱣᱩᱛ ᱟᱛᱳ ᱨᱮ ᱠᱩᱲᱤ ᱦᱚᱲᱟᱜ ᱯᱷᱩᱴᱵᱚᱞ ᱠᱷᱮᱞᱳᱰ ᱨᱮᱭᱟᱜ ᱢᱤᱫᱴᱮᱡ ᱠᱞᱟᱵᱽ ᱮ ᱵᱮᱱᱟᱣ ᱠᱮᱫᱟ᱾ ᱟᱨ ᱱᱚᱣᱟ ᱠᱞᱟᱵᱽ ᱵᱮᱱᱟᱣ ᱠᱟᱛᱮ ᱱᱩᱭ ᱫᱚᱭ ᱦᱩᱫᱤᱥ ᱠᱮᱫᱟ, ᱠᱷᱟᱹᱞᱤ ᱚᱱᱟ ᱠᱮᱠ ᱞᱮᱠᱟ ᱵᱮᱱᱟᱣ ᱠᱟᱛᱮ, ᱤᱥᱤᱱ ᱠᱟᱛᱮ, ᱡᱚᱢ ᱠᱟᱛᱮ ᱪᱟᱵᱟ ᱞᱟᱹᱜᱤᱫ ᱫᱚ ᱵᱟᱝ, ᱠᱚᱢ ᱥᱮ ᱠᱚᱢ ᱱᱩᱠᱩ ᱤᱧ ᱵᱟᱹᱧ ᱛᱟᱦᱮᱱ ᱨᱮᱦᱚᱸ ᱱᱩᱠᱩ ᱠᱩᱲᱤ ᱜᱤᱫᱽᱨᱟᱹ ᱡᱟᱦᱟᱸ ᱛᱤᱥ ᱟᱠᱚᱣᱟᱜ ᱠᱞᱟᱵᱽ ᱠᱚ ᱪᱟᱞᱟᱣ ᱫᱟᱲᱮᱭᱟᱜ᱾ ᱟᱨ ᱚᱱᱠᱟ ᱞᱮᱠᱟᱛᱮ ᱩᱱᱤ ᱫᱚ ᱚᱸᱰᱮ ᱚᱱᱟ ᱠᱞᱟᱵᱽ ᱨᱮ ᱠᱮᱴᱮᱡ ᱠᱮᱫ ᱠᱚᱣᱟ᱾ ᱟᱨᱮ ᱠᱮᱴᱮᱡ ᱠᱮᱫ ᱠᱚ ᱠᱷᱟᱡ ᱩᱱᱤ ᱫᱚ ᱛᱷᱚᱲᱟ ᱫᱤᱱ ᱵᱟᱫ ᱯᱚᱱᱰ ᱤᱱᱞᱮᱴ ᱛᱮ ᱪᱟᱞᱟᱣ ᱮᱱᱟ᱾ ᱟᱨ ᱚᱸᱰᱮ ᱪᱟᱞᱟᱣᱮᱱ ᱠᱷᱟᱱ ᱢᱤᱫᱴᱮᱡ ᱡᱟᱨᱢᱮᱠᱟ ᱢᱟᱹᱥᱤᱦᱤ ᱦᱚᱲ, ᱮᱰᱵᱷᱮᱱᱴᱤᱥ ᱦᱚᱲᱮ ᱧᱟᱢ ᱠᱮᱫᱮᱭᱟ᱾ ᱟᱨ ᱚᱸᱰᱮᱭ ᱧᱟᱢ ᱠᱮᱫᱮ ᱠᱷᱟᱡ ᱩᱱᱤ ᱟᱹᱰᱤ ᱨᱟᱹᱥᱠᱟᱹᱭ ᱟᱹᱭᱠᱟᱹᱣ ᱠᱮᱫᱟ᱾ ᱟᱨ ᱚᱱᱠᱟ ᱞᱮᱠᱟᱛᱮ ᱚᱸᱰᱮ ᱩᱱᱤ ᱫᱚ ᱤᱥᱚᱨ ᱥᱟᱨᱦᱟᱣ ᱞᱟᱹᱜᱤᱫ ᱟᱨᱦᱚᱸ ᱞᱟᱦᱟ ᱥᱮᱫ ᱮ ᱦᱩᱫᱤᱥ ᱠᱮᱫᱟ᱾ ᱟᱨᱮ ᱦᱩᱫᱤᱥ ᱠᱮᱫ ᱠᱷᱟᱡ ᱚᱸᱰᱮ ᱫᱚ ᱩᱱᱤ ᱨᱮᱱ ᱜᱤᱫᱽᱨᱟᱹ, ᱢᱤᱫᱴᱮᱡ ᱠᱚᱲᱟ ᱜᱤᱫᱽᱨᱟᱹ ᱟᱨ ᱢᱤᱫᱴᱮᱡ ᱠᱩᱲᱤ ᱜᱤᱫᱽᱨᱟᱹ, ᱩᱱᱠᱤᱱ ᱫᱚᱠᱤᱱ ᱞᱟᱹᱴᱩᱭᱮᱱᱟ᱾ ᱟᱨ ᱩᱱᱠᱩ ᱫᱚ ᱥᱟᱵᱚᱛ ᱨᱮᱭᱟᱜ ᱩᱯᱟᱹᱥ ᱠᱚᱭᱡᱚᱝ ᱠᱚ ᱫᱚᱦᱚᱭᱮᱫ ᱛᱟᱦᱮᱸᱜᱼᱟ᱾ ᱟᱨ ᱩᱱᱤ ᱨᱮᱱ ᱜᱤᱫᱽᱨᱟᱹ ᱫᱚ ᱟᱡ ᱨᱮᱱ ᱜᱟᱛᱮ ᱠᱚ ᱦᱚᱸᱭ ᱦᱚᱦᱚᱣᱟᱫ ᱠᱚᱣᱟ ᱟᱨ ᱚᱱᱟ ᱩᱯᱟᱹᱥ ᱠᱚᱭᱡᱚᱝ ᱨᱮ ᱩᱱᱠᱩ ᱦᱚᱸᱠᱚ ᱥᱟᱢᱤᱞ ᱮᱱᱟ᱾ ᱟᱨ ᱚᱱᱠᱟ ᱞᱮᱠᱟᱛᱮ ᱟᱹᱰᱤ ᱢᱚᱡᱽ ᱠᱚ ᱟᱹᱭᱠᱟᱹᱣ ᱠᱮᱫᱟ᱾ ᱟᱨ ᱩᱱᱤ ᱫᱚ ᱱᱤᱛᱚᱜ ᱱᱚᱣᱟ ᱩᱯᱟᱹᱥ ᱠᱚᱭᱡᱚᱝ ᱮ ᱫᱚᱦᱚᱭᱮᱫ ᱛᱟᱦᱮᱸᱜᱼᱟ᱾ ᱟᱨ ᱚᱱᱟ ᱥᱚᱸᱜᱮ ᱛᱮ ᱩᱱᱤ ᱫᱚ ᱚᱠᱚᱭ ᱫᱚ ᱨᱮᱸᱜᱮᱡ ᱦᱚᱲ ᱟᱨ ᱚᱠᱚᱭ ᱫᱚ ᱦᱟᱲᱟᱢ ᱵᱩᱰᱷᱤ ᱦᱚᱲ ᱟᱨ ᱚᱠᱚᱭᱟᱜ ᱫᱚ ᱚᱲᱟᱜ ᱠᱚ ᱵᱟᱹᱱᱩᱜ ᱛᱟᱠᱚ, ᱩᱱᱠᱩ ᱡᱚᱢᱟᱜ ᱮ ᱮᱢᱟ ᱠᱚ ᱠᱟᱱ ᱛᱟᱦᱮᱸᱜᱼᱟ᱾ ᱟᱨ ᱡᱟᱵᱮ ᱮᱢᱟ ᱠᱚ ᱠᱟᱱ ᱛᱟᱦᱮᱸᱜᱼᱟ, ᱩᱱᱠᱩ ᱫᱚ ᱰᱮᱞᱤ ᱫᱤᱱᱟᱹᱢ ᱦᱤᱞᱳᱜ ᱜᱮ ᱮᱢᱟ ᱠᱚ ᱠᱟᱱ ᱛᱟᱦᱮᱸᱜᱼᱟ᱾ ᱢᱮᱱᱠᱷᱟᱱ ᱩᱱᱤ ᱫᱚ ᱱᱤᱭᱟᱹᱭ ᱢᱮᱱᱮᱫ ᱛᱟᱦᱮᱸᱜᱼᱟ, ᱩᱱᱠᱩ ᱞᱟᱹᱜᱤᱫ ᱢᱤᱫᱴᱮᱡ ᱚᱲᱟᱜ ᱡᱟᱹᱨᱩᱲᱟᱹᱧ ᱠᱟᱱᱟ᱾ ᱟᱨ ᱚᱲᱟᱜ ᱦᱚᱸ ᱛᱟᱦᱮᱸ ᱠᱟᱱ ᱜᱮᱭᱟ, ᱢᱮᱱᱠᱷᱟᱱ ᱩᱱᱤ ᱚᱠᱟ ᱚᱸᱰᱮ ᱦᱚᱲᱮ ᱩᱯᱟᱹᱥ ᱜᱤᱨᱡᱟᱹᱭ ᱦᱟᱛᱟᱣᱮᱫ ᱛᱟᱠᱚ ᱛᱟᱦᱮᱸᱜᱼᱟ, ᱢᱮᱱᱠᱷᱟᱱ ᱥᱟᱵᱚᱛ ᱦᱚᱸ ᱢᱟᱱᱟᱣ ᱞᱟᱹᱜᱤᱫ ᱦᱚᱲ ᱚᱸᱰᱮ ᱠᱚ ᱡᱟᱨᱣᱟᱭᱮᱱᱟ᱾ ᱟᱨ ᱚᱸᱰᱮ ᱜᱮ ᱩᱱᱤ ᱫᱚ ᱦᱩᱫᱤᱥᱮᱫ ᱛᱟᱦᱮᱸᱜᱼᱟ ᱡᱮ ᱱᱚᱸᱰᱮ ᱜᱮ ᱥᱟᱵᱚᱛ ᱞᱮ ᱦᱩᱭ ᱦᱚᱪᱚᱭᱟ᱾ ᱢᱮᱱᱠᱷᱟᱱ ᱢᱮᱱᱫᱟ, ᱟᱜᱟᱨ ᱟᱞᱮ ᱥᱟᱵᱚᱛ ᱱᱚᱸᱰᱮ ᱞᱮ ᱢᱟᱱᱟᱣᱮᱫ ᱠᱟᱱ ᱠᱷᱟᱡ, ᱩᱱᱠᱩ ᱨᱮᱸᱜᱮᱡ ᱦᱚᱲ ᱫᱚ ᱱᱚᱣᱟ ᱡᱚᱢᱟᱜ ᱤᱫᱤ ᱞᱟᱹᱜᱤᱫ ᱠᱚ ᱦᱤᱡᱩᱜᱼᱟ᱾ ᱚᱱᱟ ᱤᱭᱟᱹᱛᱮ ᱩᱱᱤ ᱫᱚ ᱚᱱᱟ ᱥᱟᱵᱚᱛ ᱢᱟᱱᱟᱣ ᱞᱟᱹᱜᱤᱫ ᱛᱮ ᱢᱤᱫᱴᱮᱡ ᱚᱲᱟᱜ ᱮ ᱦᱟᱛᱟᱣ ᱠᱮᱫᱟ, ᱚᱠᱟ ᱨᱮᱫᱚ ᱯᱮᱭᱟ ᱨᱩᱢ ᱛᱟᱦᱮᱸ ᱠᱟᱱ᱾ ᱢᱤᱫᱴᱮᱡ ᱨᱮᱫᱚ ᱩᱱᱠᱩ ᱨᱮᱸᱜᱮᱡ ᱦᱚᱲ ᱡᱚᱢᱟᱜ ᱦᱟᱹᱴᱤᱧ ᱟᱠᱚ ᱠᱟᱱ ᱛᱟᱦᱮᱸᱜᱼᱟ, ᱟᱨ ᱢᱤᱫᱴᱮᱡ ᱨᱮᱫᱚ ᱠᱟᱹᱴᱤᱡ ᱜᱤᱫᱽᱨᱟᱹ ᱥᱟᱵᱚᱛ ᱥᱠᱩᱞᱮ ᱪᱮᱫ ᱟᱠᱚ ᱠᱟᱱ ᱛᱟᱦᱮᱸᱜᱼᱟ, ᱟᱨ ᱢᱤᱫᱴᱮᱡ ᱨᱩᱢ ᱨᱮᱫᱚ ᱞᱟᱹᱴᱩ ᱦᱚᱲ ᱥᱟᱵᱚᱛ ᱥᱠᱩᱞᱮ ᱪᱮᱫ ᱟᱠᱚ ᱠᱟᱱ ᱛᱟᱦᱮᱸᱜᱼᱟ᱾ ᱟᱨ ᱚᱱᱠᱟ ᱞᱮᱠᱟᱛᱮ ᱩᱱᱤ ᱫᱚ ᱚᱸᱰᱮ ᱱᱤᱛᱚᱜ ᱟᱭᱢᱟ ᱦᱚᱲ ᱤᱥᱥᱚᱨ ᱯᱟᱹᱛᱭᱟᱹᱣ ᱞᱟᱹᱜᱤᱫ ᱦᱚᱲᱮ ᱵᱮᱱᱟᱣ ᱠᱮᱫ ᱠᱚᱣᱟ᱾ ᱟᱨ ᱩᱱᱤ ᱫᱚ ᱱᱚᱣᱟ ᱜᱮ ᱠᱚᱭ ᱡᱚᱝ ᱠᱟᱱ ᱛᱟᱦᱮᱸᱜᱼᱟ ᱡᱮ ᱱᱤᱛᱚᱜ ᱟᱹᱰᱤ ᱢᱟᱨᱟᱝ ᱱᱚᱰᱮ ᱢᱤᱫᱴᱮᱡ ᱜᱤᱨᱡᱟᱹ ᱚᱲᱟᱜ ᱤᱧ ᱛᱤᱸᱜᱩᱭᱟ ᱟᱨ ᱱᱚᱣᱟ ᱱᱩᱠᱩ ᱦᱚᱲ ᱜᱚᱲᱚ ᱠᱚ ᱞᱟᱹᱜᱤᱫ ᱚᱱᱟ ᱜᱨᱩᱯ ᱨᱮ ᱦᱚᱲ ᱟᱹᱭᱩᱨ ᱠᱚ ᱞᱟᱹᱜᱤᱫ ᱮ ᱠᱩᱨᱩᱢᱩᱴᱩᱭ ᱞᱟᱜᱟᱣ ᱠᱮᱫᱟ᱾ ᱟᱨ ᱱᱤᱛᱚᱜ ᱩᱱᱤ ᱫᱚ ᱤᱥᱥᱚᱨ ᱥᱩᱨ ᱨᱮ ᱢᱮᱱᱟᱭᱟ ᱟᱨ ᱜᱤᱨᱡᱟᱹ ᱚᱲᱟᱜ ᱵᱮᱱᱟᱣ ᱞᱟᱹᱜᱤᱫ ᱮ ᱠᱩᱨᱩᱢᱩᱴᱩᱭᱮᱫᱟ᱾ ᱱᱤᱭᱟᱹ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱚᱱᱟ ᱱᱩᱱᱟᱣᱟᱛ ᱡᱟᱭᱜᱟ ᱨᱮᱭᱟᱜ ᱜᱤᱨᱡᱟᱹ ᱚᱲᱟᱜ ᱵᱮᱱᱟᱣ ᱨᱮᱜᱮ ᱜᱚᱲᱚ ᱦᱩᱭᱩᱜᱼᱟ᱾ ᱟᱨ ᱟᱯᱮᱭᱟᱜ ᱫᱟᱱ ᱠᱚ ᱞᱟᱹᱜᱤᱫ ᱥᱟᱱᱟᱢ ᱠᱚ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱯᱮ ᱡᱚᱛᱚ ᱠᱚ ᱟᱞᱮ ᱥᱮᱫ ᱠᱷᱚᱡ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱛᱮᱦᱮᱧ ᱟᱵᱚ ᱥᱚᱸᱜᱮ ᱛᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱦᱚᱸ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱱᱚᱣᱟ ᱯᱟᱴ ᱮᱦᱚᱵ ᱞᱟᱹᱜᱤᱫ ᱛᱮ ᱟᱵᱚ ᱫᱚ ᱤᱥᱥᱚᱨ ᱴᱷᱮᱱ ᱵᱚᱱ ᱡᱤᱢᱟᱹᱜᱼᱟ᱾ ᱟᱫᱚ ᱫᱮᱞᱟ ᱵᱚᱱ ᱛᱩᱢᱵᱩᱫᱚᱜᱼᱟ ᱟᱨ ᱵᱚᱱ ᱠᱚᱭᱟ᱾ ᱮ ᱟᱞᱮ ᱨᱮᱱ ᱥᱮᱨᱢᱟ ᱨᱮᱱ ᱢᱮᱱᱟᱢ ᱫᱟᱭᱟᱜ ᱵᱟᱵᱟ, ᱥᱟᱱᱟᱢ ᱠᱷᱚᱡ ᱞᱟᱦᱟ ᱨᱮ ᱟᱢ ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱟᱢ ᱫᱚ ᱜᱚᱴᱟ ᱦᱟᱯᱛᱟ ᱟᱞᱮ ᱥᱚᱸᱜᱮ ᱮᱢ ᱛᱟᱦᱮᱸ ᱞᱮᱱᱟ, ᱱᱟᱭ ᱱᱟᱯᱟᱭ ᱡᱚᱜᱟᱲ ᱡᱚᱛᱚᱱᱮᱢ ᱫᱚᱦᱚ ᱠᱮᱫ ᱞᱮᱭᱟ᱾ ᱟᱨ ᱛᱤᱦᱤᱧᱟᱜ ᱥᱟᱵᱟᱛ ᱫᱤᱱ ᱟᱨ ᱡᱤᱨᱟᱹᱜ ᱢᱟᱦᱟᱢ ᱧᱮᱞ ᱛᱤᱭᱳᱜ ᱦᱚᱪᱚ ᱠᱮᱫ ᱞᱮᱛᱮ ᱟᱢ ᱟᱹᱰᱤ ᱜᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ᱾ ᱱᱤᱭᱟᱹ ᱚᱠᱛᱮ ᱨᱮ ᱟᱞᱮ ᱞᱮ ᱜᱟᱯᱟᱞ ᱢᱟᱨᱟᱜ ᱨᱮ ᱱᱚᱣᱟ ᱥᱟᱵᱟᱛ ᱯᱟᱴ ᱨᱮᱭᱟᱜ ᱵᱤᱥᱚᱭ ᱛᱮ ᱟᱞᱮ ᱥᱚᱸᱜᱮ ᱛᱮ ᱦᱩᱭᱩᱜ ᱢᱮ, ᱟᱢ ᱜᱮ ᱟᱹᱭᱩᱨ ᱪᱟᱞᱟᱣ ᱵᱟᱞᱟᱣ ᱞᱮᱢᱮ ᱟᱨ ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ᱾ ᱟᱨ ᱛᱤᱱᱟᱹᱜ ᱠᱚ ᱟᱸᱡᱚᱢᱮᱫ ᱠᱟᱱ ᱥᱮ ᱠᱚ ᱧᱮᱞᱮᱫ ᱠᱟᱱ, ᱩᱱᱠᱩ ᱥᱚᱸᱜᱮ ᱛᱮ ᱦᱩᱭᱩᱜ ᱢᱮ, ᱟᱢ ᱜᱮ ᱩᱱᱠᱩ ᱦᱚᱸ ᱟᱹᱭᱩᱨ ᱪᱟᱞᱟᱣ ᱵᱟᱱᱟᱣ ᱠᱚᱢᱮ, ᱡᱮᱢᱚᱱ ᱠᱚ ᱵᱩᱡᱷᱟᱹᱣ ᱫᱟᱲᱮᱭᱟᱜ᱾ ᱟᱨ ᱟᱞᱮ ᱡᱚᱛᱚ ᱢᱤᱞᱟᱹᱣ ᱠᱟᱛᱮ ᱡᱮᱢᱚᱱ ᱟᱢ ᱜᱮᱞᱮ ᱢᱟᱱ ᱟᱨ ᱢᱚᱦᱤᱢᱟ ᱫᱟᱲᱮᱭᱟᱢ ᱟᱨ ᱵᱟᱹᱲᱛᱤ ᱠᱟᱭ ᱛᱮᱞᱮ ᱧᱩᱢ ᱟᱨ ᱞᱮ ᱥᱟᱨᱦᱟᱣ ᱫᱟᱲᱮᱭᱟᱢ᱾ ᱛᱮᱦᱮᱧᱟᱜ ᱵᱟᱹᱠᱤᱭᱟᱜ ᱥᱟᱵᱷᱟ ᱟᱢᱟᱜ ᱛᱤᱨᱮᱧ ᱡᱤᱢᱟᱹᱭᱮᱫ ᱠᱟᱱᱟ, ᱟᱢ ᱜᱮ ᱟᱹᱭᱩᱨ ᱪᱟᱞᱟᱣ ᱵᱟᱱᱟᱣ ᱞᱮᱢᱮ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱮᱢᱮᱱ᱾ ᱟᱨ ᱱᱤᱭᱟᱹ ᱦᱟᱯᱛᱟ ᱨᱮᱭᱟᱜ ᱟᱵᱚᱣᱟᱜ ᱥᱟᱵᱟᱛ ᱯᱟᱴ ᱨᱮᱭᱟᱜ ᱵᱚᱦᱚᱜ ᱠᱟᱛᱷᱟ ᱫᱚ ᱠᱟᱱᱟ ᱡᱤᱨᱟᱹᱣ ᱞᱟᱹᱜᱤᱫ ᱥᱟᱹᱫᱷᱤᱱ᱾ ᱟᱨ ᱫᱤᱥᱟᱹ ᱠᱟᱹᱞᱤ ᱫᱚ ᱢᱮᱱᱟᱜ ᱛᱟᱵᱚᱱᱟ ᱥᱮᱨᱮᱧ ᱠᱚ ᱨᱮᱭᱟᱜ 27 ᱨᱮᱭᱟᱜ 1 ᱯᱚᱫ᱾ ᱟᱫᱚ ᱫᱮᱞᱟ ᱵᱚᱱ ᱯᱟᱲᱦᱟᱜᱼᱟ ᱱᱚᱰᱮ ᱪᱮᱫ ᱮ ᱢᱮᱱᱫᱟ᱾ ᱱᱚᱰᱮ ᱱᱚᱝᱠᱟᱭ ᱢᱮᱱᱫᱟ, ᱯᱨᱚᱵᱷᱩ ᱜᱮ ᱤᱧᱟᱜ ᱢᱟᱨᱥᱟᱞ ᱟᱨ ᱤᱧᱟᱜ ᱵᱟᱧᱪᱟᱣ, ᱚᱠᱚᱭᱤᱧ ᱵᱚᱛᱚᱨ ᱟᱠᱚᱣᱟ? ᱟᱫᱚ ᱱᱚᱰᱮ ᱟᱹᱰᱤ ᱢᱚᱡᱽ ᱮ ᱢᱮᱱᱮᱫ ᱠᱟᱱᱟ᱾ ᱟᱨ ᱞᱟᱦᱟ ᱥᱮᱫ ᱵᱚᱱ ᱧᱮᱞ ᱞᱮᱠᱷᱟᱡ ᱱᱚᱰᱮ ᱫᱚ ᱢᱮᱱᱟᱜᱼᱟ ᱡᱮ ᱛᱤᱨᱮ ᱡᱤᱥᱩ ᱢᱟᱹᱥᱤ ᱱᱚᱣᱟ ᱫᱷᱟᱹᱨᱛᱤ ᱨᱮᱭ ᱛᱟᱦᱮᱸ ᱠᱟᱱᱟ, ᱩᱱᱤ ᱫᱚ ᱥᱮᱣᱟ ᱠᱟᱹᱢᱤᱭ ᱠᱟᱹᱢᱤᱭᱮᱫ ᱠᱟᱱ ᱛᱟᱦᱮᱱᱟ᱾ ᱟᱨ ᱨᱩᱣᱟᱹᱜ ᱦᱚᱲ ᱩᱱᱤ ᱴᱷᱮᱱ ᱠᱚ ᱦᱤᱡᱩᱜ ᱠᱟᱱ ᱛᱟᱦᱮᱱᱟ, ᱟᱭᱢᱟ ᱞᱮᱠᱟᱱᱟᱜ ᱠᱚᱥᱴᱚ, ᱦᱟᱨᱚᱱ ᱩᱱᱠᱩ ᱴᱷᱮᱱ ᱛᱟᱦᱮᱸ ᱞᱮᱱᱟ᱾ ᱟᱫᱚ ᱚᱱᱟᱛᱮ ᱩᱱᱠᱩ ᱫᱚ ᱡᱤᱥᱩ ᱢᱟᱹᱥᱤ ᱴᱷᱮᱱ ᱠᱚ ᱦᱤᱡᱩᱜ ᱠᱟᱱ ᱛᱟᱦᱮᱱᱟ ᱵᱩᱜᱤᱜ ᱞᱟᱹᱜᱤᱫ᱾ ᱟᱨ ᱡᱤᱥᱩ ᱢᱟᱹᱥᱤ ᱫᱚ ᱡᱚᱛᱚ ᱞᱮᱠᱟᱱᱤᱡ ᱦᱚᱲᱮ ᱵᱩᱜᱤᱭᱮᱫ ᱠᱚ ᱛᱟᱦᱮᱱᱟ᱾ ᱛᱤᱱᱟᱹᱜ ᱫᱚ ᱜᱚᱜᱚ, ᱵᱟᱵᱟ, ᱜᱤᱫᱽᱨᱟᱹ ᱠᱚ, ᱠᱟᱬᱟ ᱠᱚ, ᱞᱮᱰᱦᱟ ᱠᱚ, ᱡᱚᱛᱚ ᱦᱚᱲ ᱩᱱᱤ ᱫᱚᱭ ᱵᱩᱜᱤ ᱠᱮᱫ ᱠᱚᱣᱟ᱾ ᱟᱨ ᱚᱠᱚᱭ ᱫᱚ ᱟᱹᱰᱤ ᱨᱮᱸᱜᱮᱡ ᱠᱚ ᱛᱟᱦᱮᱸ ᱞᱮᱱᱟ, ᱚᱠᱚᱭ ᱦᱚᱸ ᱵᱟᱠᱚ ᱩᱨᱩᱢᱮᱫ ᱠᱚ ᱛᱟᱦᱮᱱᱟ, ᱩᱱᱠᱩ ᱦᱚᱸ ᱩᱱᱤ ᱡᱤᱥᱩ ᱢᱟᱹᱥᱤ ᱫᱚᱭ ᱵᱩᱜᱤ ᱠᱮᱫ ᱠᱚᱣᱟ᱾ ᱟᱨ ᱵᱟᱹᱲᱛᱤ ᱠᱟᱭ ᱛᱮᱵᱚᱱ ᱧᱮᱞ ᱫᱟᱲᱮᱭᱟᱜᱼᱟ, ᱚᱠᱚᱭ ᱠᱚᱫᱚ ᱠᱚ ᱜᱚᱡ ᱟᱠᱟᱱ ᱛᱟᱦᱮᱸ ᱠᱟᱱᱟ, ᱩᱱᱠᱩ ᱦᱚᱸ ᱩᱱᱤ ᱡᱤᱣᱤᱫ ᱠᱮᱫ ᱠᱚᱣᱟ ᱥᱮ ᱵᱩᱜᱤ ᱠᱮᱫ ᱠᱚᱣᱟ ᱵᱚᱱ ᱢᱮᱱ ᱫᱟᱲᱮᱭᱟᱜᱼᱟ᱾ ᱟᱫᱚ ᱚᱱᱟᱛᱮ ᱩᱱᱠᱩ ᱫᱚ ᱩᱱᱤ ᱴᱷᱮᱱ ᱟᱥᱟ ᱠᱟᱛᱮ ᱠᱚ ᱦᱤᱡᱩᱜ ᱠᱟᱱ ᱛᱟᱦᱮᱱᱟ᱾ ᱱᱤᱭᱟᱹ ᱦᱟᱯᱛᱟ ᱵᱚᱱ ᱪᱮᱫᱟ ᱵᱟᱨᱭᱟ ᱵᱤᱥᱚᱭ ᱛᱮ᱾ ᱢᱤᱫᱴᱮᱱ ᱫᱚ ᱨᱩᱣᱟᱹᱜ ᱠᱟᱱᱟᱭ, ᱢᱮᱱᱠᱷᱟᱱ ᱩᱱᱤ ᱡᱤᱥᱩ ᱢᱟᱹᱥᱤ ᱴᱷᱮᱡ ᱵᱟᱭ ᱦᱮᱡ ᱫᱟᱲᱮᱭᱟᱜ ᱠᱟᱱᱟ᱾ ᱟᱨ ᱢᱤᱫ ᱦᱚᱲ ᱫᱚᱵᱚᱱ ᱧᱮᱞᱮᱭᱟ ᱦᱚᱲᱢᱚ ᱞᱮᱠᱟᱛᱮ ᱵᱮᱥ ᱜᱮᱭᱟ ᱥᱮ ᱵᱩᱜᱤ ᱜᱮᱭᱟ, ᱢᱮᱱᱠᱷᱟᱱ ᱩᱱᱤᱭᱟᱜ ᱨᱟᱱ ᱨᱮᱭᱟᱜ ᱡᱟᱹᱨᱩᱲ ᱢᱮᱱᱟᱜ ᱛᱟᱭᱟ᱾ ᱟᱫᱚ ᱱᱚᱣᱟ ᱨᱮᱱᱟᱜ ᱠᱷᱟᱹᱱᱫᱽᱨᱤᱧ ᱛᱮᱵᱚᱱ ᱪᱮᱫᱟ ᱢᱟᱱᱚᱛᱟᱱ ᱢᱟᱦᱟᱥᱚᱭ ᱛᱟᱠᱚ ᱴᱷᱮᱱ ᱠᱷᱚᱱ᱾ ᱟᱫᱚ ᱩᱱᱠᱩ ᱦᱟᱸᱜ ᱱᱚᱣᱟ ᱥᱚᱢᱚᱭᱤᱧ ᱮᱢᱟᱣᱟᱠᱚᱣᱟ᱾ ᱟᱫᱚ ᱫᱮᱞᱟ ᱨᱚᱵᱤᱵᱟᱨ ᱦᱤᱞᱳᱜ ᱟᱜ ᱯᱟᱴ ᱨᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱵᱩᱜᱤᱜ ᱞᱟᱹᱜᱤᱫ ᱡᱤᱨᱟᱹᱣ᱾ ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨᱤᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱵᱩᱡᱷᱟᱹᱣ ᱵᱚᱱᱟ᱾ ᱱᱤᱭᱟᱹ ᱦᱟᱯᱛᱟ ᱚᱱᱮ ᱵᱚᱱ ᱟᱸᱡᱚᱢ ᱠᱮᱫ ᱞᱮᱠᱟ, ᱵᱚᱦᱚᱜ ᱠᱟᱛᱷᱟ, ᱡᱤᱨᱟᱹᱜ ᱞᱟᱹᱜᱤᱫ ᱥᱟᱹᱫᱷᱤᱱ, ᱥᱮ ᱟᱵᱚ ᱫᱚᱵᱚᱱ ᱥᱟᱹᱫᱷᱤᱱ ᱜᱮᱭᱟ ᱡᱤᱨᱟᱹᱜ ᱞᱟᱹᱜᱤᱫ ᱛᱮ᱾ ᱟᱵᱚᱣᱟᱜ ᱵᱟᱪᱷᱟᱣ ᱠᱟᱱᱟ ᱚᱱᱟ ᱫᱚ, ᱡᱤᱨᱟᱹᱜ ᱵᱚᱱ ᱥᱮ ᱵᱟᱵᱚᱱ ᱡᱤᱨᱟᱹᱜᱼᱟ᱾ ᱢᱮᱱᱠᱷᱟᱱ ᱯᱩᱨᱟᱹ 3 ᱢᱟᱹᱦᱱᱟᱹ ᱵᱚᱱ ᱪᱮᱪᱮᱫ ᱠᱟᱱ ᱡᱤᱥᱩ ᱢᱟᱹᱥᱤ ᱨᱮ ᱡᱤᱨᱟᱹᱣ, ᱟᱨ ᱚᱱᱟ ᱫᱚ ᱢᱟᱱᱣᱟ ᱠᱚᱣᱟᱜ ᱡᱟᱹᱨᱩᱲ ᱞᱮᱠᱟᱜᱮ ᱱᱚᱣᱟ ᱡᱤᱨᱟᱹᱣ ᱫᱚ ᱫᱚᱦᱚ ᱟᱠᱟᱱᱟ᱾ ᱮᱱᱛᱮ ᱢᱤᱢᱤᱫ ᱢᱟᱱᱣᱟ ᱪᱤᱠᱟᱹᱣᱟᱭᱟ, ᱡᱟᱹᱨᱩᱲ ᱡᱤᱨᱟᱹᱣ ᱫᱚ ᱡᱟᱹᱨᱩᱲᱤᱭᱟ᱾ ᱟᱨ ᱚᱱᱮ ᱵᱚᱱ ᱟᱸᱡᱚᱢ ᱠᱮᱫ ᱞᱮᱠᱟ, ᱱᱚᱣᱟ ᱫᱷᱟᱹᱨᱛᱤ ᱨᱮ ᱛᱤᱱᱟᱹᱜ ᱡᱤᱥᱩ ᱢᱟᱹᱥᱤ ᱛᱟᱦᱮᱸ ᱠᱟᱱ, ᱟᱭᱢᱟ ᱥᱮᱵᱟ ᱠᱟᱹᱢᱤ ᱠᱟᱹᱢᱤ ᱠᱮᱫᱟ, ᱨᱩᱣᱟᱹ ᱦᱟᱹᱥᱩ ᱠᱚᱭ ᱵᱩᱜᱤᱭᱮᱫ ᱠᱚᱣᱟ, ᱡᱚᱛᱚ ᱞᱮᱠᱟᱱ ᱨᱩᱣᱟᱹ ᱦᱟᱹᱥᱩ ᱠᱚ, ᱱᱩᱱᱟᱹᱜ ᱫᱷᱟᱹᱵᱤᱡ ᱜᱚᱡ ᱠᱚᱦᱚᱸᱭ ᱡᱤᱣᱮᱫ ᱠᱮᱫ ᱠᱚᱣᱟ᱾ ᱟᱵᱚ ᱧᱮᱞ ᱞᱮᱠᱷᱟᱡ ᱥᱚᱥᱛᱚᱨ ᱨᱮ ᱛᱤᱱᱟᱹᱜ ᱫᱚ ᱱᱚᱝᱠᱟᱱᱟᱜ ᱨᱩᱣᱟᱹ ᱛᱟᱦᱮᱸ ᱠᱟᱱ, ᱚᱠᱚᱭ ᱫᱚ ᱥᱚᱢᱟᱡᱽ ᱠᱷᱚᱡ ᱠᱚ ᱵᱟᱨᱦᱮ ᱠᱚ ᱛᱟᱦᱮᱸ ᱠᱟᱱ, ᱢᱮᱱ ᱠᱮᱭᱟ ᱵᱚᱱ ᱢᱩᱲᱦᱩᱫ ᱡᱚᱢ ᱠᱚ, ᱱᱩᱠᱩ ᱦᱚᱸ ᱪᱤᱠᱟ ᱠᱮᱫ ᱠᱚᱣᱟ? ᱡᱤᱥᱩ ᱢᱟᱹᱥᱤ ᱫᱚᱭ ᱵᱩᱜᱤ ᱠᱮᱫ ᱠᱚᱣᱟ᱾ ᱢᱩᱲᱦᱩᱫ ᱡᱚᱢ ᱢᱮᱛᱟᱜ ᱢᱮ, ᱚᱱᱟ ᱫᱚ ᱢᱤᱫᱴᱮᱱ ᱠᱟᱹᱭ ᱨᱮᱭᱟᱜ ᱟᱹᱰᱤ ᱢᱟᱨᱟᱝ ᱪᱤᱱᱦᱟᱹ ᱠᱚ ᱢᱮᱛᱟᱜ ᱠᱟᱱ ᱛᱟᱦᱮᱸ ᱠᱟᱱᱟ᱾ ᱚᱱᱟ ᱡᱟᱦᱟᱸᱭ ᱠᱟᱹᱭ ᱠᱟᱜ, ᱩᱱᱤ ᱜᱮ ᱱᱚᱣᱟ ᱫᱚ ᱧᱟᱢᱮᱭᱟ᱾ ᱢᱮᱱᱠᱷᱟᱱ ᱡᱤᱥᱩ ᱢᱟᱹᱥᱤ ᱫᱚ ᱚᱱᱠᱟᱱ ᱦᱚᱲ ᱦᱚᱸᱭ ᱪᱤᱠᱟ ᱠᱟᱜ ᱠᱚᱣᱟᱭ? ᱵᱩᱜᱤ ᱟᱠᱟᱫ ᱠᱚᱣᱟᱭ᱾ ᱟᱨ ᱱᱚᱣᱟ ᱛᱮᱜᱮ ᱯᱩᱥᱴᱟᱹᱜ ᱠᱟᱱᱟ ᱡᱤᱥᱩ ᱢᱟᱹᱥᱤ ᱫᱚ ᱠᱟᱹᱭ ᱠᱷᱚᱱ ᱦᱚᱸᱭ ᱪᱤᱠᱟ ᱫᱟᱲᱮᱭᱟᱵᱚᱱᱟ? ᱵᱟᱧᱪᱟᱣ ᱫᱟᱲᱮᱭᱟᱵᱚᱱᱟᱭ᱾ ᱟᱫᱚ ᱵᱚᱱ ᱧᱮᱞᱟ ᱨᱚᱵᱤᱵᱟᱨ ᱦᱤᱞᱳᱜ ᱯᱟᱴ ᱨᱮ ᱢᱮᱱᱮᱫ ᱠᱟᱱ ᱞᱮᱠᱟ, ᱵᱩᱜᱤ ᱞᱟᱹᱜᱤᱫ ᱡᱤᱨᱟᱹᱣ᱾ ᱟᱫᱚ ᱚᱱᱟ ᱵᱟᱵᱚᱛ ᱵᱚᱱ ᱧᱮᱞᱟ᱾ ᱱᱚᱰᱮ ᱚᱱᱮ ᱵᱚᱱ ᱜᱟᱞᱢᱟᱨᱟᱜ ᱠᱟᱱ ᱞᱮᱠᱟᱜᱮ, ᱨᱩᱣᱟᱹ ᱦᱟᱹᱥᱩ ᱠᱷᱚᱱ ᱡᱤᱨᱟᱹᱣ ᱫᱚ ᱥᱟᱱᱟᱢ ᱦᱚᱲ ᱵᱚᱱ ᱠᱷᱚᱡᱚᱜᱼᱟ᱾ ᱦᱚᱲᱢᱚ ᱞᱮᱠᱟᱛᱮ ᱵᱚᱱ ᱢᱮᱱ ᱠᱤ, ᱥᱮ ᱟᱵᱚ ᱢᱚᱱ ᱚᱱᱛᱚᱨ ᱚᱱᱮ ᱟᱸᱫᱮ ᱥᱟᱞᱮ ᱥᱮ ᱦᱟᱫᱚᱥ ᱠᱟᱱ, ᱚᱱᱟ ᱠᱚ ᱠᱷᱚᱡ ᱦᱚᱸ ᱡᱤᱨᱟᱹᱣ ᱥᱮ ᱨᱟᱣᱟᱞ ᱵᱚᱱ ᱠᱷᱚᱡᱚᱜᱼᱟ᱾ ᱟᱨ ᱱᱚᱣᱟ ᱫᱚᱵᱚᱱ ᱵᱟᱰᱟᱭ ᱠᱟᱫᱟ ᱥᱮᱵᱚᱱ ᱪᱮᱫ ᱟᱹᱜᱩ ᱠᱟᱜᱼᱟ ᱥᱚᱥᱛᱚᱨ ᱠᱷᱚᱱ, ᱡᱮ ᱚᱱᱟ ᱠᱚ ᱞᱟᱹᱜᱤᱫ ᱡᱤᱨᱟᱹᱣ ᱫᱚ, ᱠᱷᱟᱹᱴᱤ ᱡᱤᱨᱟᱹᱣ ᱫᱚ ᱵᱷᱤᱛᱨᱤ ᱠᱷᱚᱱ ᱫᱚ ᱡᱤᱥᱩ ᱴᱷᱮᱱ ᱜᱮ ᱧᱟᱢᱚᱜᱼᱟ᱾ ᱱᱚᱣᱟ ᱫᱷᱟᱹᱨᱛᱤ ᱫᱚ ᱵᱚᱱ ᱧᱮᱞ ᱞᱮᱠᱷᱟᱡ ᱢᱤᱫ ᱜᱷᱟᱹᱲᱤ ᱚᱱᱮ ᱵᱟᱨᱦᱮ ᱦᱚᱲᱢᱚ ᱞᱮᱠᱟᱛᱮ ᱵᱚᱱ ᱡᱤᱨᱟᱹᱜᱼᱟ, ᱥᱮ ᱢᱤᱫ ᱜᱷᱟᱹᱲᱤ ᱞᱟᱹᱜᱤᱫ ᱢᱚᱡᱽ ᱵᱚᱱ ᱟᱴᱠᱟᱨᱟ, ᱢᱮᱱᱠᱷᱟᱱ ᱛᱤᱱᱨᱮ ᱡᱤᱥᱩ ᱢᱟᱹᱥᱤᱭᱟᱜ ᱵᱚᱱ ᱨᱚᱲᱮᱫ ᱠᱟᱱ ᱠᱷᱟᱱ, ᱩᱱᱤ ᱫᱚ ᱵᱷᱤᱛᱨᱤ ᱢᱚᱱ ᱚᱱᱛᱚᱨ ᱠᱷᱚᱱ ᱟᱵᱚ ᱫᱚ ᱪᱮᱫ ᱮᱢᱟ ᱵᱚᱱᱟ? ᱡᱤᱨᱟᱹᱣ ᱮᱢᱟ ᱵᱚᱱᱟ᱾ ᱵᱷᱤᱛᱨᱤ ᱠᱷᱚᱱ ᱡᱤᱨᱟᱹᱣ ᱵᱚᱱ ᱧᱟᱢᱟ᱾ ᱟᱨ ᱚᱱᱟ ᱡᱤᱨᱟᱹᱣ ᱜᱮ ᱡᱟᱹᱨᱩᱲ ᱵᱚᱱᱟ ᱟᱵᱚ ᱫᱚ᱾ ᱧᱮᱞ ᱠᱟᱜ ᱠᱚᱜᱮᱭᱟ ᱵᱚᱱ ᱦᱚᱲ ᱠᱚ, ᱟᱭᱢᱟ ᱡᱚᱠᱷᱮᱡ ᱵᱟᱨᱦᱮ ᱢᱚᱱᱮ ᱛᱮᱫᱚᱭ ᱞᱟᱸᱫᱟᱭᱟᱭ, ᱟᱹᱰᱤ ᱢᱚᱡᱽ ᱮ ᱧᱮᱞᱚᱜᱼᱟ, ᱨᱟᱹᱥᱠᱟᱹ, ᱢᱮᱱᱠᱷᱟᱱ ᱥᱟᱹᱨᱤ ᱞᱮᱠᱟᱛᱮ ᱩᱱᱤᱭᱟᱜ ᱢᱚᱱᱮ ᱚᱱᱛᱚᱨ ᱨᱮ ᱛᱤᱱᱟᱹᱜ ᱫᱩᱠ ᱯᱟᱥᱮᱡ ᱢᱮᱱᱟᱜᱼᱟ᱾ ᱢᱮᱱᱠᱷᱟᱱ ᱡᱤᱥᱩ ᱢᱟᱹᱥᱤ ᱫᱚ ᱚᱱᱮ ᱚᱱᱠᱟ ᱵᱷᱤᱛᱨᱤ ᱠᱷᱟᱹᱱᱫᱽᱨᱤᱝ ᱠᱷᱚᱡ ᱩᱱᱤ ᱫᱚ ᱡᱤᱨᱟᱹᱣ ᱮ ᱮᱢᱚᱜ ᱠᱟᱱᱟ᱾ ᱱᱚᱰᱮ ᱢᱮᱱᱮᱫ ᱠᱟᱱ ᱞᱮᱠᱟ, ᱨᱩᱣᱟᱹ ᱦᱟᱹᱥᱩᱜ ᱠᱚᱢᱟ ᱡᱟᱹᱨᱩᱲ ᱠᱚᱜᱮ, ᱵᱩᱜᱤ ᱥᱮ ᱡᱤᱨᱟᱹᱣ᱾ ᱚᱱᱟ ᱥᱟᱶᱛᱮ ᱡᱟᱦᱟᱸᱭ ᱠᱚ ᱦᱟᱫᱚᱥ ᱟᱠᱟᱱ ᱥᱮ ᱪᱤᱱᱛᱟᱹ ᱨᱮᱠᱚ ᱩᱱᱩᱢ ᱟᱠᱟᱱ, ᱩᱱᱠᱩ ᱦᱚᱸ ᱡᱤᱣᱤ ᱨᱟᱲᱮᱡ ᱠᱚ ᱡᱟᱹᱨᱩᱲ ᱠᱚᱣᱟ᱾ ᱟᱨ ᱱᱚᱝᱠᱟ ᱦᱚᱸ ᱢᱮᱱᱟᱜᱼᱟ, ᱚᱠᱚᱭ ᱫᱚ ᱡᱤᱣᱤ ᱱᱚᱥᱴᱚᱜ ᱨᱮᱭᱟᱜ ᱦᱚᱸ ᱵᱚᱛᱚᱨ ᱦᱮᱱᱟᱜᱼᱟ᱾ ᱢᱮᱱᱠᱷᱟᱱ ᱚᱱᱮ ᱚᱱᱠᱟᱱ ᱚᱠᱛᱮ ᱨᱮ ᱡᱤᱥᱩ ᱢᱟᱹᱥᱤ ᱪᱤᱠᱟᱹᱣ ᱠᱟᱜᱼᱟᱭ? ᱩᱱᱠᱩ ᱦᱚᱸ ᱥᱩᱞᱩᱠ ᱱᱤᱨᱟᱹᱭ ᱮᱢ ᱠᱟᱜ ᱠᱚᱣᱟ, ᱟᱸᱥ ᱮ ᱮᱢ ᱠᱟᱜ ᱠᱚᱣᱟ᱾ ᱱᱚᱰᱮ ᱵᱚᱱ ᱧᱮᱞ ᱞᱮᱠᱷᱟᱱ ᱯᱟᱴ ᱨᱮ ᱢᱮᱱᱮᱫ ᱠᱟᱱᱟ, ᱟᱭᱢᱟ ᱦᱚᱲ ᱫᱚ ᱚᱠᱚᱭ ᱫᱚ 20 ᱵᱚᱪᱷᱚᱨ ᱠᱷᱚᱱ ᱰᱷᱮᱨ ᱠᱷᱚᱱ ᱠᱚ ᱡᱟᱹᱵᱩᱱ ᱠᱟᱱᱟ, ᱡᱟᱦᱟᱱᱟᱜ ᱨᱮ ᱡᱟᱹᱵᱩᱱ ᱠᱟᱱᱟ ᱠᱚ, ᱠᱟᱹᱦᱤᱞ ᱠᱟᱱᱟ ᱠᱚ, ᱟᱨ ᱠᱚ ᱢᱮᱱᱫᱟ, "ᱪᱮᱫᱟᱜ ᱱᱚᱝᱠᱟ ᱦᱩᱭᱩᱜ ᱠᱟᱱᱟ ᱤᱧᱟᱹᱜ ᱡᱤᱵᱚᱱ ᱨᱮ?" ᱦᱩᱭ ᱫᱟᱲᱮᱭᱟᱜᱼᱟ ᱚᱱᱟ ᱨᱮᱭᱟᱜ ᱠᱟᱨᱚᱱ ᱫᱚ ᱩᱱᱤ 20 ᱵᱚᱪᱷᱚᱨ ᱠᱷᱚᱱ ᱡᱤᱥᱩ ᱢᱟᱹᱥᱤᱭᱟᱜ ᱛᱟᱲᱟᱢ ᱯᱟᱸᱡᱟ ᱨᱮ ᱵᱟᱭ ᱛᱟᱲᱟᱢ ᱠᱟᱜ, ᱟᱭᱟᱜ ᱢᱚᱱᱮ ᱞᱮᱠᱟᱭ ᱥᱮᱱ ᱟᱠᱟᱱ, ᱚᱱᱟ ᱨᱮᱭᱟᱜ ᱠᱩᱲᱟᱹᱭ ᱦᱚᱸ ᱦᱩᱭ ᱫᱟᱲᱮᱭᱟᱜᱼᱟ᱾ ᱚᱱᱟ ᱵᱟᱝ ᱠᱟᱛᱮ ᱱᱚᱣᱟ ᱦᱚᱸ ᱦᱩᱭ ᱫᱟᱲᱮᱭᱟᱜᱼᱟ ᱡᱮ ᱟᱡ ᱨᱮᱱ ᱮᱸᱜᱟᱛ ᱟᱯᱟᱛ ᱯᱟᱥᱮᱡ ᱵᱟᱹᱲᱤᱡ ᱠᱤᱱ ᱠᱟᱹᱢᱤ ᱟᱠᱟᱫ, ᱥᱮ ᱚᱱᱠᱟ ᱵᱟᱝ ᱴᱷᱤᱠᱟᱜ ᱠᱤᱱ ᱠᱟᱹᱢᱤ ᱟᱠᱟᱫ, ᱚᱠᱟᱴᱟᱜ ᱫᱚ ᱤᱥᱚᱨ ᱱᱚᱡᱚᱨ ᱨᱮ ᱵᱟᱝ ᱦᱩᱭᱩᱜ ᱡᱟᱹᱨᱩᱲ ᱠᱟᱱ, ᱚᱱᱟ ᱨᱮᱭᱟᱜ ᱦᱚᱸ ᱠᱩᱲᱟᱹᱭ ᱦᱩᱭ ᱫᱟᱲᱮᱭᱟᱜᱼᱟ᱾ ᱟᱫᱚ ᱟᱭᱢᱟ ᱡᱚᱠᱷᱮᱡ ᱵᱚᱱ ᱢᱮᱱᱟ, "ᱪᱮᱫᱟᱜ ᱦᱩᱭᱩᱜ ᱠᱟᱱᱟ ᱤᱧᱟᱹᱜ ᱡᱤᱭᱚᱱ ᱨᱮ? ᱤᱧ ᱢᱟᱧ ᱠᱩᱨᱩᱢᱩᱴᱩ ᱟᱠᱟᱫ ᱤᱥᱚᱨ ᱛᱟᱲᱟᱢ ᱞᱟᱹᱜᱤᱫ", ᱢᱮᱱᱠᱷᱟᱱ ᱦᱩᱭ ᱫᱟᱲᱮᱭᱟᱜ ᱯᱟᱥᱮᱡ ᱪᱟᱞᱟᱣᱮᱱ ᱫᱤᱱ ᱨᱮ ᱜᱚᱜᱚ ᱵᱟᱵᱟ ᱠᱚ ᱥᱮ ᱟᱨᱦᱚᱸ ᱢᱮᱱᱟᱜ ᱠᱚ, ᱞᱟᱹᱴᱩ ᱠᱚ ᱮᱱᱛᱮᱫ ᱢᱮᱱᱟᱜ ᱠᱚ, ᱚᱠᱚᱭ ᱨᱮᱱ ᱟᱵᱚᱨᱮᱱ ᱦᱟᱯᱲᱟᱢ ᱠᱚ, ᱩᱱᱠᱩᱣᱟᱜ ᱠᱟᱨᱚᱱ ᱦᱚᱛᱮ ᱛᱮ ᱦᱩᱭ ᱫᱟᱲᱮᱭᱟᱜᱼᱟ ᱱᱚᱣᱟ ᱠᱚᱫᱚ᱾ ᱢᱮᱱᱠᱷᱟᱱ ᱵᱚᱱ ᱧᱮᱞ ᱞᱮᱠᱷᱟᱱ ᱱᱤᱛᱚᱜ ᱚᱠᱟ ᱡᱤᱨᱟᱹᱣ ᱡᱟᱹᱨᱩᱲᱚᱜ ᱠᱟᱱ ᱟᱵᱚᱣᱟᱜ ᱵᱩᱜᱤᱜ ᱞᱟᱹᱜᱤᱫ, ᱚᱱᱟ ᱫᱚ ᱟᱵᱚ ᱜᱮ ᱡᱤᱥᱩ ᱴᱷᱮᱱ ᱪᱤᱠᱟᱹ ᱦᱩᱭᱩᱜᱼᱟ? ᱦᱤᱡᱩᱜ ᱦᱩᱭᱩᱜᱼᱟ᱾ ᱱᱚᱰᱮ ᱢᱟᱨᱠᱩᱥ 2 ᱨᱮᱭᱟᱜ ᱵᱚᱱ ᱧᱮᱞ ᱞᱮᱠᱷᱟᱱ ᱚᱸᱰᱮ ᱟᱹᱰᱤ ᱢᱟᱨᱟᱝ ᱢᱤᱫᱴᱮᱱ ᱱᱚᱝᱠᱟᱱᱟᱜ ᱜᱷᱚᱴᱚᱱᱟ ᱮᱢ ᱠᱟᱱᱟ, ᱚᱠᱟ ᱫᱚ ᱯᱩᱥᱴᱟᱹᱣ ᱪᱮᱫ ᱵᱚᱱ, ᱚᱱᱮ ᱮᱦᱚᱵ ᱨᱮᱵᱚᱱ ᱟᱸᱡᱚᱢ ᱠᱮᱫ, ᱟᱫᱚᱢ ᱦᱚᱲ ᱫᱚ ᱨᱩᱣᱟᱹᱜ ᱠᱟᱹᱦᱤᱞ ᱱᱚᱝᱠᱟ ᱟᱯᱱᱟᱨ ᱛᱮᱫᱚ ᱵᱟᱵᱚᱱ ᱪᱟᱞᱟᱣ ᱫᱟᱲᱮᱭᱟᱜᱼᱟ ᱵᱩᱜᱤᱜ ᱞᱟᱹᱜᱤᱫ, ᱡᱟᱦᱟᱸᱭ ᱦᱚᱲᱟᱜ ᱜᱚᱲᱚ ᱞᱟᱜᱟᱜᱼᱟ᱾ ᱟᱨ ᱱᱚᱰᱮ ᱵᱚᱱ ᱧᱮᱞ ᱞᱮᱠᱷᱟᱱ ᱢᱟᱨᱠᱩᱥ 2 ᱨᱮᱭᱟᱜ ᱯᱟᱲᱦᱟᱣ ᱟᱸᱡᱚᱢ ᱵᱚᱱ ᱠᱟᱹᱱᱟᱹᱧ, ᱱᱚᱰᱮ ᱫᱚᱵᱚᱱ ᱧᱮᱞᱮᱫ ᱠᱟᱱᱟ ᱢᱤᱫᱴᱮᱱ ᱢᱤᱫ ᱠᱟᱨᱡᱚᱢ ᱦᱚᱲᱟᱜ, ᱱᱚᱣᱟᱧ ᱯᱟᱲᱦᱟᱣ ᱠᱮᱫᱟ 2 ᱨᱮᱭᱟᱜ 1 ᱠᱷᱚᱱ 4, ᱱᱚᱝᱠᱟᱭ ᱢᱮᱱ ᱠᱮᱫᱟ, ᱟᱫᱚ ᱛᱷᱚᱲᱟ ᱫᱤᱱ ᱛᱟᱭᱚᱢ ᱛᱮ ᱠᱟᱯᱟᱨᱱᱟᱦᱩᱢ ᱛᱮ ᱟᱨᱦᱚᱸᱭ ᱵᱚᱞᱚᱭᱮᱱ ᱠᱷᱟᱱ ᱟᱸᱡᱚᱢᱮᱱᱟ ᱢᱤᱫᱴᱮᱱ ᱚᱲᱟᱜ ᱨᱮ ᱢᱮᱱᱟᱭᱟ ᱢᱮᱱᱛᱮ᱾ ᱠᱷᱟᱱ ᱟᱹᱰᱤ ᱦᱚᱲ ᱠᱚ ᱡᱟᱨᱣᱟᱭᱮᱱᱟ, ᱱᱩᱱᱟᱹᱜ ᱦᱟᱹᱵᱤᱡ ᱡᱮ ᱵᱟᱝ ᱠᱚ ᱥᱟᱦᱚᱵ ᱞᱮᱱᱟ, ᱫᱩᱣᱟᱹᱨ ᱴᱷᱮᱱ ᱦᱚᱸ ᱵᱟᱝ᱾ ᱟᱨ ᱩᱱᱤ ᱫᱚ ᱤᱥᱥᱚᱨᱟᱜ ᱠᱟᱛᱷᱟᱭ ᱜᱟᱞᱢᱟᱨᱟᱣ ᱠᱚ ᱠᱟᱱ ᱛᱟᱦᱮᱸ ᱠᱟᱱᱟ᱾ ᱟᱫᱚ ᱩᱱᱤ ᱴᱷᱮᱱ ᱢᱤᱫᱴᱮᱱ ᱢᱤᱫ ᱠᱟᱲ ᱜᱚᱡ ᱦᱚᱲ ᱯᱩᱱ ᱦᱚᱲ ᱛᱮᱠᱚ ᱜᱚᱜ ᱟᱹᱜᱩᱭᱮᱫᱮ ᱠᱟᱱᱟ᱾ ᱟᱨ ᱩᱱᱠᱩ ᱜᱟᱫᱮᱞ ᱦᱚᱲ ᱤᱭᱟᱹᱛᱮ ᱩᱱᱤ ᱴᱷᱮᱱ ᱵᱟᱝ ᱠᱚ ᱟᱹᱜᱩ ᱥᱩᱨ ᱫᱟᱲᱮᱭᱟᱫᱮᱭᱟ᱾ ᱠᱷᱟᱱ ᱩᱱᱤᱭᱮ ᱛᱟᱦᱮᱸ ᱠᱟᱱ ᱴᱷᱮᱱᱟᱜ ᱪᱟᱞ ᱠᱚ ᱪᱚᱴᱟᱜ ᱠᱮᱫᱟ ᱟᱨ ᱵᱷᱩᱜᱟᱹᱜ ᱠᱟᱛᱮ ᱯᱟᱨᱠᱚᱢ ᱥᱩᱫᱷᱟᱹ ᱩᱱᱤ ᱢᱤᱫ ᱠᱟᱲ ᱜᱚᱡ ᱦᱚᱲ ᱟᱬᱜᱚ ᱜᱚᱫ ᱠᱟᱫᱮᱭᱟ ᱩᱱᱤ ᱥᱟᱢᱟᱝ ᱨᱮ᱾ ᱧᱮᱞᱮᱫ ᱠᱟᱱᱟ ᱵᱚᱱ ᱱᱚᱰᱮ, ᱚᱱᱮᱧ ᱢᱮᱱ ᱠᱮᱫ ᱞᱮᱠᱟ, ᱟᱫᱚᱢ ᱦᱚᱲ ᱫᱚ ᱵᱩᱜᱤ ᱠᱚ ᱠᱷᱚᱡᱚᱜᱼᱟ, ᱢᱮᱱᱠᱷᱟᱱ ᱵᱟᱠᱚ ᱪᱟᱞᱟᱣ ᱫᱟᱲᱮᱭᱟᱜᱼᱟ᱾ ᱟᱨ ᱱᱚᱰᱮ ᱫᱚ ᱚᱱᱟᱜᱮ ᱧᱟᱢᱚᱜ ᱠᱟᱱᱟ᱾ ᱢᱤᱫ ᱠᱟᱲ ᱜᱚᱡ ᱦᱚᱲᱮ ᱛᱟᱦᱮᱸ ᱠᱟᱱᱟ, ᱩᱱᱤ ᱫᱚ ᱵᱩᱜᱤ, ᱢᱮᱱᱠᱷᱟᱱ ᱚᱠᱚᱭ ᱴᱷᱮᱡ ᱪᱟᱞᱟᱜᱼᱟ? ᱢᱮᱱᱠᱷᱟᱱ ᱱᱩᱠᱩ ᱵᱚᱱ ᱧᱮᱞᱮᱫ ᱠᱚ ᱯᱩᱱ ᱦᱚᱲ ᱚᱠᱚᱭ ᱠᱚ ᱛᱟᱦᱮᱸ ᱠᱟᱱ, ᱱᱩᱠᱩᱣᱟᱜ ᱫᱚ ᱯᱩᱨᱟᱹ ᱵᱤᱥᱣᱟᱥ ᱛᱟᱦᱮᱸ ᱠᱟᱱᱟ ᱵᱚᱞᱮ ᱩᱱᱤ ᱴᱷᱮᱱ ᱵᱚᱱ ᱤᱫᱤ ᱞᱮᱠᱷᱟᱡ ᱱᱩᱭ ᱫᱚ ᱪᱤᱠᱟᱹᱜᱼᱟᱭ? ᱵᱩᱜᱤᱜᱼᱟᱭ᱾ ᱤᱫᱤ ᱠᱮᱫᱮ ᱢᱟ ᱠᱚ ᱧᱮᱞᱮᱫ ᱠᱟᱱ ᱚᱱᱟ ᱢᱟ ᱯᱮᱨᱮᱡ ᱜᱮ, ᱮᱥᱮᱫ ᱜᱮ, ᱦᱚᱨ ᱦᱚᱸ ᱵᱟᱹᱱᱩᱜ, ᱠᱷᱤᱲᱠᱤ ᱦᱚᱸ ᱮᱥᱮᱫ ᱜᱮ᱾ ᱪᱮᱫ ᱠᱚ ᱪᱤᱠᱟᱹ ᱠᱮᱫᱟ? ᱩᱱᱠᱩᱣᱟᱜ ᱢᱚᱱᱮ ᱨᱮ ᱱᱚᱣᱟ ᱜᱚᱴᱟ ᱩᱨᱤᱡ ᱛᱟᱦᱮᱸᱭᱮᱱᱟ, ᱵᱟᱝᱢᱟ ᱦᱮᱡ ᱟᱠᱟᱱ ᱠᱷᱟᱡ ᱫᱚ ᱠᱷᱟᱹᱴᱤ ᱜᱮ ᱩᱱᱤ ᱥᱟᱢᱟᱝ ᱴᱷᱮᱱ ᱵᱚᱱ ᱫᱚᱦᱚᱭᱮᱭᱟ᱾ ᱧᱮᱞ ᱟᱹᱪᱩᱨ ᱠᱮᱫᱟ ᱠᱚ, ᱡᱟᱭᱜᱟ ᱵᱟᱹᱱᱩᱜᱼᱟ᱾ ᱦᱩᱫᱤᱥ ᱠᱮᱫᱟ ᱠᱚ, ᱵᱟᱝ, ᱪᱷᱟᱛ, ᱚᱱᱟ ᱪᱮᱛᱟᱱ ᱵᱚᱱ ᱪᱚᱴᱟᱜᱟ ᱟᱨ ᱚᱸᱰᱮ ᱠᱷᱚᱱ ᱵᱚᱱ ᱯᱷᱮᱰ ᱜᱚᱫ ᱮᱭᱟ ᱡᱤᱥᱩ᱾ ᱟᱨ ᱚᱱᱠᱟ ᱠᱚ ᱠᱟᱹᱢᱤ ᱠᱮᱫᱟ᱾ ᱟᱫᱚ ᱢᱤᱫᱴᱮᱱ ᱢᱩᱨᱩᱠ ᱥᱮ ᱢᱤᱫᱴᱮᱱ ᱱᱤᱴ ᱥᱮ ᱜᱚᱴᱟ ᱩᱨᱤᱡ ᱞᱮᱠᱷᱟᱱ ᱵᱚᱱ ᱡᱟᱦᱟᱱᱟᱜ ᱪᱤᱠᱟᱹᱭ ᱞᱟᱹᱜᱤᱫ, ᱛᱚ ᱦᱚᱨ ᱫᱚ ᱧᱟᱢᱚᱜ ᱜᱮᱭᱟ᱾ ᱱᱚᱰᱮ ᱱᱩᱠᱩ ᱯᱩᱱ ᱦᱚᱲ ᱚᱠᱚᱭ ᱫᱚ ᱵᱤᱥᱣᱟᱥ ᱠᱟᱡᱟᱠ ᱠᱚ ᱛᱟᱦᱮᱸ ᱠᱟᱱ, ᱠᱚ ᱵᱟᱰᱟᱭ ᱠᱟᱫ ᱛᱟᱦᱮᱸᱱ, ᱱᱩᱭ ᱢᱤᱫ ᱠᱟᱲ ᱜᱚᱡ ᱦᱚᱲ ᱫᱚ ᱠᱷᱟᱹᱴᱤ ᱜᱮ ᱡᱤᱥᱩᱣᱟᱜ ᱡᱟᱸᱜᱟ ᱴᱷᱮᱱ ᱵᱚᱱ ᱫᱚᱦᱚ ᱞᱮᱠᱷᱟᱱ ᱩᱱᱤ ᱪᱤᱠᱟᱹᱜᱼᱟᱭ? ᱵᱩᱜᱤᱜᱼᱟᱭ᱾ ᱚᱸᱰᱮ ᱵᱚᱞᱚᱜ ᱞᱟᱹᱜᱤᱫ ᱴᱷᱟᱹᱭ ᱵᱟᱠᱚ ᱧᱟᱢ ᱞᱮᱫᱟ, ᱢᱮᱱᱠᱷᱟᱱ ᱮᱱᱦᱚᱸ ᱚᱱᱠᱟ ᱜᱚᱴᱟ ᱩᱨᱤᱡ ᱠᱟᱜ ᱞᱮᱠᱟ ᱜᱮ ᱩᱱᱠᱩ ᱫᱚ ᱪᱤᱠᱟ ᱠᱮᱫᱟ ᱠᱚ? ᱦᱚᱨ ᱠᱚ ᱧᱟᱢ ᱠᱮᱫᱟ᱾ ᱚᱱᱟ ᱴᱟᱹᱞᱤ ᱠᱷᱟᱯᱨᱟ, ᱚᱱᱟ ᱪᱷᱟᱫᱽ ᱠᱚ ᱚᱪᱚᱜ ᱠᱮᱫᱟ ᱟᱨ ᱡᱤᱥᱩ ᱥᱟᱢᱟᱝ ᱨᱮᱠᱚ ᱪᱤᱠᱟ ᱠᱮᱫᱮᱭᱟ? ᱚᱸᱰᱮ ᱠᱚ ᱯᱷᱮᱰ ᱠᱮᱫᱮᱭᱟ᱾ ᱟᱨ ᱱᱚᱰᱮ ᱪᱮᱫ ᱦᱩᱭᱩᱜ ᱠᱟᱱᱟ? ᱡᱤᱥᱩ ᱢᱟᱹᱥᱤ ᱪᱤᱠᱟᱹᱭᱮᱫᱮ ᱠᱟᱱᱟ? ᱩᱱᱤ ᱫᱚ ᱢᱮᱛᱟᱭ ᱠᱟᱱᱟᱭ, "ᱟᱢᱟᱜ ᱠᱟᱹᱭ ᱫᱚ ᱪᱤᱠᱟᱹᱣ ᱠᱟᱱᱟ? ᱤᱠᱟᱹ ᱠᱟᱱ ᱛᱟᱢᱟ᱾" ᱱᱚᱰᱮ ᱵᱚᱱ ᱧᱮᱞᱮᱫ ᱠᱟᱱ ᱡᱤᱥᱩ ᱢᱟᱹᱥᱤ ᱫᱚ ᱱᱚᱣᱟ ᱦᱚᱲᱢᱚ ᱞᱮᱠᱟᱛᱮ ᱚᱠᱟᱴᱟᱜ ᱨᱩᱣᱟᱹ, ᱚᱱᱟ ᱠᱷᱚᱱ ᱢᱟᱲᱟᱝ ᱨᱮ ᱚᱠᱟ ᱵᱷᱤᱛᱨᱤ ᱠᱷᱚᱱ ᱚᱠᱟ ᱨᱮᱦᱮᱫ ᱛᱮ ᱛᱟᱦᱮᱸ ᱠᱟᱱ, ᱚᱱᱟ ᱠᱟᱨᱚᱱ ᱨᱮᱭᱟᱜ ᱚᱱᱟᱜᱮ ᱪᱤᱠᱟᱹᱜ ᱠᱟᱱᱟ, ᱩᱱᱤ ᱫᱚ ᱵᱩᱜᱤᱭᱮᱫ ᱠᱟᱱᱟᱭ᱾ ᱟᱨ ᱚᱱᱟ ᱛᱮᱜᱮ ᱵᱚᱱ ᱢᱮᱱ ᱫᱟᱲᱮᱭᱟᱜ ᱠᱟᱱ ᱡᱤᱥᱩ ᱢᱟᱹᱥᱤ ᱴᱷᱮᱱ ᱜᱮ ᱡᱤᱨᱟᱹᱣ ᱫᱚ, ᱥᱟᱱᱟᱢ ᱨᱮ ᱵᱩᱜᱤ ᱫᱚ ᱩᱱᱤ ᱴᱷᱮᱱ ᱜᱮ᱾ ᱟᱨ ᱱᱚᱜᱼᱚᱭ ᱱᱚᱣᱟ ᱵᱚᱦᱚᱜ ᱠᱟᱛᱷᱟ ᱵᱚᱱ ᱧᱮᱞᱮᱫ ᱠᱟᱱ, ᱢᱤᱫᱴᱮᱱ ᱡᱤᱨᱟᱹᱣ, ᱢᱟᱱᱮ ᱵᱩᱜᱤ ᱠᱟᱱ, ᱚᱱᱮ ᱚᱱᱟ ᱡᱤᱨᱟᱹᱣ ᱚᱠᱚᱭ ᱡᱤᱥᱩ ᱨᱮ ᱧᱟᱢᱚᱜ ᱠᱟᱱ, ᱚᱱᱟ ᱫᱚ ᱪᱮᱫ ᱠᱟᱱᱟ? ᱵᱩᱜᱤ ᱢᱮᱭᱟᱭ᱾ ᱚᱱᱮ ᱚᱱᱟ ᱡᱤᱨᱟᱹᱣ ᱱᱚᱰᱮ ᱡᱤᱥᱩ ᱢᱟᱹᱥᱤ ᱮᱢᱚᱜ ᱠᱟᱱ᱾ ᱟᱫᱚ ᱵᱚᱱ ᱧᱮᱞᱮᱫ ᱠᱟᱱᱟ ᱥᱟᱹᱨᱤᱜᱮ ᱱᱚᱣᱟ ᱯᱟᱴ ᱚᱱᱮ ᱪᱮᱫ ᱵᱚᱱ ᱠᱟᱱ, ᱱᱩᱭ ᱢᱤᱫ ᱠᱟᱲ ᱜᱚᱡ ᱦᱚᱲ ᱚᱠᱚᱭ ᱫᱚ ᱡᱤᱥᱩ ᱴᱷᱮᱱ ᱠᱚ ᱟᱹᱜᱩᱭᱮᱫᱮ ᱠᱟᱱ, ᱩᱱᱤ ᱫᱚ ᱪᱤᱠᱟ ᱵᱩᱜᱤᱜ ᱠᱟᱱᱟᱭ? ᱟᱨ ᱯᱩᱱ ᱦᱚᱲ ᱚᱠᱚᱭᱟᱜ ᱵᱤᱥᱣᱟᱥ ᱟᱹᱰᱤ ᱠᱟᱡᱟᱠ ᱛᱟᱦᱮᱸ ᱠᱟᱱ, ᱩᱱᱠᱩ ᱠᱚ ᱤᱫᱤᱭᱮᱫᱮ ᱠᱟᱱ᱾ ᱢᱮᱱᱫᱟᱭ, ᱱᱚᱣᱟ ᱵᱚᱱ ᱯᱟᱲᱦᱟᱣ ᱞᱮᱠᱷᱟᱡ, ᱰᱤᱡᱟᱭᱟᱨ ᱚᱯᱷ ᱮᱡᱮᱥ ᱚᱠᱚᱭ ᱤ ᱡᱤ ᱦᱳᱣᱟᱭᱤᱴ ᱮ ᱚᱞ ᱟᱠᱟᱫ, ᱚᱱᱟ ᱯᱩᱛᱷᱤ ᱨᱮᱵᱚᱱ ᱧᱮᱞᱮᱫ ᱠᱷᱟᱡ, ᱢᱮᱱᱮᱫ ᱠᱟᱱᱟᱭ, ᱱᱩᱭ ᱦᱚᱲ ᱚᱠᱚᱭᱴᱟᱜ ᱫᱚ ᱢᱤᱫ ᱠᱟᱲ ᱜᱚᱡ ᱮ ᱛᱟᱦᱮᱸ ᱠᱟᱱ, ᱩᱱᱤ ᱫᱚ ᱠᱟᱹᱭᱟᱱ ᱦᱚᱲᱮ ᱛᱟᱦᱮᱸ ᱠᱟᱱᱟ᱾ ᱩᱱᱤᱭᱟᱜ ᱡᱤᱭᱚᱱ ᱫᱚ ᱠᱟᱹᱭᱛᱮ ᱯᱮᱨᱮᱡ ᱛᱟᱦᱮᱸ ᱠᱟᱱᱟ᱾ ᱟᱨ ᱟᱛᱢᱟ ᱞᱮᱠᱟᱛᱮ ᱦᱚᱸ ᱩᱱᱤ ᱫᱚ ᱵᱷᱟᱹᱜᱤ ᱫᱚ ᱵᱟᱭ ᱛᱟᱦᱮᱸ ᱠᱟᱱᱟ᱾ ᱢᱮᱱᱠᱷᱟᱱ ᱮᱱᱦᱚᱸ ᱢᱤᱫᱴᱮᱱ ᱵᱩᱜᱤ ᱨᱮᱭᱟᱜ ᱥᱟᱱᱟ, ᱢᱮᱱᱠᱷᱟᱱ ᱟᱡ ᱛᱮᱫᱚ ᱵᱟᱭ ᱫᱟᱲᱮᱭᱟᱜ ᱠᱟᱱᱟ᱾ ᱚᱱᱟᱛᱮ ᱱᱩᱠᱩ ᱯᱩᱱ ᱦᱚᱲ ᱠᱚ ᱪᱤᱠᱟᱹᱭᱮᱫᱮ ᱠᱟᱱᱟ ᱠᱚ? ᱩᱱᱤ ᱠᱚ ᱤᱫᱤᱭᱮᱫᱮ ᱠᱟᱱᱟ᱾ ᱱᱚᱣᱟ ᱫᱚ ᱟᱡ ᱛᱮᱜᱮ ᱱᱚᱣᱟ ᱠᱟᱹᱭ ᱨᱮᱭᱟᱜ ᱠᱩᱲᱟᱹᱭ ᱫᱚ ᱟᱹᱜᱩ ᱟᱠᱟᱱ ᱛᱟᱦᱮᱸ ᱠᱟᱱᱟ᱾ ᱢᱮᱛᱟᱜ ᱢᱮ, ᱚᱱᱟ ᱠᱟᱹᱭ ᱵᱚᱱ ᱢᱮᱱ ᱠᱮ, ᱚᱱᱟ ᱦᱚᱛᱮ ᱛᱮ ᱱᱚᱣᱟ ᱢᱟᱨᱟᱝ ᱫᱩᱠ ᱫᱚ ᱟᱡ ᱨᱮ ᱦᱮᱡ ᱠᱟᱣᱫᱮ ᱛᱟᱦᱮᱱᱟ, ᱚᱠᱟᱴᱟᱜ ᱫᱚ ᱵᱟᱝ ᱵᱩᱜᱤ ᱨᱮᱭᱟᱜ ᱛᱟᱦᱮᱸ ᱠᱟᱱᱟ᱾ ᱢᱮᱱᱠᱷᱟᱱ ᱡᱤᱥᱩ ᱢᱟᱹᱥᱤ ᱴᱷᱮᱱ ᱦᱮᱡ ᱮᱱ ᱠᱷᱟᱱ ᱪᱤᱠᱟᱹᱭᱮᱱᱟ? ᱩᱱᱤ ᱫᱚ ᱵᱩᱜᱤᱭᱮᱱᱟᱭ᱾ ᱟᱫᱚ ᱵᱚᱱ ᱧᱮᱞᱮᱫ ᱠᱟᱱ ᱱᱚᱰᱮ, ᱟᱭᱢᱟ ᱡᱚᱠᱷᱮᱡ ᱵᱚᱱ ᱠᱩᱠᱞᱤᱭᱟ, ᱩᱱᱤ ᱦᱚᱲᱮ ᱨᱩᱣᱟᱹᱜ ᱠᱟᱱ ᱛᱚ ᱪᱮᱫᱟᱜ? ᱚᱠᱚᱭ ᱩᱱᱤᱭᱟᱜ ᱫᱳᱥᱤ ᱫᱚ ᱠᱟᱱᱟᱭ? ᱦᱩᱭ ᱫᱟᱲᱮᱭᱟᱜᱼᱟ ᱟᱡ ᱨᱮᱱ ᱮᱸᱜᱟ ᱟᱯᱟ, ᱦᱩᱭ ᱫᱟᱲᱮᱭᱟᱜᱼᱟ ᱦᱟᱯᱲᱟᱢ ᱠᱚ, ᱥᱮ ᱟᱡ ᱠᱷᱩᱫ ᱦᱚᱸᱭ ᱫᱳᱥᱤ ᱦᱩᱭ ᱫᱟᱲᱮᱭᱟᱜᱼᱟ᱾ ᱟᱫᱚ ᱟᱭᱢᱟ ᱡᱚᱠᱷᱮᱡ ᱚᱱᱠᱟ ᱵᱚᱱ ᱠᱩᱠᱞᱤᱭᱟ, ᱢᱮᱱᱠᱷᱟᱱ ᱡᱟᱦᱟᱸ ᱞᱮᱠᱟᱱᱟᱜ ᱠᱟᱱ ᱜᱮ ᱠᱟᱨᱚᱱ ᱫᱚ, ᱛᱤᱱᱨᱮ ᱡᱤᱥᱩ ᱴᱷᱮᱱ ᱵᱚᱱ ᱦᱤᱡᱩᱜ ᱠᱷᱟᱡ ᱵᱤᱥᱣᱟᱹᱥ ᱛᱮ, ᱡᱤᱥᱩ ᱜᱮ ᱚᱱᱟ ᱢᱩᱞ ᱨᱮᱦᱮᱫ ᱠᱷᱚᱡ ᱫᱚ ᱪᱤᱠᱟ ᱢᱮᱭᱟ? ᱵᱩᱜᱤ ᱢᱮᱭᱟᱭ ᱟᱨ ᱡᱤᱨᱟᱹᱣ ᱮᱢᱟ ᱢᱮᱭᱟ᱾ ᱟᱫᱚ ᱵᱚᱱ ᱪᱮᱫ ᱮᱫ ᱠᱟᱱ ᱛᱮᱦᱮᱧ ᱱᱚᱜᱼᱚ ᱱᱚᱝᱠᱟᱱᱟᱜ ᱠᱟᱛᱷᱟ ᱠᱚ ᱢᱮᱱᱮᱫ ᱠᱟᱱᱟᱭ, ᱟᱵᱚ ᱫᱚ ᱠᱷᱟᱹᱴᱤ ᱜᱮ ᱠᱟᱹᱭ ᱫᱷᱟᱹᱨᱛᱤ ᱨᱮ ᱢᱮᱱᱟᱜ ᱵᱚᱱᱟ, ᱦᱚᱲᱢᱚ ᱞᱮᱠᱟᱛᱮ ᱫᱩᱠ ᱫᱚ ᱛᱟᱦᱮᱱ ᱜᱮᱭᱟ, ᱮᱱ ᱨᱮᱦᱚᱸ ᱡᱤᱥᱩ ᱴᱷᱮᱱ ᱵᱚᱱ ᱦᱤᱡᱩᱜ ᱠᱷᱟᱡ ᱡᱤᱨᱟᱹᱣ ᱫᱚᱵᱚᱱ ᱧᱟᱢ ᱜᱮᱭᱟ᱾ ᱢᱮᱱᱮᱫ ᱠᱟᱱᱟᱭ, ᱤᱥᱚᱨᱟᱜ ᱥᱤᱨᱡᱚᱱ ᱨᱮ ᱫᱩᱠ ᱫᱚ ᱥᱮᱞᱮᱫ ᱵᱟᱝ ᱛᱟᱦᱮᱸ ᱠᱟᱱᱟ᱾ ᱛᱤᱱᱨᱮ ᱤᱥᱚᱨ ᱮᱛᱚᱦᱚᱵ ᱨᱮ ᱥᱤᱨᱡᱟᱹᱣ ᱠᱮᱫᱟ ᱥᱟᱱᱟᱢᱟᱜ, ᱯᱟᱹᱦᱤᱞ ᱫᱤᱱ, ᱫᱚᱥᱟᱨ ᱫᱤᱱ, ᱛᱮᱥᱟᱨ ᱫᱤᱱ, ᱥᱟᱱᱟᱢ ᱵᱷᱟᱜᱮ ᱧᱮᱞ ᱠᱮᱫᱟ ᱤᱥᱚᱨ ᱫᱚ᱾ ᱢᱟᱱᱣᱟᱭ ᱵᱮᱱᱟᱣ ᱠᱮᱫ ᱠᱤᱱᱟ, ᱥᱟᱱᱟᱢ ᱵᱷᱟᱜᱮ ᱜᱮ ᱛᱟᱦᱮᱸ ᱠᱟᱱᱟ᱾ ᱢᱮᱱᱠᱷᱟᱱ ᱠᱟᱹᱭ ᱵᱚᱞᱚᱭᱮᱱ ᱛᱟᱭᱚᱢ ᱱᱚᱣᱟ ᱥᱤᱨᱡᱚᱱ ᱨᱮᱫᱚ ᱱᱚᱣᱟ ᱫᱩᱠ ᱫᱚ ᱪᱤᱠᱟᱹᱭᱮᱱᱟ? ᱦᱮᱡ ᱮᱱᱟ᱾ ᱚᱱᱟᱛᱮ ᱵᱚᱱ ᱧᱮᱞ ᱫᱟᱲᱮᱭᱟᱜ ᱠᱟᱱᱟ ᱡᱮ ᱠᱟᱹᱭ ᱛᱟᱭᱚᱢ ᱱᱚᱣᱟ ᱫᱩᱠ ᱫᱚ ᱦᱮᱡ ᱠᱟᱱᱟ, ᱢᱮᱱᱠᱷᱟᱱ ᱚᱱᱟ ᱠᱟᱹᱭ ᱨᱮᱭᱟᱜ ᱚᱠᱟ ᱨᱟᱱ ᱢᱮᱱᱟᱜ, ᱚᱱᱟ ᱦᱚᱸ ᱢᱮᱱᱟᱜ ᱜᱮᱭᱟ᱾ ᱡᱤᱥᱩ ᱢᱟᱹᱥᱤ ᱦᱚᱛᱮ ᱛᱮ ᱚᱱᱟ ᱫᱚ ᱵᱩᱜᱤ, ᱚᱱᱟ ᱠᱟᱹᱭ ᱨᱮ ᱤᱠᱟᱹ ᱵᱚᱱ ᱧᱟᱢ ᱫᱟᱲᱮᱭᱟᱜᱼᱟ᱾ ᱢᱮᱱᱮᱫ ᱠᱟᱱᱟᱭ, ᱵᱷᱟᱹᱜᱤ ᱥᱚᱢᱵᱟᱫ ᱫᱚ ᱱᱚᱣᱟ ᱜᱮ, ᱡᱟᱦᱟᱸ ᱛᱤᱱᱟᱹᱜ ᱱᱚᱣᱟ ᱫᱷᱟᱹᱨᱛᱤ ᱨᱮ ᱟᱵᱚ ᱢᱮᱱᱟᱜ ᱵᱚᱱ, ᱱᱚᱣᱟ ᱵᱮᱥᱩᱞᱩᱠ, ᱟᱸᱫᱮ ᱥᱟᱞᱮ, ᱵᱟᱝ ᱡᱤᱨᱟᱹᱜ ᱠᱚ, ᱥᱮ ᱟᱭᱢᱟ ᱞᱮᱠᱟᱱᱟᱜ ᱢᱩᱥᱠᱤᱞ ᱨᱮ, ᱮᱱ ᱨᱮᱦᱚᱸ ᱡᱤᱨᱟᱹᱣ ᱫᱚ ᱤᱥᱚᱨ ᱴᱷᱮᱱ ᱧᱟᱢᱚᱜ ᱜᱮᱭᱟ᱾ ᱩᱱᱤ ᱴᱷᱮᱱ ᱫᱚ ᱨᱩᱣᱟᱹ ᱦᱟᱹᱥᱩ ᱠᱷᱚᱱ ᱦᱚᱸ ᱵᱚᱱ ᱮᱲᱟᱱ ᱫᱟᱲᱮᱭᱟᱜᱼᱟ, ᱵᱟᱧᱪᱟᱣ ᱫᱟᱲᱮᱭᱟᱜᱼᱟ, ᱥᱮ ᱡᱟᱦᱟᱱ ᱚᱱᱠᱟᱱᱟᱜ ᱵᱟᱹᱲᱤᱡ ᱠᱟᱹᱢᱤ ᱠᱷᱚᱱ ᱦᱚᱸᱵᱚᱱ ᱥᱟᱦᱟ ᱫᱟᱲᱮᱭᱟᱜᱼᱟ, ᱠᱷᱟᱹᱡᱩᱠ ᱩᱱᱤ ᱥᱟᱶᱛᱮ ᱟᱵᱚᱣᱟᱜ ᱡᱚᱲᱟᱣ ᱛᱟᱦᱮᱸ ᱠᱟᱱ ᱛᱟᱦᱮᱸᱫ᱾ ᱟᱫᱚᱭ ᱢᱮᱱᱮᱫ ᱠᱟᱱᱟ, ᱤᱥᱚᱨ ᱫᱚᱭ ᱵᱟᱰᱟᱭᱟ ᱟᱢ ᱟᱨ ᱤᱧ ᱚᱠᱟ ᱞᱮᱠᱟᱱ ᱡᱤᱨᱟᱹᱣ ᱮᱢᱟ ᱵᱚᱱᱟ ᱢᱮᱱᱛᱮ᱾ ᱟᱵᱚ ᱡᱤᱨᱟᱹᱣ ᱡᱟᱹᱨᱩᱲ ᱵᱚᱱᱟ, ᱪᱟᱞᱟᱜ ᱡᱟᱹᱨᱩᱲ ᱠᱟᱱᱟ ᱡᱤᱥᱩ ᱢᱟᱹᱥᱤ ᱴᱷᱮᱱ᱾ ᱟᱨ ᱚᱱᱠᱟ ᱞᱮᱠᱟᱛᱮ ᱩᱱᱤ ᱫᱚ ᱠᱷᱟᱹᱴᱤ ᱜᱮ ᱟᱵᱚ ᱪᱤᱠᱟ ᱦᱚᱪᱚ ᱵᱚᱱᱟ, ᱡᱤᱨᱟᱹᱣ ᱮᱢᱟ ᱵᱚᱱᱟ᱾ ᱟᱹᱰᱤ ᱢᱚᱡᱽ ᱮ ᱵᱩᱡᱷᱟᱹᱣᱟᱫ ᱵᱚᱱᱟ ᱢᱟᱱᱚᱛᱟᱱ ᱯᱟᱥᱴᱚᱨ᱾ ᱟᱫᱚ ᱫᱮᱞᱟ ᱱᱤᱛᱚᱜ ᱞᱟᱦᱟ ᱥᱮᱫ ᱥᱚᱢ ᱦᱤᱞᱳᱜ ᱟᱜ ᱯᱟᱴ ᱨᱮᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱢᱩᱞ ᱛᱮᱫ ᱨᱮᱜᱮ ᱨᱟᱱ᱾ ᱟᱫᱚ ᱪᱮᱫ ᱞᱮᱠᱟ ᱢᱩᱞ ᱛᱮᱫ ᱨᱮᱜᱮ ᱟᱵᱚ ᱨᱟᱱ ᱵᱚᱱ ᱤᱭᱟᱹ ᱫᱟᱲᱮ ᱠᱮᱭᱟ? ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱟᱫᱚ ᱩᱱᱤ ᱱᱚᱰᱮ ᱞᱟᱹᱭ ᱯᱩᱥᱴᱟᱹᱣ ᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱟᱨ ᱛᱮᱦᱮᱧ ᱥᱳᱢᱵᱟᱨᱟᱜ ᱯᱟᱴ ᱵᱚᱱ ᱧᱮᱞ ᱠᱮᱭᱟ᱾ ᱱᱚᱰᱮ ᱥᱳᱢᱵᱟᱨᱟᱜ ᱯᱟᱴ ᱢᱮᱛᱟ ᱵᱚᱱ ᱠᱟᱱᱟᱭ ᱢᱩᱞ ᱛᱮᱫ ᱨᱮᱜᱮ ᱨᱟᱱ᱾ ᱛᱮᱦᱮᱧ ᱵᱚᱱ ᱧᱮᱞᱟ ᱢᱩᱞ ᱛᱮᱫ ᱨᱮᱜᱮ ᱨᱟᱱ, ᱟᱫᱚ ᱪᱮᱫ ᱞᱮᱠᱟ ᱱᱚᱰᱮ ᱨᱟᱱ ᱦᱚᱪᱚᱜ ᱠᱟᱱᱟᱭ᱾ ᱟᱨ ᱱᱚᱣᱟ ᱯᱟᱴ ᱚᱱᱟ ᱵᱚᱱ ᱧᱮᱞ ᱠᱮᱭᱟ, ᱚᱱᱟ ᱯᱟᱴ ᱵᱚᱱ ᱯᱟᱲᱦᱟᱣ ᱧᱟᱢᱟ ᱟᱵᱚᱱ ᱢᱟᱨᱠ ᱨᱮᱱᱟᱜ ᱠᱤᱛᱟᱵ ᱨᱮ 2 ᱨᱮᱱᱟᱜ 5 ᱠᱷᱚᱱ 12 ᱦᱟᱹᱵᱤᱡ ᱵᱚᱱ ᱧᱮᱞ ᱠᱮᱭᱟ᱾ ᱚᱱᱟ ᱯᱟᱴ ᱵᱚᱱ ᱧᱮᱞᱟ᱾ ᱟᱹᱰᱤ ᱢᱚᱡᱽ ᱱᱚᱣᱟ ᱯᱟᱴ ᱨᱮ ᱞᱟᱹᱭ ᱠᱟᱜ ᱵᱚᱱᱟᱭ ᱥᱟᱹᱨᱤᱜᱮ᱾ ᱟᱫᱚ ᱢᱩᱞ ᱛᱮᱫ ᱫᱚ ᱪᱮᱫ ᱛᱟᱦᱮᱸ ᱠᱟᱱᱟ? ᱱᱚᱣᱟ ᱯᱟᱴ ᱨᱮᱱᱟᱜ ᱢᱩᱞ ᱛᱮᱫ ᱫᱚ ᱪᱮᱫ ᱠᱟᱱᱟ? ᱨᱩᱜᱤ ᱢᱟ ᱨᱩᱜᱤ ᱜᱮ, ᱢᱩᱞ ᱛᱮᱫ ᱫᱚ ᱠᱟᱨᱚᱱ ᱵᱚᱱ ᱧᱮᱞ ᱠᱮᱭᱟ ᱱᱚᱰᱮ᱾ ᱱᱚᱣᱟ ᱠᱟᱨᱚᱱ ᱪᱮᱫ ᱠᱟᱱᱟ ᱟᱨ ᱚᱱᱟ ᱨᱟᱱ ᱮᱢᱚᱜ ᱠᱟᱱᱟ, ᱱᱚᱰᱮ ᱵᱚᱱ ᱧᱮᱞᱟ᱾ ᱛᱚ ᱥᱟᱹᱨᱤᱜᱮ ᱞᱟᱦᱟ ᱯᱟᱥᱴᱚᱨ ᱦᱚᱸ ᱞᱟᱹᱭ ᱥᱚᱫᱚᱨᱟᱜ ᱵᱚᱱᱟᱭ, ᱥᱟᱹᱨᱤ ᱟᱹᱰᱤ ᱢᱚᱡᱽ᱾ ᱮᱠᱫᱚᱢ ᱚᱠᱟᱴᱟᱜ ᱡᱟᱹᱨᱩᱲ ᱠᱟᱱᱟ, ᱚᱠᱟᱴᱟᱜ ᱡᱟᱹᱨᱩᱲ ᱠᱟᱱᱟ ᱱᱩᱭ ᱨᱩᱜᱤ ᱞᱟᱹᱜᱤᱫ, ᱚᱱᱟᱜᱮ ᱯᱟᱹᱦᱤᱞ ᱫᱚ ᱮᱢ ᱥᱩᱨᱟᱭ ᱠᱟᱱᱟᱭ᱾ ᱱᱚᱣᱟ ᱯᱟᱴ ᱨᱮ ᱧᱮᱞ ᱠᱮᱭᱟ ᱵᱚᱱ, ᱢᱩᱞ ᱨᱟᱱ ᱛᱮᱫ ᱫᱚ ᱠᱟᱱᱟ ᱠᱟᱹᱭ ᱠᱷᱚᱡ ᱤᱠᱟᱭ ᱧᱟᱢ᱾ ᱚᱱᱟ ᱠᱟᱹᱭ ᱠᱷᱚᱡ ᱤᱠᱟᱭ ᱧᱟᱢ ᱞᱟᱹᱜᱤᱫ ᱚᱱᱟ ᱨᱟᱱᱮ ᱮᱢᱟᱭ ᱠᱟᱱᱟ᱾ ᱚᱱᱟᱛᱮ ᱢᱮᱛᱟ ᱫᱮᱭᱟ ᱮᱦᱚᱵ ᱨᱮᱜᱮ ᱡᱮ, "ᱵᱟᱹᱵᱩ, ᱟᱢᱟᱜ ᱠᱟᱹᱭ ᱫᱚ ᱤᱠᱟᱭᱮᱱ ᱛᱟᱢᱟ" ᱢᱮᱱᱛᱮ᱾ ᱱᱚᱣᱟ ᱠᱟᱹᱭ ᱫᱚ ᱤᱠᱟ ᱞᱟᱜᱟᱜ ᱪᱮᱫᱟᱜ? ᱩᱱᱤ ᱫᱚ ᱵᱩᱜᱤᱜ ᱞᱟᱹᱜᱤᱫ ᱦᱮᱡ ᱮᱱᱟᱭ ᱦᱚᱲᱢᱚ ᱛᱮ, ᱦᱚᱲᱢᱚ ᱨᱮ ᱩᱱᱤᱭᱟᱜ ᱛᱟᱦᱮᱸ ᱞᱮᱱ ᱛᱟᱭᱟ ᱨᱳᱜᱽ, ᱟᱨ ᱟᱡ ᱱᱤᱡᱮ ᱛᱮᱦᱚᱸ ᱦᱮᱡ ᱵᱟᱭ ᱫᱟᱲᱮᱭᱟᱜ ᱠᱟᱱ ᱛᱟᱦᱮᱸᱫ᱾ ᱱᱚᱣᱟ ᱯᱟᱴ ᱨᱮᱵᱚᱱ ᱧᱮᱞ ᱠᱮᱭᱟ᱾ ᱟᱫᱚ ᱯᱩᱱ ᱦᱚᱲ ᱠᱚ ᱟᱹᱜᱩ ᱥᱩᱨ ᱠᱟᱫᱮᱭᱟ ᱱᱩᱭ, ᱟᱨ ᱱᱩᱭ ᱠᱚ ᱵᱩᱜᱤ ᱞᱟᱹᱜᱤᱫ ᱱᱤᱛᱚᱜ᱾ ᱟᱨ ᱡᱚᱛᱚ ᱠᱷᱚᱡ ᱯᱟᱹᱦᱤᱞᱟᱜ ᱫᱚ ᱦᱚᱲ ᱠᱚᱣᱟᱜ ᱱᱚᱡᱚᱨ ᱨᱮ ᱟᱵᱚ ᱵᱚᱱ ᱧᱮᱞ ᱠᱮᱭᱟ ᱵᱚᱞᱮ ᱩᱱᱤ ᱨᱩᱜᱤ ᱢᱚᱡᱚᱜ ᱢᱟᱭ, ᱡᱮᱢᱚᱱᱮ ᱛᱟᱲᱟᱢ ᱢᱟᱭ, ᱩᱱᱤ ᱦᱚᱲ ᱢᱟᱭ ᱛᱤᱸᱜᱩ ᱫᱟᱲᱮᱭᱟᱜ ᱢᱟ᱾ ᱟᱫᱚ ᱚᱸᱰᱮ ᱠᱷᱚᱡ ᱡᱚᱛᱚ ᱯᱟᱹᱦᱤᱞ ᱨᱮ ᱡᱤᱥᱩ ᱢᱟᱹᱥᱤ ᱪᱮᱫ ᱢᱮᱛᱟ ᱫᱮᱭᱟᱭ? ᱟᱢᱟᱜ ᱠᱟᱹᱭ ᱫᱚ ᱤᱠᱟᱹᱭᱮᱱ ᱛᱟᱢᱟ᱾ ᱟᱨ ᱱᱚᱣᱟ ᱞᱟᱹᱭ ᱠᱟᱛᱮ ᱜᱮ ᱱᱚᱣᱟ ᱯᱟᱴ ᱨᱮ ᱟᱭᱢᱟ ᱠᱚ ᱦᱚᱲ ᱠᱚ ᱵᱤᱪᱟᱨᱚᱜ ᱠᱟᱱᱟ, ᱢᱚᱱ ᱛᱮᱠᱚ ᱢᱮᱱᱫᱟ, ᱱᱩᱭ ᱫᱚ ᱤᱥᱚᱨᱮ ᱪᱮᱫ ᱢᱮᱛᱟᱭ ᱠᱟᱱᱟᱭ, ᱦᱮᱱᱚᱥᱛᱷᱮ ᱠᱟᱱᱟᱭ, ᱢᱟᱱᱮ ᱤᱥᱚᱨᱟᱜ ᱧᱩᱛᱩᱢᱮ ᱵᱚᱫᱱᱟᱢᱮᱫ ᱠᱟᱱ ᱞᱮᱠᱟ᱾ ᱤᱥᱚᱨ ᱪᱷᱟᱰᱟ ᱫᱚ ᱚᱠᱚᱭ ᱜᱮ ᱠᱟᱹᱭ ᱫᱚ ᱮᱠᱟ ᱵᱟᱠᱚ ᱫᱟᱲᱮᱭᱟᱜᱼᱟ ᱢᱮᱱᱛᱮ ᱠᱚ ᱩᱱᱠᱩ ᱠᱚ ᱵᱟᱲᱟᱭᱮᱫ ᱛᱟᱦᱮᱱᱟ, ᱚᱠᱚᱭᱴᱟᱜ ᱠᱚ ᱥᱚᱥᱛᱚᱨ ᱠᱚ ᱯᱟᱲᱦᱟᱣ ᱟᱹᱱᱤᱡ ᱦᱚᱲ᱾ ᱚᱱᱟ ᱵᱤᱪᱟᱨ ᱛᱮᱠᱚ ᱩᱱᱠᱩ ᱠᱚ ᱢᱚᱱ ᱨᱮᱠᱚ ᱵᱤᱪᱟᱨᱮᱫ ᱛᱟᱦᱮᱱᱟ᱾ ᱚᱱᱟ ᱛᱮᱜᱮ ᱭᱤᱥᱩ ᱢᱟᱹᱥᱤᱭᱮ ᱵᱟᱲᱟᱭ ᱠᱮᱫ ᱛᱟᱠᱚᱣᱟ ᱩᱱᱠᱩᱣᱟᱜ ᱢᱚᱱ ᱨᱮ ᱟᱨ ᱢᱮᱛᱟᱜ ᱠᱚᱣᱟᱭ, ᱚᱠᱟᱴᱟᱜ ᱵᱷᱟᱹᱜᱤ ᱦᱩᱭ ᱠᱚᱜᱼᱟ, ᱚᱠᱟᱴᱟᱜ ᱵᱟᱹᱲᱛᱤ ᱢᱚᱡᱽ ᱦᱩᱭ ᱠᱚᱜᱼᱟ, ᱡᱮ ᱩᱱᱤ ᱯᱟᱨᱠᱚᱢ ᱠᱷᱚᱡ ᱢᱮᱛᱟᱭ ᱠᱮᱭᱟ, "ᱵᱮᱨᱮᱫ ᱠᱟᱛᱮ ᱪᱟᱞᱟᱜ ᱢᱮ", ᱚᱱᱟᱴᱟᱜ ᱢᱚᱡᱽ ᱦᱩᱭ ᱠᱚᱜᱼᱟ, ᱥᱮ ᱟᱫᱚ ᱟᱢᱟᱜ ᱠᱟᱹᱭ ᱤᱠᱟᱹᱭᱮᱱ ᱛᱟᱢᱟ ᱚᱱᱟᱴᱟᱜ? ᱛᱚ ᱚᱠᱟᱴᱟᱜ ᱦᱩᱭ ᱠᱚᱜ ᱠᱮᱭᱟ? ᱛᱚ ᱤᱥᱚᱨ ᱵᱟᱲᱟᱭ ᱜᱮᱭᱟ ᱢᱚᱡᱽ ᱠᱟᱛᱮ ᱡᱮ ᱢᱟᱱᱣᱟ ᱠᱚ ᱚᱠᱟᱴᱟᱜ ᱡᱟᱹᱨᱩᱲ ᱠᱟᱱ ᱛᱟᱠᱚᱣᱟ, ᱚᱠᱟᱴᱟᱜ ᱩᱱᱤ ᱠᱚᱠᱚᱭ ᱠᱟᱱᱟᱭ᱾ ᱡᱚᱛᱚ ᱠᱷᱚᱡ ᱵᱟᱹᱲᱛᱤ ᱩᱱᱤ ᱫᱚ ᱠᱟᱹᱭ ᱠᱷᱚᱡ ᱤᱠᱟᱹ ᱡᱟᱹᱨᱩᱲ ᱠᱟᱭᱟ᱾ ᱚᱱᱟ ᱛᱮᱜᱮ ᱤᱥᱚᱨ ᱵᱟᱵᱟ ᱩᱱᱤ ᱢᱮᱛᱟ ᱫᱮᱭᱟᱭ ᱡᱮ ᱟᱢᱟᱜ ᱠᱟᱹᱭ ᱫᱚ ᱤᱠᱟᱹᱭᱮᱱ ᱛᱟᱢᱟ ᱢᱮᱱᱛᱮ᱾ ᱚᱱᱟᱛᱮ ᱚᱱᱟ ᱢᱩᱞ ᱛᱮᱫ ᱜᱮ ᱠᱟᱱᱟ, ᱚᱱᱟ ᱢᱩᱞ ᱛᱮᱫ ᱨᱮᱭᱟᱜ ᱨᱟᱱ ᱜᱮ ᱚᱱᱟ ᱠᱟᱱᱟ ᱡᱮ ᱤᱥᱚᱨ ᱵᱟᱵᱟ ᱠᱟᱹᱭ ᱠᱷᱚᱡ ᱦᱚᱲᱮ ᱤᱠᱟᱹ ᱠᱚᱣᱟᱭ᱾ ᱟᱨ ᱚᱱᱟ ᱤᱠᱟᱹ ᱧᱟᱢ ᱠᱟᱛᱮ ᱵᱚᱱ ᱧᱮᱞᱮᱭᱟ ᱩᱱᱤ ᱦᱚᱲ ᱫᱚ ᱥᱟᱹᱨᱤᱜᱮ ᱟᱭᱟᱜ ᱯᱟᱨᱠᱚᱢ ᱡᱮᱞᱮᱠᱟ ᱢᱮᱛᱟ ᱫᱮᱭᱟᱭ, ᱩᱱᱤ ᱚᱸᱰᱮ ᱠᱷᱚᱡ ᱛᱩᱞ ᱠᱮᱫᱟᱭ ᱟᱨ ᱚᱸᱰᱮ ᱠᱷᱚᱡ ᱪᱟᱞᱟᱣ ᱮᱱᱟ ᱢᱮᱱᱛᱮ ᱢᱮᱱᱫᱟᱭ ᱱᱚᱣᱟ ᱯᱟᱴ ᱨᱮ᱾ ᱛᱚ ᱟᱹᱰᱤ ᱢᱚᱡᱽ ᱱᱚᱣᱟ ᱯᱟᱴ ᱩᱫᱩᱜ ᱠᱟᱜ ᱵᱚᱱᱟᱭ᱾ ᱛᱮᱦᱮᱧ ᱟᱭᱢᱟ ᱡᱚᱠᱷᱚᱡ ᱟᱵᱚ ᱦᱚᱸ ᱦᱤᱡᱩᱜ ᱟᱵᱚᱱ, ᱠᱚᱠᱚᱭᱟᱵᱚᱱ, ᱟᱨ ᱱᱚᱣᱟ ᱠᱩᱠᱞᱤ ᱦᱚᱸ ᱢᱮᱱᱟᱜ ᱱᱚᱰᱮ, ᱛᱤᱥ ᱦᱤᱞᱳᱜ ᱵᱚᱱ ᱟᱵᱚ ᱦᱚᱸ ᱠᱷᱚᱡᱽ ᱜᱮᱭᱟ ᱵᱚᱞᱮ, ᱛᱮᱦᱮᱧ ᱤᱠᱟᱹᱧ ᱠᱷᱚᱡᱚᱜ ᱠᱟᱱᱟ, ᱵᱟ ᱛᱮᱦᱮᱧ ᱠᱚᱭ ᱡᱚᱝ ᱱᱟ, ᱪᱮᱫᱟᱜ ᱵᱟᱭ ᱟᱸᱡᱚᱢ ᱠᱮᱫ ᱛᱤᱧᱟᱹ ᱤᱥᱚᱨ ᱵᱟ? ᱚᱱᱠᱟ ᱦᱚᱸᱵᱚᱱ ᱦᱩᱫᱤᱥᱚᱜ ᱜᱮᱭᱟ᱾ ᱟᱫᱚ ᱤᱱᱟᱹ ᱥᱟᱴ ᱨᱮᱜᱮ ᱡᱮᱵᱚᱱ ᱧᱟᱢᱟ ᱩᱛᱛᱚᱨ, ᱚᱱᱟ ᱦᱚᱸ ᱵᱟᱝ ᱠᱟᱱᱟ᱾ ᱚᱱᱟᱛᱮ ᱤᱥᱚᱨ ᱵᱟᱰᱟᱭ ᱜᱮᱭᱟ ᱚᱠᱟᱴᱟᱜ ᱡᱟᱹᱨᱩᱲ ᱠᱟᱱ ᱛᱟᱵᱚᱱᱟ᱾ ᱛᱚ ᱚᱱᱟᱛᱮ ᱱᱚᱣᱟ ᱯᱟᱴ ᱨᱮ ᱟᱹᱰᱤ ᱢᱚᱡᱽ ᱢᱩᱞ ᱛᱮᱫ ᱫᱚ ᱨᱟᱱ ᱜᱮ ᱢᱮᱱᱛᱮ ᱚᱱᱟ ᱜᱮ ᱠᱟᱱᱟ ᱠᱟᱹᱭ ᱠᱷᱚᱱ ᱤᱠᱟᱹ᱾ ᱟᱸᱡᱚᱢ ᱠᱮᱫᱟ ᱵᱚᱱ, ᱵᱚᱭᱦᱟ ᱥᱚᱧᱡᱤᱵ ᱞᱟᱹᱭᱟᱫ ᱵᱚᱱ, ᱚᱠᱟ ᱠᱟᱨᱚᱱ ᱨᱮᱭᱟᱜ ᱚᱠᱟ ᱨᱮᱦᱮᱫ ᱠᱟᱱ ᱚᱱᱟ ᱵᱩᱜᱤ ᱢᱩᱞ ᱛᱮᱫ᱾ ᱱᱚᱰᱮ ᱟᱫᱚ ᱱᱚᱣᱟ ᱵᱟᱭᱵᱮᱞ ᱠᱷᱚᱱ ᱯᱟᱲᱦᱟᱣ ᱤᱧ ᱢᱮᱱᱮᱫ ᱠᱟᱱ, ᱱᱚᱰᱮ ᱤᱱᱟᱹ ᱠᱷᱟᱡ ᱵᱚᱱ ᱵᱩᱡᱷᱟᱹᱣ ᱫᱟᱲᱮᱭᱟᱜᱼᱟ ᱥᱚᱥᱛᱨᱚ ᱪᱮᱫ ᱮ ᱢᱮᱱᱮᱫ ᱠᱟᱱᱟ᱾ ᱢᱟᱨᱠᱩᱥ 2 ᱨᱮᱭᱟᱜ 5 ᱠᱷᱚᱱ ᱤᱧ ᱯᱟᱲᱦᱟᱣᱮᱫ ᱠᱟᱱᱟ, ᱢᱮᱱᱫᱟᱭ ᱱᱚᱝᱠᱟ ᱞᱮᱠᱟ, ᱟᱫᱚ ᱡᱤᱥᱩ ᱩᱱᱠᱩᱣᱟᱜ ᱵᱤᱥᱣᱟᱹᱥ ᱧᱮᱞ ᱠᱟᱛᱮ ᱩᱱᱤ ᱢᱤᱫ ᱠᱟᱲ ᱜᱚᱡ ᱦᱚᱲᱮ ᱢᱮᱛᱟ ᱫᱮᱭᱟ, ᱮ ᱵᱟᱹᱵᱩ, ᱟᱢᱟᱜ ᱠᱟᱹᱭ ᱠᱚᱫᱚ ᱤᱠᱟᱹᱭᱮᱱ ᱛᱟᱢᱟ᱾ ᱢᱮᱱᱠᱷᱟᱱ ᱥᱚᱥᱛᱚᱨ ᱵᱟᱰᱟᱭ ᱠᱚ ᱢᱩᱫᱽ ᱨᱮᱱ ᱟᱫᱚᱢ ᱦᱚᱲ ᱚᱸᱰᱮ ᱠᱚ ᱫᱩᱲᱩᱵ ᱟᱠᱟᱱ ᱛᱟᱦᱮᱸ ᱠᱟᱱᱟ ᱟᱨ ᱟᱠᱚᱣᱟᱜ ᱢᱚᱱ ᱨᱮᱠᱚ ᱱᱟᱹᱱᱫᱤ ᱜᱩᱱᱫᱤᱜ ᱠᱟᱱ ᱛᱟᱦᱮᱸ ᱠᱟᱱᱟ, ᱪᱮᱫᱟᱜ ᱱᱩᱭ ᱦᱚᱲ ᱫᱚ ᱱᱚᱝᱠᱟᱭ ᱨᱚᱲ ᱮᱫᱟ? ᱤᱥᱥᱚᱨᱮ ᱦᱮᱱᱚᱥᱛᱟᱣᱟᱭ ᱠᱟᱱᱟ᱾ ᱢᱤᱫ ᱜᱚᱴᱮᱱ ᱢᱮᱛᱟᱜ ᱢᱮ, ᱤᱥᱥᱚᱨ ᱪᱷᱟᱰᱟ ᱠᱟᱛᱮ ᱚᱠᱚᱭ ᱦᱟᱞᱮ ᱠᱟᱹᱭ ᱫᱚᱭ ᱤᱠᱟᱹ ᱫᱟᱲᱮᱭᱟᱜ? ᱡᱤᱥᱩ ᱫᱚ ᱟᱠᱚ ᱟᱠᱚ ᱨᱮ ᱱᱚᱝᱠᱟ ᱠᱚ ᱱᱟᱹᱱᱫᱤ ᱜᱩᱱᱫᱤᱜ ᱠᱟᱱᱟ ᱢᱮᱱᱛᱮ ᱟᱡ ᱢᱚᱱ ᱨᱮ ᱵᱟᱰᱟᱭ ᱛᱚᱨᱟᱭ ᱢᱮᱛᱟᱫ ᱠᱚᱣᱟ, ᱪᱮᱫᱟᱜ ᱟᱯᱮᱭᱟᱜ ᱢᱚᱱ ᱨᱮ ᱱᱚᱣᱟ ᱨᱮᱭᱟᱜ ᱯᱮ ᱱᱟᱹᱱᱫᱤ ᱜᱩᱱᱫᱤᱜ ᱠᱟᱱᱟ? ᱚᱠᱟᱴᱟᱜ ᱵᱟᱹᱲᱛᱤ ᱟᱞᱜᱟᱣᱟ, ᱱᱩᱭ ᱢᱤᱫ ᱠᱟᱲ ᱜᱚᱡ ᱦᱚᱲ ᱢᱮᱛᱟᱭ ᱟᱢᱟᱜ ᱠᱟᱹᱭ ᱤᱠᱟᱹᱭᱮᱱ ᱛᱟᱢᱟ, ᱥᱮ ᱢᱮᱛᱟᱭ ᱢᱟ ᱵᱮᱨᱮᱫ ᱢᱮ, ᱟᱢᱟᱜ ᱯᱟᱨᱠᱚᱢ ᱠᱩᱴᱩᱝ ᱛᱟᱢ ᱟᱨ ᱛᱟᱲᱟᱢ ᱢᱮ? ᱢᱮᱱᱮᱫ ᱠᱟᱱᱟᱭ ᱞᱟᱦᱟ ᱥᱮᱫ, ᱟᱢ ᱤᱧ ᱢᱮᱛᱟᱢ ᱠᱟᱱᱟ, ᱢᱟ ᱵᱮᱨᱮᱫ ᱢᱮ, ᱟᱢᱟᱜ ᱯᱟᱨᱠᱚᱢ ᱠᱩᱴᱩᱝ ᱛᱟᱢ ᱟᱨ ᱟᱢᱟᱜ ᱚᱲᱟᱜ ᱛᱮ ᱪᱟᱞᱟᱜ ᱢᱮ᱾ ᱠᱷᱟᱱ ᱜᱮ ᱵᱮᱨᱮᱫ ᱮᱱᱟ ᱟᱨ ᱤᱱᱟᱹ ᱜᱷᱩᱲᱤ ᱛᱮᱜᱮ ᱯᱟᱨᱠᱚᱢ ᱠᱩᱴᱩᱝ ᱠᱮᱫ ᱛᱮ ᱡᱚᱛᱚ ᱠᱚ ᱥᱟᱢᱟᱝ ᱨᱮ ᱩᱰᱩᱠ ᱪᱟᱞᱟᱣ ᱮᱱᱟ᱾ ᱚᱱᱟᱛᱮ ᱡᱚᱛᱚ ᱠᱚ ᱛᱷᱟᱠ ᱮᱱᱟ ᱟᱨ ᱤᱥᱥᱚᱨ ᱥᱟᱵᱟᱥᱤ ᱛᱮᱠᱚ ᱢᱮᱱ ᱠᱮᱫᱟ, ᱱᱚᱝᱠᱟᱱᱟᱜ ᱫᱚ ᱛᱤᱥ ᱦᱚᱸ ᱵᱟᱵᱚᱱ ᱧᱮᱞ ᱟᱠᱟᱫᱟ᱾ ᱟᱹᱰᱤ ᱢᱟᱨᱟᱝ ᱦᱟᱦᱟᱲᱟ ᱠᱟᱛᱷᱟ᱾ ᱱᱚᱰᱮ ᱵᱚᱱ ᱧᱮᱞ ᱠᱮᱫᱟ, ᱛᱤᱱᱨᱮ ᱱᱩᱭ ᱢᱤᱫ ᱠᱟᱲ ᱜᱚᱡ ᱦᱚᱲ ᱫᱚᱠᱚ ᱟᱹᱜᱩᱭᱮᱫᱮ ᱠᱟᱱ ᱛᱟᱦᱮᱸᱫ ᱡᱤᱥᱩ ᱴᱷᱮᱱ, ᱚᱸᱰᱮ ᱫᱚ ᱵᱚᱞᱚᱜ ᱨᱮᱭᱟᱜ ᱴᱷᱟᱹᱭ ᱵᱟᱝ ᱛᱟᱦᱮᱸ ᱠᱟᱱᱟ᱾ ᱫᱩᱣᱟᱹᱨ ᱦᱚᱲ ᱯᱮᱨᱮᱡ, ᱠᱷᱤᱲᱠᱤ ᱴᱷᱮᱡ ᱚᱸᱰᱮ ᱦᱚᱸ ᱦᱚᱲ ᱯᱮᱨᱮᱡ, ᱚᱠᱟ ᱨᱮᱜᱮ ᱵᱟᱝ ᱛᱟᱦᱮᱸ ᱠᱟᱱᱟ᱾ ᱚᱱᱮ ᱪᱷᱟᱫᱽ ᱠᱷᱚᱡ ᱠᱚ ᱪᱤᱠᱟ ᱠᱮᱫᱮᱭᱟ, ᱩᱱᱤ ᱫᱚᱠᱚ ᱫᱚᱦᱚ ᱠᱮᱫᱮᱭᱟ ᱡᱤᱥᱩᱣᱟᱜ ᱡᱟᱸᱜᱟ ᱨᱮ᱾ ᱢᱮᱱᱠᱷᱟᱱ ᱛᱤᱱᱨᱮ ᱱᱚᱰᱮ ᱵᱚᱱ ᱧᱮᱞᱮᱫ ᱠᱟᱱ, ᱛᱤᱱᱨᱮ ᱯᱟᱨᱠᱚᱢᱮ ᱠᱩᱴᱩᱝ ᱠᱮᱫ ᱡᱤᱥᱩᱣᱟᱜ ᱠᱟᱛᱷᱟ ᱞᱮᱠᱟ, ᱩᱱᱤ ᱫᱚ ᱩᱰᱩᱠᱚᱜ ᱞᱟᱹᱜᱤᱫ ᱦᱚᱨᱮ ᱧᱟᱢ ᱠᱮᱫᱟ᱾ ᱱᱚᱣᱟ ᱜᱮ ᱱᱚᱰᱮ ᱯᱩᱥᱴᱟᱹᱜ ᱠᱟᱱᱟ᱾ ᱦᱩᱭ ᱫᱟᱲᱮᱭᱟᱜᱼᱟ ᱟᱵᱚ ᱞᱟᱹᱜᱤᱫ ᱥᱟᱱᱟᱢ ᱦᱚᱨ ᱮᱥᱮᱫᱚᱜᱼᱟ, ᱢᱮᱱᱠᱷᱟᱱ ᱛᱤᱱᱨᱮ ᱡᱤᱥᱩ ᱴᱷᱮᱱ ᱵᱚᱱ ᱦᱤᱡᱩᱜ ᱠᱷᱟᱡ, ᱚᱱᱟ ᱦᱚᱨ ᱫᱚ ᱪᱤᱠᱟᱹᱜᱼᱟ? ᱦᱤᱡᱩᱜᱼᱟ ᱥᱮ ᱟᱵᱚ ᱞᱟᱹᱜᱤᱫ ᱦᱚᱨ ᱵᱮᱱᱟᱜᱼᱟ᱾ ᱱᱩᱭ ᱢᱤᱫ ᱠᱟᱲ ᱜᱚᱡ ᱦᱚᱲ, ᱩᱱᱤ ᱵᱮᱨᱮᱫ ᱱᱟᱭ, ᱠᱩᱴᱩᱝ ᱠᱮᱫᱟᱭ ᱯᱟᱨᱠᱚᱢ, ᱟᱨ ᱚᱸᱰᱮ ᱠᱷᱚᱡ ᱪᱤᱠᱟ ᱩᱰᱩᱠ ᱱᱟᱭ᱾ ᱥᱟᱱᱟᱢ ᱦᱚᱲ ᱠᱚ ᱠᱚᱭᱚᱜ ᱠᱮᱫᱟ ᱟᱨ ᱦᱚᱨ ᱠᱚ ᱟᱲᱟᱜ ᱫᱮᱭᱟ ᱩᱰᱩᱠᱚᱜ ᱞᱟᱹᱜᱤᱫ᱾ ᱧᱮᱞ ᱫᱟᱲᱮᱭᱟᱜ ᱠᱟᱱᱟ ᱵᱚᱱ, ᱛᱤᱱᱨᱮ ᱟᱵᱚ ᱫᱚᱵᱚᱱ ᱵᱩᱜᱤᱜᱼᱟ ᱨᱩᱣᱟᱹ ᱦᱟᱹᱥᱩ ᱠᱷᱚᱱ, ᱛᱚᱵᱮ ᱚᱱᱮ ᱚᱱᱠᱟ ᱦᱚᱲ ᱦᱚᱸᱠᱚ ᱧᱮᱞᱟ ᱤᱥᱚᱨᱟᱜ ᱫᱟᱲᱮ, ᱠᱚᱭᱚᱜ ᱠᱚ, ᱟᱨ ᱦᱚᱨ ᱦᱚᱸ ᱡᱷᱤᱡ ᱤᱫᱤᱜᱼᱟ᱾ ᱵᱚᱞᱚᱜ ᱡᱚᱠᱷᱮᱡ ᱵᱚᱱ ᱧᱮᱞ ᱠᱮᱫᱟ ᱥᱟᱱᱟᱢ ᱥᱮᱫ ᱮᱥᱮᱫ ᱜᱮ, ᱢᱮᱱᱠᱷᱟᱱ ᱛᱤᱱᱨᱮ ᱵᱩᱜᱤᱭᱮᱱᱟ, ᱪᱤᱠᱟᱹᱭᱮᱱᱟ? ᱯᱟᱨᱠᱚᱢ ᱠᱩᱴᱩᱝ ᱠᱮᱫᱟ, ᱱᱩᱭ ᱢᱚᱸᱰᱷᱟᱭᱮᱱᱟᱭ, ᱦᱚᱨ ᱠᱚ ᱟᱲᱟᱜ ᱫᱮᱭᱟ ᱩᱰᱩᱠᱚᱜ ᱞᱟᱹᱜᱤᱫ᱾ ᱧᱮᱞᱮᱫ ᱠᱟᱱᱟ ᱵᱚᱱ ᱱᱚᱰᱮ ᱱᱚᱣᱟ ᱯᱟᱴ ᱨᱮ, ᱤᱥᱥᱚᱨ ᱫᱚ ᱟᱵᱚ ᱵᱷᱤᱛᱨᱤ ᱠᱷᱚᱱᱮ ᱵᱩᱜᱤᱭᱮᱫ ᱵᱚᱱᱟ᱾ ᱡᱮᱞᱮᱠᱟ ᱵᱚᱱ ᱧᱮᱞ ᱠᱟᱫᱟ ᱱᱚᱸᱰᱮᱱᱟᱜ ᱯᱟᱴ ᱨᱮ, ᱮᱦᱚᱵ ᱨᱮᱜᱮ ᱡᱤᱥᱩ ᱫᱚ ᱠᱟᱹᱭᱮ ᱪᱤᱠᱟ ᱠᱟᱜ ᱛᱟᱭᱟ? ᱤᱠᱟᱹ ᱠᱟᱜ ᱛᱟᱭᱟ᱾ ᱢᱮᱱ ᱠᱮᱭᱟ ᱵᱚᱱ, ᱠᱟᱹᱭ ᱫᱚ ᱢᱤᱢᱤᱫ ᱦᱚᱲᱟᱜ ᱢᱟᱭᱟᱢ ᱨᱮ ᱢᱮᱱᱟᱜᱼᱟ, ᱵᱷᱤᱛᱨᱤ ᱠᱷᱚᱱ ᱢᱮᱱᱟᱜᱼᱟ᱾ ᱟᱨ ᱚᱱᱮ ᱚᱱᱟ ᱠᱷᱚᱱ ᱥᱟᱯᱷᱟ ᱵᱚᱱ ᱞᱟᱹᱜᱤᱫ ᱥᱮ ᱫᱷᱚᱨᱚᱢ ᱴᱟᱨᱦᱟᱣ ᱵᱚᱱ ᱞᱟᱹᱜᱤᱫ ᱫᱚ ᱮᱠᱮᱱ ᱡᱤᱥᱩ ᱨᱮᱜᱮ ᱫᱟᱲᱮ ᱢᱮᱱᱟᱜᱼᱟ᱾ ᱟᱨ ᱩᱱᱤ ᱜᱮ, ᱩᱱᱤ ᱢᱤᱫ ᱠᱟᱨ ᱜᱚᱡ ᱦᱚᱲ ᱫᱚ ᱪᱤᱠᱟ ᱠᱮᱫᱮᱭᱟᱭ? ᱠᱟᱹᱭ ᱫᱚ ᱤᱠᱟᱹ ᱠᱟᱜ ᱛᱟᱭᱟ᱾ ᱤᱱᱟᱹ ᱠᱟᱛᱮ ᱢᱮᱛᱟᱭ ᱠᱟᱱᱟ ᱪᱮᱫ? ᱢᱟ, ᱛᱟᱲᱟᱢ ᱢᱮ᱾ ᱧᱮᱞ ᱫᱟᱵᱚᱱ, ᱟᱨ ᱚᱱᱟ ᱛᱮᱜᱮ ᱵᱟᱭᱵᱮᱞ ᱨᱮ ᱱᱚᱣᱟ ᱵᱚᱱ ᱧᱟᱢᱮᱫ ᱠᱟᱱᱟ, ᱢᱟᱱᱣᱟ ᱱᱚᱣᱟ ᱫᱷᱟᱹᱨᱛᱤ ᱨᱮ ᱥᱤᱨᱡᱟᱹᱣ ᱠᱟᱫᱮ ᱠᱷᱟᱱ ᱫᱚ ᱱᱚᱣᱟ ᱫᱩᱠ ᱟᱨ ᱠᱟᱹᱭ ᱞᱟᱹᱜᱤᱫ ᱫᱚ ᱵᱟᱝ, ᱵᱤᱪᱠᱚᱢ ᱤᱥᱥᱚᱨᱟᱜ ᱢᱚᱦᱤᱢᱟ ᱞᱟᱹᱜᱤᱫ ᱥᱤᱨᱡᱟᱹᱣ᱾ ᱢᱮᱱᱠᱷᱟᱱ ᱠᱟᱹᱭ ᱵᱚᱞᱚᱭᱮᱱ ᱛᱟᱭᱚᱢ ᱱᱚᱣᱟ ᱥᱟᱱᱟᱢ ᱫᱩᱠ ᱫᱚ ᱢᱟᱱᱣᱟ ᱡᱤᱭᱚᱱ ᱨᱮ ᱪᱤᱠᱟᱹᱭᱮᱱᱟ? ᱦᱮᱡ ᱮᱱᱟ᱾ ᱮᱱ ᱨᱮᱦᱚᱸ ᱤᱥᱥᱚᱨᱟᱜ ᱫᱟᱭᱟ ᱫᱚ ᱟᱨ ᱫᱩᱞᱟᱹᱲ ᱫᱚ ᱢᱟᱱᱣᱟ ᱨᱮ ᱢᱮᱱᱟᱜᱼᱟ᱾ ᱱᱤᱛ ᱦᱚᱸ ᱩᱱᱤ ᱫᱚ ᱟᱵᱚᱭ ᱵᱩᱜᱤ ᱫᱟᱲᱮᱭᱟᱵᱚᱱᱟ᱾ ᱟᱭᱢᱟ ᱡᱚᱠᱷᱮᱡ ᱵᱚᱱ ᱢᱮᱱᱟ ᱵᱚᱞᱮ, ᱪᱮᱫᱟᱜ ᱵᱟᱭ ᱵᱩᱜᱤᱜ ᱠᱟᱱᱟ? ᱠᱚᱭᱮᱫ ᱠᱟᱹᱱᱟᱹᱧ, ᱮᱱᱦᱚᱸ ᱵᱟᱭ ᱵᱩᱜᱤᱜ ᱠᱟᱱᱟ᱾ ᱢᱮᱱᱠᱷᱟᱱ ᱤᱥᱥᱚᱨᱟᱜ ᱥᱚᱢᱚᱭ ᱟᱨ ᱚᱠᱛᱮ ᱫᱚ ᱱᱤᱴ ᱜᱮᱭᱟ, ᱟᱭᱟᱜ ᱥᱚᱢᱚᱭ ᱨᱮᱜᱮ ᱩᱱᱤ ᱫᱚᱭ ᱠᱟᱹᱢᱤᱭᱟ᱾ ᱢᱮᱱᱠᱷᱟᱱ ᱮᱱᱦᱚᱸ ᱟᱵᱚ ᱫᱚ ᱡᱟᱣᱜᱮ ᱠᱚᱭ ᱡᱚᱝ ᱨᱮ ᱫᱷᱩᱨᱟᱹᱣ ᱟᱠᱟᱭ ᱛᱟᱦᱮᱱ ᱡᱟᱹᱨᱩᱲ ᱠᱟᱱ ᱛᱟᱵᱚᱱᱟ᱾ ᱟᱭᱢᱟ ᱡᱚᱠᱷᱚᱱ ᱵᱚᱱ ᱟᱸᱥ ᱪᱷᱩᱴᱟᱹᱜᱼᱟ, ᱥᱤᱧ ᱧᱤᱫᱟᱹᱧ ᱠᱚᱭᱮᱫ ᱠᱟᱱᱟ, ᱪᱮᱫ ᱡᱚᱵᱟᱵ ᱦᱚᱸ ᱵᱟᱹᱧ ᱧᱟᱢ ᱮᱫᱟ, ᱟᱨ ᱵᱚᱱ ᱢᱚᱠᱚᱧᱚᱜᱼᱟ, ᱟᱨ ᱵᱚᱱ ᱪᱟᱞᱟᱜᱼᱟ ᱮᱴᱟᱜ ᱜᱩᱨᱩ ᱴᱷᱮᱱ᱾ ᱢᱮᱱᱠᱷᱟᱱ ᱟᱵᱚ ᱨᱮᱱ ᱫᱚ ᱢᱤᱫ ᱜᱚᱴᱮᱱ ᱜᱮᱭᱟᱭ ᱤᱥᱥᱚᱨ ᱫᱚ, ᱩᱱᱤᱜᱮ ᱵᱩᱜᱤ ᱵᱚᱱᱟ᱾ ᱱᱚᱝᱠᱟᱱᱟᱜ ᱵᱤᱥᱣᱟᱥ ᱦᱩᱭᱩᱜ ᱡᱟᱹᱨᱩᱲ ᱠᱟᱱᱟ, ᱪᱟᱦᱮ ᱵᱩᱜᱤᱭᱤᱧ ᱪᱟᱦᱮ ᱵᱟᱭ ᱵᱩᱜᱤᱭᱤᱧ, ᱮᱱᱦᱚᱸ ᱩᱱᱤ ᱤᱥᱥᱚᱨ ᱨᱮᱜᱮ ᱤᱧ ᱫᱚᱧ ᱛᱟᱦᱮᱱᱟ᱾ ᱦᱚᱸᱜᱼᱚ ᱱᱟ ᱵᱤᱥᱣᱟᱥ ᱦᱩᱭᱩᱜ ᱡᱟᱹᱨᱩᱲ ᱠᱟᱱᱟ᱾ ᱟᱨ ᱚᱱᱟᱛᱮ ᱢᱟᱱᱚᱛᱟᱱ ᱠᱚ, ᱛᱮᱦᱮᱧ ᱱᱚᱜᱼᱚᱭ ᱵᱚᱱ ᱪᱮᱫ ᱟᱠᱟᱫ ᱚᱱᱟ ᱟᱥᱚᱞ ᱨᱮᱦᱮᱫ ᱥᱮ ᱢᱩᱞ ᱨᱮᱭᱟᱜ ᱵᱩᱜᱤ ᱫᱚ ᱮᱠᱮᱱ ᱡᱤᱥᱩ ᱴᱷᱮᱱ ᱜᱮ ᱢᱮᱱᱟᱜᱼᱟ᱾ ᱟᱫᱚ ᱱᱚᱣᱟ ᱜᱮᱵᱚᱱ ᱫᱚᱦᱚᱭ ᱢᱟ ᱟᱵᱚᱣᱟᱜ ᱢᱚᱱᱮ ᱚᱱᱛᱚᱨ ᱨᱮ, ᱡᱟᱦᱟᱸ ᱞᱮᱠᱟᱱᱟᱜ ᱢᱩᱥᱠᱤᱞᱟᱜ ᱜᱮ ᱦᱤᱡᱩᱜ, ᱡᱟᱦᱟᱸ ᱞᱮᱠᱟᱱᱟᱜ ᱨᱩᱣᱟᱹ ᱦᱟᱹᱥᱩ ᱠᱟᱱ ᱜᱮ, ᱜᱩᱡᱩᱜ ᱜᱩᱨᱩᱜ ᱫᱚ ᱢᱮᱱᱟᱜ ᱜᱮᱭᱟ ᱱᱚᱣᱟ ᱫᱷᱟᱹᱨᱛᱤ ᱨᱮ, ᱮᱱᱨᱮᱦᱚᱸ ᱡᱤᱥᱩ ᱨᱮᱵᱚᱱ ᱛᱟᱦᱮᱸ ᱞᱮᱱ ᱠᱷᱟᱡ ᱚᱱᱟ ᱜᱩᱡᱩᱜ ᱜᱩᱨ ᱠᱷᱚᱱ ᱪᱤᱠᱟ ᱵᱚᱱᱟᱭ? ᱵᱟᱧᱪᱟᱣ ᱵᱚᱱᱟᱭ᱾ ᱟᱹᱰᱤ ᱢᱚᱡᱽ ᱵᱚᱱ ᱟᱸᱡᱚᱢ ᱠᱮᱫ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱢᱚᱝᱜᱚᱞ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱧᱤᱨ ᱯᱷᱟᱨᱟᱠᱚᱜ᱾ ᱟᱫᱚ ᱱᱚᱰᱮ ᱫᱚ ᱚᱠᱚᱭ ᱧᱤᱨ ᱯᱷᱟᱨᱟᱠᱚᱜ ᱠᱟᱱᱟ ᱟᱨ ᱪᱮᱫᱟᱜ ᱮ ᱧᱤᱨ ᱯᱷᱟᱨᱟᱠᱚᱜ ᱠᱟᱱᱟ? ᱟᱫᱚ ᱚᱱᱟᱭ ᱱᱚᱰᱮᱭ ᱵᱩᱡᱷᱟᱹᱣ ᱵᱚᱱᱟ ᱢᱟᱦᱟᱥᱚᱭ ᱨᱩᱵᱮᱱ᱾ ᱟᱫᱚ ᱩᱱᱤ ᱱᱚᱣᱟ ᱥᱚᱢᱚᱭᱤᱧ ᱮᱢᱟᱣᱟᱭ ᱠᱟᱱᱟ᱾ ᱱᱚᱰᱮ ᱢᱚᱝᱜᱚᱞ ᱵᱟᱨ ᱨᱮᱭᱟᱜ ᱯᱟᱴ ᱨᱮᱵᱚᱱ ᱧᱮᱞᱮᱫ ᱠᱟᱱᱟ, ᱵᱚᱦᱚᱜ ᱠᱟᱛᱷᱟᱭ ᱢᱮᱛᱟᱜ ᱵᱚᱱ ᱠᱟᱱᱟ ᱧᱤᱨ ᱯᱷᱟᱨᱟᱠᱚᱜ ᱥᱮ ᱫᱟᱹᱲ ᱥᱟᱺᱜᱤᱧᱚᱜ᱾ ᱛᱚ ᱪᱮᱫᱟᱜ ᱵᱚᱞᱮ ᱫᱟᱹᱲ ᱯᱷᱟᱨᱟᱠᱚᱜ ᱥᱮ ᱧᱤᱨ ᱥᱟᱺᱜᱤᱧᱚᱜ ᱫᱚ ᱚᱱᱠᱟ ᱦᱩᱭᱩᱜ ᱠᱟᱱᱟ? ᱟᱨ ᱱᱚᱰᱮ ᱵᱚᱱ ᱧᱮᱞ ᱮᱫᱟ, ᱱᱚᱰᱮ ᱥᱟᱵᱟᱫ ᱯᱟᱴ ᱮ ᱢᱮᱱᱮᱫ ᱞᱮᱠᱟ, ᱱᱚᱣᱟ WHO ᱟᱜ ᱢᱤᱫᱴᱮᱡ ᱯᱟᱲᱦᱟᱣ ᱦᱚᱛᱮ ᱛᱮ ᱩᱱᱠᱩ ᱠᱚ ᱥᱮᱸᱫᱽᱨᱟ ᱧᱟᱢ ᱟᱠᱟᱫᱼᱟ ᱠᱤ ᱱᱚᱣᱟ ᱫᱷᱟᱹᱨᱛᱤ ᱨᱮ ᱟᱭᱢᱟ ᱞᱮᱠᱟᱱ ᱦᱚᱲ ᱠᱚ ᱢᱮᱱᱫᱟ, ᱦᱟᱡᱟᱨ ᱦᱟᱡᱟᱨ ᱥᱮ ᱞᱟᱠᱷ ᱞᱟᱠᱷ ᱦᱚᱲ ᱢᱮᱱᱫᱟᱭ ᱱᱚᱝᱠᱟᱱ ᱨᱳᱜᱽ ᱛᱮᱠᱚ ᱠᱟᱹᱦᱤᱞ ᱠᱟᱱᱟ, ᱥᱮ ᱚᱱᱟ ᱫᱚ ᱨᱮᱭᱟᱜ ᱫᱚ ᱵᱚᱞᱮ ᱪᱮᱫ ᱜᱮ ᱵᱟᱢ ᱧᱮᱞ ᱧᱟᱢᱟ᱾ ᱟᱨ ᱚᱱᱟ ᱨᱳᱜᱽ ᱫᱚᱭ ᱢᱮᱱᱮᱫ ᱠᱟᱱᱟ, ᱚᱱᱟ ᱫᱚ ᱦᱟᱫᱚᱥ ᱠᱟᱱᱟ᱾ ᱚᱠᱚᱭ ᱫᱚ ᱪᱤᱱᱛᱟᱹ ᱵᱷᱟᱵᱽᱱᱟ ᱛᱮ ᱚᱱᱠᱟᱭ ᱠᱟᱹᱦᱤᱞ ᱠᱟᱱᱟ, ᱚᱱᱠᱟᱭ ᱦᱟᱫᱚᱥ ᱪᱟᱵᱟᱣ ᱠᱟᱱᱟ ᱠᱤ ᱩᱱᱤ ᱫᱚ ᱟᱭᱟᱜ ᱡᱤᱭᱚᱱ ᱫᱚᱭ ᱪᱤᱠᱟᱹᱣ ᱠᱟᱜ, ᱟᱫ ᱪᱟᱵᱟᱣ ᱠᱟᱜ ᱞᱮᱠᱟ᱾ ᱛᱚ ᱚᱱᱮ ᱚᱱᱠᱟ ᱤᱭᱟᱹ ᱛᱮᱜᱮ ᱧᱮᱞᱮᱫ ᱠᱟᱱᱟ ᱱᱚᱰᱮ᱾ ᱟᱨ ᱚᱱᱠᱟ ᱦᱚᱛᱮ ᱛᱮ ᱚᱱᱟ ᱫᱚ ᱟᱹᱰᱤ ᱢᱟᱨᱟᱝ ᱢᱮᱱᱫᱟ ᱵᱚᱡᱷᱟ ᱞᱮᱠᱟ ᱩᱱᱤᱭᱟᱜ ᱡᱤᱭᱚᱱ ᱨᱮᱫᱚ, ᱚᱠᱚᱭ ᱢᱟᱱᱣᱟ ᱱᱚᱝᱠᱟ ᱦᱩᱭᱩᱜ ᱠᱟᱱ ᱛᱟᱭ᱾ ᱟᱨ ᱥᱟᱹᱨᱤᱜᱮ ᱱᱚᱣᱟ ᱫᱚ ᱢᱮᱱᱫᱟ, ᱱᱤᱭᱟᱹ ᱫᱚ ᱫᱷᱟᱹᱨᱛᱤ ᱨᱮᱭᱟᱜ ᱥᱚᱵᱥᱮ ᱢᱮᱱᱫᱟ ᱢᱟᱨᱟᱝ ᱢᱤᱫᱴᱮᱡ ᱪᱮᱫ ᱠᱟᱱᱟ? ᱨᱳᱜᱽ ᱠᱟᱱᱟ᱾ ᱟᱨ ᱚᱱᱟᱜᱮ ᱢᱮᱱᱮᱫ ᱠᱟᱱ ᱠᱤ, ᱟᱨ ᱱᱚᱣᱟ ᱢᱮᱱᱫᱟ ᱠᱤ ᱢᱤᱫᱴᱮᱡ ᱩᱫᱟᱹᱥ ᱥᱮ ᱪᱤᱱᱛᱟᱹ, ᱱᱚᱣᱟ ᱫᱚ ᱪᱮᱫ ᱠᱟᱱᱟ? ᱡᱟᱦᱟᱱ ᱯᱟᱯ ᱫᱚ ᱵᱟᱝ ᱠᱟᱱᱟ᱾ ᱱᱚᱣᱟ ᱫᱚ ᱡᱟᱦᱟᱱ ᱯᱟᱯ ᱫᱚ ᱵᱟᱝ ᱠᱟᱱᱟ᱾ ᱟᱨ ᱱᱚᱣᱟ ᱦᱚᱸ ᱵᱟᱝ ᱠᱟᱱᱟ ᱠᱤ ᱟᱵᱚᱣᱟᱜ ᱵᱤᱥᱣᱟᱹᱥ ᱨᱮᱵᱚᱱ ᱜᱷᱟᱹᱴᱤ ᱜᱮ ᱢᱮᱱᱛᱮ ᱱᱚᱣᱟ ᱫᱚ ᱟᱵᱚᱣᱟᱜ ᱡᱤᱭᱚᱱ ᱨᱮ ᱦᱤᱡᱩᱜᱼᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱥᱟᱹᱨᱤ ᱜᱮ ᱢᱮᱱᱫᱟ ᱱᱚᱣᱟ ᱩᱫᱟᱹᱥ ᱫᱚ ᱥᱮ ᱦᱟᱫᱚᱥᱚᱜ, ᱱᱚᱣᱟ ᱟᱥᱛᱮ ᱟᱥᱛᱮ ᱪᱤᱠᱟᱹ ᱢᱟᱱᱣᱟᱭ ᱪᱤᱠᱟᱹ ᱠᱚᱣᱟ, ᱤᱥᱥᱚᱨ ᱠᱷᱚᱡ ᱯᱷᱟᱨᱟᱠ ᱤᱫᱤ ᱠᱚᱣᱟ, ᱥᱟᱺᱜᱤᱧ ᱤᱫᱤ ᱠᱚᱣᱟ᱾ ᱟᱨ ᱥᱚᱢᱚᱭ ᱨᱮ ᱩᱱᱟᱹᱜ ᱵᱚᱞᱮ ᱵᱚᱛᱚᱨ ᱜᱮ ᱦᱩᱭᱩᱜᱼᱟ, ᱱᱚᱣᱟ ᱫᱚ ᱮᱱᱛᱮ ᱫᱩᱠ ᱟᱹᱰᱤ ᱢᱟᱨᱟᱝ ᱦᱮᱡ ᱯᱟᱲᱟᱣᱼᱟ᱾ ᱟᱨ ᱱᱚᱝᱠᱟ ᱜᱮ ᱧᱮᱞᱮᱫ ᱠᱟᱱᱟ, ᱪᱮᱫ ᱞᱮᱠᱟ ᱮᱞᱤᱭᱟᱹ ᱵᱚᱱ ᱧᱟᱢᱮ ᱠᱟᱱᱟ, ᱮᱞᱤᱭᱟ ᱱᱟᱵᱤᱭᱟᱜ ᱱᱚᱰᱮ ᱠᱟᱹᱦᱱᱤ ᱵᱚᱱ ᱪᱮᱫ ᱮᱫ ᱠᱟᱱᱟ ᱚᱱᱟ ᱢᱚᱝᱜᱚᱞᱵᱟᱨ ᱯᱟᱴ ᱨᱮ, ᱠᱤ ᱪᱮᱫ ᱞᱮᱠᱟ ᱩᱱᱤ ᱫᱚ ᱠᱟᱨᱢᱮᱞ ᱵᱩᱨᱩ ᱨᱮ ᱪᱮᱫ ᱞᱮᱠᱟ ᱵᱚᱱ ᱧᱮᱞ ᱠᱷᱟᱡ, ᱱᱚᱰᱮ ᱢᱮᱱᱫᱟ ᱨᱟᱯᱟᱡᱽ ᱠᱚᱣᱟᱜ ᱨᱮᱭᱟᱜ ᱯᱟᱹᱦᱤᱞ ᱯᱩᱛᱷᱤ ᱨᱮᱭᱟᱜ ᱚᱱᱟ 18 ᱨᱮᱵᱚᱱ ᱯᱟᱲᱦᱟᱣ ᱞᱮᱱᱠᱷᱟᱱ ᱟᱹᱰᱤ ᱢᱚᱡᱽ ᱚᱸᱰᱮ ᱚᱞ ᱠᱟᱱᱟ ᱠᱤ ᱪᱮᱫ ᱞᱮᱠᱟ ᱚᱸᱰᱮ ᱫᱚ ᱵᱚᱸᱜᱟ ᱥᱮᱵᱟᱣᱟᱱ ᱠᱚ ᱢᱮᱱᱫᱟ ᱩᱱᱠᱩᱣᱟᱜ ᱛᱟᱞᱟᱨᱮ ᱟᱨ ᱮᱞᱤᱭᱟ ᱛᱟᱞᱟᱨᱮ ᱢᱮᱱᱮᱫ ᱠᱟᱱᱟ ᱚᱸᱰᱮ ᱫᱚ ᱪᱮᱫ ᱞᱮᱠᱟ ᱠᱚᱭ ᱡᱚᱝ ᱦᱩᱭᱩᱜ ᱠᱟᱱᱟ, ᱩᱱᱠᱩ ᱵᱚᱸᱜᱟ ᱥᱮᱵᱟ ᱣᱟᱞᱟ ᱫᱚ ᱵᱚᱸᱜᱟ ᱴᱷᱮᱱ ᱠᱚ ᱠᱚᱭ ᱡᱚᱝ ᱠᱟᱱᱟ᱾ ᱟᱨ ᱮᱱᱛᱮ ᱚᱱᱟ ᱫᱤᱥᱚᱢ ᱨᱮᱫᱚ ᱢᱮᱱᱫᱟ 3 ᱵᱚᱪᱷᱚᱨ ᱠᱷᱚᱱ, 3 ᱵᱚᱪᱷᱚᱨ ᱠᱷᱚᱱ ᱫᱟᱜ ᱜᱮ ᱟᱹᱣᱨᱤ ᱫᱟᱜ ᱠᱟᱜ ᱛᱟᱦᱮᱱᱟ, ᱟᱨ ᱚᱱᱟ ᱫᱚ ᱟᱠᱟᱞ ᱥᱚᱢᱚᱭ ᱛᱟᱦᱮᱸ ᱞᱮᱱᱟ᱾ ᱟᱨ ᱚᱱᱟ ᱠᱟᱨᱚᱱ ᱛᱮ ᱱᱚᱰᱮ ᱫᱚ ᱚᱠᱚᱭ ᱨᱮᱱ ᱤᱥᱥᱚᱨ ᱢᱟᱨᱟᱝᱟᱭ ᱢᱮᱱᱛᱮ ᱱᱚᱰᱮ ᱫᱚ ᱪᱮᱫ ᱦᱩᱭᱩᱜ ᱠᱟᱱ ᱛᱟᱦᱮᱱᱟ, ᱟᱹᱰᱤ ᱢᱟᱨᱟᱝ ᱢᱤᱫᱴᱮᱱ ᱢᱮᱱᱠᱷᱟᱡ ᱫᱚ ᱦᱟᱥᱛᱟ ᱦᱩᱭᱩᱜ ᱠᱟᱱ ᱛᱟᱦᱮᱱᱟ᱾ ᱟᱨ ᱚᱱᱮ ᱚᱱᱠᱟ ᱠᱟᱨᱚᱱ ᱛᱮᱜᱮ ᱱᱚᱰᱮ ᱫᱚ ᱵᱚᱱ ᱧᱮᱞᱮ ᱠᱟᱱᱟ, ᱤᱥᱥᱚᱨ ᱧᱮᱞᱮ ᱠᱟᱱᱟ, ᱮᱞᱤᱭᱟᱣᱟᱜ ᱠᱚᱭ ᱡᱚᱝ ᱮ ᱟᱸᱡᱚᱢᱮᱫ ᱠᱟᱱᱛᱮ ᱥᱮᱨᱢᱟ ᱠᱷᱚᱱ ᱥᱮᱸᱜᱮᱞ ᱮ ᱠᱩᱞᱮᱫ ᱠᱟᱱᱟ ᱟᱨ ᱪᱤᱠᱟᱹᱭᱮᱫᱟ, ᱩᱱᱤᱭᱟᱜ ᱫᱟᱲᱮ ᱪᱤᱠᱟᱹᱭᱮᱫ ᱛᱟᱭᱟ, ᱩᱱᱤᱭᱟᱜ ᱫᱚᱭ ᱟᱛᱟᱝ ᱮᱫ ᱛᱟᱭᱟᱭ᱾ ᱟᱨ ᱚᱱᱠᱟ ᱦᱚᱛᱮ ᱛᱮᱵᱚᱱ ᱧᱮᱞ ᱮᱫᱟ, ᱛᱟᱭᱚᱢ ᱛᱮᱫᱚ ᱪᱤᱠᱟᱹᱭᱮᱫ ᱠᱟᱱᱟ, ᱫᱟᱜ ᱮᱦᱚᱵᱚᱜ ᱠᱟᱱᱟ᱾ ᱟᱨ ᱫᱟᱜ ᱮᱦᱚᱵ ᱮᱱᱛᱮ ᱛᱤᱱ ᱥᱚᱢᱚᱭ ᱱᱚᱣᱟ ᱢᱮᱱᱫᱟ ᱠᱷᱚᱵᱚᱨ ᱤᱡᱮᱵᱮᱞ ᱨᱟᱱᱤ ᱟᱸᱡᱚᱢ ᱠᱮᱫ ᱠᱷᱟᱡ ᱫᱚ, ᱮᱱᱛᱮ ᱩᱱ ᱥᱚᱢᱚᱭ ᱟᱜᱟᱨ 18 ᱨᱮᱭᱟᱜ 40 ᱨᱮᱵᱚᱱ ᱯᱟᱲᱦᱟᱣ ᱞᱮᱱᱠᱷᱟᱱ ᱚᱸᱰᱮ ᱢᱮᱱᱮᱫ ᱠᱟᱱᱟ, ᱵᱚᱸᱜᱟ ᱥᱮᱵᱟᱣᱟᱱ ᱠᱚᱨᱮᱱ ᱛᱤᱱᱟᱹᱜ ᱱᱟᱹᱵᱤ ᱠᱚᱠᱚ ᱛᱟᱦᱮᱸ ᱞᱮᱱᱟ, ᱩᱱᱠᱩ ᱫᱚᱠᱚ ᱪᱤᱠᱟ ᱦᱚᱪᱚᱜ ᱠᱟᱱᱟ ᱠᱚ? ᱜᱚᱡ ᱦᱚᱪᱚᱜ ᱠᱟᱱᱟ ᱠᱚ᱾ ᱟᱨ ᱱᱚᱣᱟ ᱠᱷᱚᱵᱚᱨ ᱟᱸᱡᱚᱢ ᱛᱮᱫᱚ ᱪᱮᱫ ᱤᱡᱮᱵᱮᱞ ᱨᱟᱱᱤ ᱫᱚ ᱩᱱᱤ ᱫᱚ ᱮᱫᱽᱨᱮᱭᱮᱱ ᱛᱮ ᱩᱱᱤ ᱫᱚᱭ ᱢᱮᱱ ᱠᱮᱫᱟ ᱠᱤ ᱛᱤᱦᱤᱧ ᱢᱮᱱᱫᱟ, ᱛᱤᱦᱤᱧ ᱫᱚ ᱪᱮᱫ, ᱜᱟᱯᱟ ᱟᱹᱭᱩᱵ ᱠᱷᱟᱡ ᱜᱮ ᱩᱱᱤ ᱫᱚ ᱧᱩᱦᱩᱢ ᱦᱚᱛᱮ ᱠᱷᱟᱡ ᱜᱮ ᱩᱱᱤ ᱫᱚ ᱪᱮᱫ ᱞᱮᱠᱟ ᱩᱱᱤ ᱫᱚ ᱟᱵᱚᱨᱮᱱ ᱦᱚᱲᱮ ᱤᱭᱟᱹ ᱠᱟᱜ ᱠᱚ, ᱚᱱᱟᱜᱮ, ᱚᱱᱮ ᱚᱱᱠᱟ ᱜᱮ ᱩᱱᱤᱭᱟᱜ ᱡᱤᱭᱚᱱ ᱨᱮᱦᱚᱸ ᱦᱩᱭᱩᱜᱼᱟ᱾ ᱛᱚ ᱚᱱᱮ ᱚᱱᱠᱟ ᱱᱚᱰᱮ ᱚᱱᱟ ᱵᱚᱛᱚᱨ ᱛᱮᱜᱮ ᱮᱞᱤᱭᱟᱹ ᱫᱚ ᱪᱤᱠᱟᱹᱜ ᱠᱟᱱᱟᱭ, ᱫᱟᱹᱲᱮᱫ ᱠᱟᱱᱟᱭ᱾ ᱟᱨ ᱚᱱᱮ ᱚᱱᱠᱟ ᱜᱮ ᱟᱵᱚ ᱦᱚᱸ ᱥᱚᱢᱚᱭ ᱨᱮᱵᱚᱱ ᱫᱟᱹᱫᱟᱹᱲ ᱠᱟᱱᱟ᱾ ᱟᱵᱚ ᱵᱚᱱ ᱵᱟᱰᱟᱭ ᱜᱮᱭᱟ ᱟᱵᱚᱨᱮᱱ ᱤᱥᱥᱚᱨ ᱫᱟᱲᱮᱱᱤᱡ ᱤᱥᱥᱚᱨ ᱠᱟᱱᱟᱭ᱾ ᱵᱚᱱ ᱵᱟᱰᱟᱭ ᱜᱮᱭᱟ ᱤᱥᱥᱚᱨ ᱪᱤᱠᱟ ᱥᱟᱱᱟᱢᱟᱜ ᱮ ᱪᱤᱠᱟ ᱫᱟᱲᱮᱭᱟᱜᱼᱟ, ᱮᱱ ᱨᱮᱦᱚᱸ ᱟᱵᱚ ᱵᱚᱱ ᱪᱤᱠᱟᱭ ᱜᱮᱭᱟ᱾ ᱮᱞᱤᱭᱟ ᱦᱚᱸ ᱚᱱᱟᱭ ᱦᱤᱲᱤᱧ ᱠᱮᱫ ᱛᱮ ᱩᱱᱤ ᱫᱚᱭ ᱫᱟᱹᱫᱟᱹᱲ ᱮᱦᱚᱵ ᱮᱱᱟ᱾ ᱟᱨ ᱟᱵᱚ ᱦᱚᱸᱵᱚᱱ ᱚᱱᱠᱟ ᱜᱮᱵᱚᱱ ᱫᱟᱹᱫᱟᱹᱲ ᱜᱮᱭᱟ᱾ ᱟᱨ ᱥᱚᱢᱚᱭ ᱨᱮ ᱢᱮᱱᱫᱟᱭ, ᱟᱵᱚ ᱫᱚ ᱢᱚᱱᱮ ᱨᱮ ᱡᱤᱣᱤ ᱨᱟᱲᱮᱡᱚᱜ ᱞᱟᱹᱜᱤᱫ ᱢᱮᱱᱫᱟ ᱧᱤᱨ ᱯᱷᱟᱨᱟᱠᱚᱜ ᱵᱚᱱ ᱠᱷᱚᱡᱚᱜ ᱜᱮᱭᱟ, ᱡᱟᱦᱟᱸᱴᱟᱜ ᱵᱚᱞᱮ ᱥᱚᱢᱚᱥᱥᱟ ᱠᱷᱚᱱ, ᱵᱟᱹᱲᱤᱡᱟᱜ ᱠᱷᱚᱱ᱾ ᱟᱨ ᱚᱠᱚᱭ ᱠᱚᱫᱚ ᱠᱚ ᱪᱤᱠᱟᱹᱭ ᱜᱮᱭᱟ, ᱟᱠᱚ ᱠᱚ ᱢᱚᱡᱽ ᱵᱚᱞᱮ, ᱢᱟᱱᱮ ᱦᱟᱫᱚᱥ, ᱢᱚᱱ ᱨᱮᱭᱟᱜ ᱦᱟᱫᱚᱥ ᱫᱚ ᱟᱹᱰᱤ ᱛᱮ ᱜᱟᱹᱦᱤᱨ, ᱟᱹᱰᱤ ᱜᱟᱹᱦᱤᱨ ᱜᱮᱭᱟ ᱛᱮ᱾ ᱟᱨ ᱚᱱᱟ ᱜᱮ ᱢᱮᱱᱮᱫ ᱠᱟᱱᱟ, ᱚᱱᱟ ᱠᱷᱚᱱ ᱤᱭᱟᱹ ᱞᱟᱹᱜᱤᱫ ᱟᱭᱢᱟ ᱦᱚᱲ ᱫᱚᱠᱚ ᱡᱚᱢ ᱧᱩᱭᱮᱫ ᱠᱟᱱᱟ ᱠᱚ᱾ ᱚᱠᱚᱭ ᱚᱠᱚᱭ ᱫᱚᱠᱚ ᱪᱤᱠᱟᱹᱭᱮᱫᱟ, ᱢᱮᱱᱫᱟ ᱠᱤ ᱫᱩᱞᱟᱹᱲ ᱠᱚ ᱞᱟᱹᱜᱤᱫ ᱥᱮ ᱱᱟᱣᱟ ᱫᱩᱞᱟᱹᱲ ᱠᱚ ᱥᱮᱸᱫᱽᱨᱟ ᱡᱚᱝ ᱠᱟᱱᱟ᱾ ᱟᱨ ᱚᱱᱠᱟ ᱜᱮ ᱢᱮᱱᱫᱟ ᱱᱚᱰᱮ ᱵᱚᱞᱮ ᱟᱭᱢᱟ ᱱᱟᱱᱟ ᱨᱚᱠᱚᱢ ᱨᱮᱭᱟᱜ ᱩᱯᱟᱹᱭ ᱩᱱᱠᱩ ᱫᱚᱠᱚ ᱪᱤᱠᱟ ᱠᱷᱚᱡᱽ ᱡᱚᱝ ᱠᱟᱱᱟ ᱠᱚ᱾ ᱡᱮᱢᱚᱱ ᱚᱱᱟ ᱡᱮ ᱦᱟᱹᱥᱩ ᱢᱮᱱᱟᱜ, ᱡᱮ ᱨᱳᱜᱽ ᱢᱮᱱᱟᱜ ᱢᱚᱱᱮ ᱨᱮ, ᱚᱱᱟᱨᱮ ᱪᱮᱫ ᱠᱚ ᱧᱟᱢ? ᱡᱤᱨᱟᱹᱣ ᱠᱚ ᱧᱟᱢ᱾ ᱛᱚ ᱱᱚᱰᱮ ᱢᱮᱱᱮᱫ ᱠᱟᱱᱟ ᱥᱟᱹᱨᱤᱜᱮ᱾ ᱛᱚ ᱱᱚᱰᱮ ᱵᱚᱱ ᱪᱤᱠᱟᱹᱭᱟ, ᱮᱱᱦᱚᱸᱭ ᱢᱮᱱᱮᱫ ᱠᱟᱱᱟ, ᱡᱟᱦᱟᱸ ᱛᱤᱱᱟᱹᱜ ᱟᱵᱚ ᱵᱚᱱ ᱠᱩᱥᱤᱥ, ᱡᱟᱦᱟᱸ ᱛᱤᱱᱟᱹᱜ ᱟᱵᱚ ᱵᱚᱱ ᱪᱤᱠᱟᱹᱭ, ᱮᱱᱦᱚᱸ ᱟᱵᱚᱣᱟᱜ ᱢᱚᱱᱮ ᱨᱮᱭᱟᱜ ᱡᱮ ᱪᱮᱫ ᱢᱮᱱᱟᱜ ᱛᱟᱵᱚᱱ, ᱦᱟᱫᱚᱥ ᱢᱮᱱᱟᱜ ᱛᱟᱵᱚᱱᱟ, ᱪᱤᱱᱛᱟᱹ ᱵᱷᱟᱵᱽᱱᱟ ᱢᱮᱱᱟᱜᱼᱟ, ᱚᱱᱟ ᱫᱚ ᱚᱦᱚᱜᱮ ᱢᱩᱪᱟᱹᱫᱚᱜ ᱛᱟᱵᱚᱱᱟ, ᱥᱮ ᱡᱟᱦᱟᱸᱭ ᱪᱤᱠᱟᱹ ᱫᱟᱲᱮᱭᱟᱜᱼᱟ, ᱚᱱᱟ ᱤᱫᱤ ᱫᱟᱲᱮᱭᱟᱜᱼᱟ᱾ ᱮᱱᱛᱮ ᱛᱤᱱᱨᱮ ᱤᱥᱥᱚᱨ ᱴᱷᱮᱱ ᱵᱚᱱ ᱦᱮᱡ ᱞᱮᱱᱠᱷᱟᱡ, ᱢᱮᱱᱫᱟ, ᱛᱚᱵᱮ ᱱᱟᱜ ᱠᱷᱟᱡ ᱜᱮ ᱢᱮᱱᱫᱟ ᱱᱚᱰᱮ ᱫᱚ ᱟᱵᱚᱣᱟᱜ ᱚᱱᱟ ᱥᱚᱢᱚᱥᱥᱟ ᱫᱚᱭ ᱪᱤᱠᱟᱹᱜᱼᱟ, ᱚᱱᱟ ᱫᱚᱭ ᱢᱮᱴᱟᱣ ᱛᱟᱵᱚᱱᱟ᱾ ᱟᱨ ᱚᱱᱠᱟ ᱤᱥᱥᱚᱨ ᱴᱷᱮᱱ ᱵᱟᱵᱚᱱ ᱡᱤᱢᱟᱹᱜ ᱠᱟᱱ ᱠᱷᱟᱡ, ᱢᱮᱱᱮᱫ ᱠᱟᱱᱟ ᱱᱚᱰᱮ ᱫᱚ ᱚᱱᱟ ᱠᱷᱚᱡ ᱟᱨᱦᱚᱸ ᱵᱟᱹᱲᱤᱡ ᱥᱮ ᱵᱟᱹᱲᱤᱡ ᱟᱨᱦᱚᱸ ᱪᱮᱫ ᱦᱩᱭᱩᱜ ᱛᱟᱵᱚᱱᱟ, ᱟᱵᱚᱣᱟᱜ ᱡᱤᱭᱚᱱ ᱫᱚ ᱦᱩᱭᱩᱜᱼᱟ᱾ ᱟᱨ ᱚᱱᱟ ᱨᱮᱭᱟᱜ ᱫᱩᱠ ᱥᱮ ᱚᱱᱟ ᱨᱮᱭᱟᱜ ᱦᱟᱹᱥᱩ, ᱚᱱᱟ ᱨᱮᱭᱟᱜ ᱫᱚ ᱡᱟᱦᱟᱱ ᱨᱟᱱ ᱛᱮᱫ ᱜᱮ ᱵᱟᱹᱱᱩᱜᱼᱟ᱾ ᱛᱚ ᱚᱱᱟ ᱠᱟᱱ ᱜᱮᱭᱟ, ᱤᱥᱥᱚᱨ ᱴᱷᱮᱱ ᱡᱮᱢᱚᱱ ᱵᱚᱱ ᱯᱟᱹᱛᱭᱟᱹᱣ ᱠᱟᱱ, ᱟᱨ ᱤᱥᱥᱚᱨ ᱡᱩᱫᱤ ᱮᱞᱤᱭᱟᱣᱟᱜ ᱚᱸᱰᱮ ᱠᱚᱭ ᱡᱚᱝ ᱮ ᱟᱸᱡᱚᱢ ᱠᱮᱫᱟ, ᱛᱚ ᱩᱱᱤ ᱫᱚ ᱧᱤᱨ ᱯᱷᱟᱨᱟᱠᱚᱜ ᱫᱚ ᱵᱟᱝ ᱛᱟᱦᱮᱸ ᱞᱮᱱ ᱛᱟᱭᱟ᱾ ᱩᱱᱤ ᱤᱥᱥᱚᱨ ᱴᱷᱮᱱ ᱜᱮ ᱟᱨᱦᱚᱸ ᱯᱟᱹᱛᱭᱟᱹᱣ ᱫᱚ ᱡᱟᱹᱨᱩᱲ ᱛᱟᱦᱮᱸ ᱞᱮᱱ ᱛᱟᱭᱟ᱾ ᱟᱫᱚ ᱱᱚᱣᱟ ᱜᱤᱧ ᱨᱚᱲ ᱠᱷᱚᱡᱚᱜ ᱠᱟᱱᱟ᱾ ᱟᱹᱰᱤ ᱢᱚᱡᱽ ᱮ ᱞᱟᱹᱭᱟᱫ ᱵᱚᱱ ᱵᱚᱭᱦᱟ ᱨᱩᱵᱤᱱ᱾ ᱥᱟᱹᱨᱤᱜᱮ ᱢᱟᱱᱣᱟᱣᱟᱜ ᱡᱤᱭᱚᱱ ᱨᱮ ᱵᱚᱱ ᱧᱮᱞ ᱞᱮᱠᱷᱟᱡ ᱱᱚᱣᱟ ᱵᱚᱛᱚᱨ, ᱱᱚᱣᱟ ᱦᱚᱸ ᱢᱤᱫᱴᱮᱱ ᱥᱚᱵᱷᱟᱣ ᱠᱟᱱᱟ᱾ ᱡᱟᱦᱟᱱᱟᱜ ᱜᱷᱚᱴᱚᱱᱟ ᱵᱚᱱ ᱧᱮᱞ ᱞᱮᱠᱷᱟᱡ ᱥᱮ ᱡᱟᱦᱟᱱᱟᱜ ᱚᱱᱠᱟᱱᱟᱜ ᱫᱩᱠ ᱟᱵᱚᱨᱮ ᱯᱟᱲᱟᱜ ᱠᱷᱟᱡ, ᱟᱱᱫᱮᱥ ᱦᱟᱞᱮᱜ ᱜᱮᱭᱟ ᱵᱚᱱ, ᱥᱮᱵᱚᱱ ᱵᱚᱛᱚᱨᱚᱜ ᱜᱮᱭᱟ, ᱦᱟᱫᱚᱥᱚᱜ ᱵᱚᱱ, ᱱᱚᱝᱠᱟᱱᱟᱜ ᱜᱩᱱ ᱠᱚ ᱢᱮᱱᱟᱜᱼᱟ ᱟᱵᱚᱣᱟᱜ ᱡᱤᱭᱚᱱ ᱨᱮ᱾ ᱱᱚᱣᱟ ᱫᱚ ᱥᱟᱵᱷᱟᱵᱤᱠ ᱠᱟᱱᱟ᱾ ᱟᱨ ᱵᱚᱱ ᱧᱮᱞ ᱞᱮᱠᱷᱟᱡ ᱮᱞᱤᱭᱟᱹ ᱱᱩᱭ ᱦᱚᱸ ᱢᱤᱫᱴᱮᱱ ᱢᱟᱱᱣᱟ ᱞᱮᱠᱟᱛᱮ ᱩᱱᱤᱭᱟᱜ ᱡᱤᱭᱚᱱ ᱨᱮᱦᱚᱸ ᱱᱚᱣᱟ ᱵᱚᱛᱚᱨ ᱫᱚ ᱥᱟᱵᱷᱟᱵᱤᱠ ᱞᱮᱠᱟ ᱛᱮᱜᱮ ᱛᱟᱦᱮᱸ ᱠᱟᱱᱟ᱾ ᱢᱮᱱᱠᱷᱟᱱ ᱥᱚᱥᱛᱟ ᱵᱚᱱ ᱧᱮᱞ ᱞᱮᱠᱷᱟᱡ ᱱᱚᱰᱮ ᱯᱟᱹᱦᱤᱞ ᱨᱟᱡᱟ 19 ᱨᱮᱭᱟᱜ 1 ᱠᱷᱚᱱ 5 ᱨᱮ ᱱᱚᱰᱮ ᱯᱟᱲᱦᱟᱣ ᱞᱮᱠᱷᱟᱡ, ᱛᱷᱚᱲᱟ ᱜᱟᱱ ᱱᱚᱰᱮ ᱯᱟᱲᱦᱟᱣ ᱤᱧ ᱢᱮᱱᱮᱫ ᱠᱟᱱ, ᱠᱷᱟᱱ ᱜᱮ ᱮᱞᱤᱭᱟ ᱫᱚᱭ ᱵᱚᱛᱚᱨᱮᱱᱟ ᱟᱨ ᱟᱡᱟᱜ ᱡᱤᱣᱤ ᱵᱟᱧᱪᱟᱣ ᱛᱟᱭ ᱞᱟᱹᱜᱤᱫ ᱮ ᱧᱤᱨ ᱯᱷᱩᱲᱮᱱᱟ᱾ ᱥᱟᱱᱟᱢ ᱦᱚᱲ ᱜᱮ ᱡᱤᱣᱤ ᱫᱚ ᱵᱚᱱ ᱫᱩᱞᱟᱹᱲᱟ, ᱦᱮᱸ ᱥᱮ ᱵᱟᱝ? ᱟᱨ ᱚᱱᱟ ᱡᱤᱣᱤ ᱫᱚ ᱵᱟᱧᱪᱟᱣ ᱞᱟᱹᱜᱤᱫ ᱵᱚᱱ ᱠᱩᱨᱩᱢᱩᱴᱩᱭᱟ ᱡᱟᱣᱜᱮ ᱟᱵᱚ᱾ ᱟᱨ ᱚᱱᱠᱟ ᱜᱮ ᱱᱩᱭ ᱮᱞᱤᱭᱟ ᱦᱚᱸ ᱚᱸᱰᱮ ᱟᱭᱟᱜ ᱡᱤᱣᱤ ᱵᱟᱧᱪᱟᱣ ᱞᱟᱹᱜᱤᱫ ᱜᱮ ᱪᱤᱠᱟᱹᱭᱮᱱᱟ, ᱧᱤᱨ ᱯᱷᱩᱲᱮᱱᱟ᱾ ᱟᱨ ᱡᱤᱦᱩᱫᱟ ᱨᱮᱭᱟᱜ ᱵᱮᱨᱥᱮᱵᱟ ᱛᱮᱭ ᱥᱮᱴᱮᱨᱮᱱᱟ ᱟᱨ ᱚᱸᱰᱮ ᱜᱮ ᱟᱡ ᱨᱮᱱ ᱜᱩᱛᱤ ᱠᱚᱲᱟ ᱫᱚᱭ ᱵᱟᱹᱜᱤ ᱦᱚᱴᱚ ᱟᱫᱮᱭᱟ᱾ ᱢᱮᱱᱠᱷᱟᱱ ᱟᱡ ᱫᱚ ᱦᱟᱦᱟᱝᱠᱟᱨ ᱛᱮ ᱢᱤᱫ ᱫᱤᱱ ᱦᱚᱨᱮ ᱪᱟᱞᱟᱣ ᱮᱱᱟ ᱟᱨ ᱢᱤᱫᱴᱮᱱ ᱨᱚᱛᱷᱮᱢ ᱡᱷᱟᱹᱣᱟᱹ ᱵᱩᱴᱟᱹ ᱨᱮᱭ ᱫᱩᱲᱩᱵ ᱮᱱᱟ ᱟᱨ ᱜᱩᱡᱩᱜ ᱮ ᱠᱚᱭᱮᱱᱟ᱾ ᱢᱮᱱ ᱠᱮᱫᱟ, "ᱤᱧᱟᱹᱜ ᱜᱮ ᱰᱷᱮᱨᱟ ᱱᱤᱛᱚᱜ ᱫᱚ, ᱮ ᱯᱨᱚᱵᱷᱩ, ᱤᱧᱟᱹᱜ ᱡᱤᱣᱤ ᱤᱫᱤ ᱛᱤᱧ ᱢᱮ, ᱮᱱᱛᱮ ᱤᱧ ᱨᱮᱱ ᱦᱟᱯᱲᱟᱢ ᱠᱚ ᱠᱷᱚᱱ ᱫᱚ ᱵᱟᱹᱧ ᱥᱚᱨᱚᱥᱟ᱾" ᱱᱩᱱᱟᱹᱜ ᱢᱟᱨᱟᱝ ᱦᱟᱫᱚᱥ ᱩᱱᱤ ᱨᱮ ᱦᱮᱡ ᱮᱱᱟ, ᱵᱚᱞᱮ ᱩᱱᱤ ᱫᱚ ᱜᱩᱡᱩᱜ ᱜᱮ ᱠᱷᱚᱡ ᱮᱱᱟ, ᱡᱤᱣᱮᱫ ᱛᱟᱦᱮᱱ ᱜᱮ ᱵᱟᱭ᱾ ᱟᱭᱢᱟ ᱡᱚᱠᱷᱮᱡ ᱵᱚᱱ ᱧᱮᱞᱟ ᱱᱚᱣᱟ ᱫᱷᱟᱹᱨᱛᱤ ᱨᱮ ᱱᱤᱛ ᱦᱚᱸ ᱱᱚᱝᱠᱟᱱᱟᱜ ᱥᱚᱢᱚᱭ ᱠᱚ ᱥᱮᱴᱮᱨ ᱵᱚᱱᱟ, ᱵᱚᱱ ᱢᱮᱱᱟ, "ᱪᱮᱫᱟᱜ ᱪᱚᱝ ᱡᱤᱣᱮᱫ ᱢᱮᱱᱟᱹᱧ?" ᱟᱯᱱᱟᱨ ᱵᱚᱱ ᱠᱩᱞᱤᱭᱟ᱾ ᱢᱮᱱᱠᱷᱟᱱ ᱱᱚᱣᱟ ᱟᱵᱚ ᱢᱟᱹᱥᱤᱦᱤ ᱵᱚᱭᱦᱟ ᱢᱤᱥᱨᱟ ᱵᱚᱱ ᱵᱟᱲᱟᱭ ᱠᱟᱜ ᱢᱟ ᱡᱮ ᱟᱵᱚᱣᱟᱜ ᱡᱤᱣᱮᱫ ᱛᱟᱦᱮᱱ ᱫᱚ ᱤᱥᱚᱨᱟᱜ ᱢᱤᱫᱴᱮᱱ ᱯᱚᱱᱛᱷᱟ ᱠᱟᱱᱟ᱾ ᱟᱨ ᱤᱥᱚᱨᱮ ᱠᱷᱚᱡᱚᱜᱼᱟ ᱟᱵᱚᱣᱟᱜ ᱡᱤᱭᱚᱱ ᱦᱚᱛᱮᱛᱮ ᱢᱤᱫᱴᱮᱱ ᱩᱱᱤᱭᱟᱜ ᱢᱟᱱ ᱟᱨ ᱢᱚᱦᱤᱢᱟ ᱦᱩᱭ ᱫᱟᱲᱮᱭᱟᱜ᱾ ᱱᱚᱰᱮ ᱵᱚᱱ ᱧᱮᱞᱮ ᱠᱟᱱ ᱮᱞᱤᱭᱟ ᱦᱚᱸ ᱢᱤᱫᱴᱮᱱ ᱢᱟᱱᱣᱟ ᱞᱮᱠᱟᱛᱮ ᱱᱩᱭ ᱦᱚᱸ ᱟᱹᱰᱤ ᱟᱸᱴᱮ ᱦᱟᱫᱚᱥ ᱠᱟᱱ ᱛᱟᱦᱮᱸ ᱠᱟᱱᱟ, ᱵᱚᱛᱚᱨ ᱠᱟᱱ ᱛᱟᱦᱮᱸ ᱠᱟᱱᱟ᱾ ᱟᱨ ᱱᱚᱜᱼᱚ ᱱᱚᱝᱠᱟᱭ ᱨᱚᱲ ᱠᱮᱫᱟ, "ᱵᱟᱝᱢᱟ ᱤᱧᱟᱹᱜ ᱡᱤᱣᱤ ᱫᱚ ᱪᱤᱠᱟᱹ ᱢᱮ, ᱤᱫᱤ ᱛᱤᱧ ᱢᱮ᱾" ᱟᱫᱚ ᱨᱚᱛᱷᱮᱢ ᱡᱷᱟᱹᱣᱟᱹ ᱵᱩᱴᱟᱹ ᱨᱮ ᱜᱤᱛᱤᱡ ᱮᱱᱛᱮ ᱡᱟᱹᱯᱤᱫ ᱠᱮᱫᱟ᱾ ᱠᱷᱟᱱ ᱧᱮᱞ ᱢᱮ, ᱢᱤᱫᱴᱮᱱ ᱥᱮᱨᱢᱟ ᱫᱩᱛ ᱫᱚ ᱡᱚᱴᱮᱫ ᱠᱮᱫᱮ ᱛᱮᱭ ᱢᱮᱛᱟ ᱫᱮᱭᱟ, "ᱢᱟ ᱵᱮᱨᱮᱫ ᱢᱮ, ᱡᱚᱣᱟᱱ ᱢᱮ᱾" ᱟᱫᱚᱭ ᱵᱮᱸᱜᱮᱫ ᱠᱮᱫ ᱠᱷᱟᱱ ᱧᱮᱞ ᱢᱮᱥᱮ, ᱵᱚᱦᱚᱜ ᱥᱮᱫ ᱨᱮ ᱫᱷᱤᱯᱟᱹᱣ ᱫᱷᱤᱨᱤ ᱨᱮ ᱨᱟᱯᱟᱜ ᱠᱟᱱ ᱢᱤᱫᱴᱮᱱ ᱯᱤᱴᱷᱟᱹ ᱟᱨ ᱪᱩᱠᱟᱹᱜ ᱫᱟᱜ ᱢᱮᱱᱟᱜ᱾ ᱟᱫᱚ ᱡᱚᱢ ᱧᱩ ᱵᱟᱲᱟ ᱠᱮᱫᱟ ᱟᱨᱦᱚᱸᱭ ᱜᱤᱛᱤᱡ ᱮᱱᱟ᱾ ᱚᱱᱮ ᱚᱱᱠᱟᱱ ᱦᱟᱫᱚᱥ ᱚᱠᱛᱮ ᱨᱮᱦᱚᱸ ᱤᱥᱚᱨᱟᱜ ᱵᱚᱱᱫᱚᱵᱚᱥ ᱫᱚ ᱟᱹᱰᱤ ᱦᱟᱦᱟᱲᱟ ᱜᱮᱭᱟ᱾ ᱩᱱᱤ ᱞᱟᱸᱜᱟᱣ ᱟᱠᱟᱱ ᱛᱟᱦᱮᱱᱟ, ᱜᱤᱛᱤᱡ ᱠᱟᱱ ᱛᱟᱦᱮᱱᱟ, ᱮᱱᱦᱚᱸ ᱚᱱᱟ ᱚᱠᱛᱮ ᱨᱮᱦᱚᱸ ᱤᱥᱚᱨ ᱫᱚ ᱚᱱᱠᱟᱱ ᱦᱟᱦᱟᱝᱠᱟᱨ ᱡᱟᱭᱜᱟ ᱨᱮ ᱩᱱᱤ ᱡᱚᱢᱟᱜ ᱮ ᱪᱤᱠᱟᱹᱭᱮᱫ ᱠᱟᱱᱟᱭ, ᱵᱚᱱᱫᱚᱵᱚᱥᱮᱫ ᱠᱟᱱᱟᱭ᱾ ᱟᱫᱚ ᱱᱚᱣᱟ ᱜᱮᱵᱚᱱ ᱪᱮᱫ ᱫᱟᱲᱮᱭᱟᱜ ᱠᱟᱱ, ᱦᱮᱸ, ᱦᱟᱫᱚᱥ ᱫᱚ ᱦᱩᱭ ᱫᱟᱲᱮᱭᱟᱜ ᱜᱮᱭᱟ ᱟᱵᱚᱣᱟᱜ ᱡᱤᱭᱚᱱ ᱨᱮ, ᱢᱮᱱᱠᱷᱟᱱ ᱤᱥᱚᱨ ᱠᱷᱚᱱ ᱫᱚ ᱟᱞᱚᱵᱚᱱ ᱵᱷᱮᱜᱟᱨᱚᱜ ᱢᱟ᱾ ᱮᱱᱛᱮ ᱵᱚᱱ ᱵᱟᱰᱟᱭᱟ ᱤᱥᱚᱨ ᱫᱚ ᱩᱱᱤ ᱤᱥᱚᱨ ᱠᱟᱱ ᱜᱮᱭᱟᱭ, ᱚᱱᱮ ᱛᱟᱦᱮᱸ ᱠᱟᱱ, ᱢᱮᱱᱟᱭᱟ ᱟᱨ ᱛᱟᱦᱮᱱᱟ ᱡᱩᱜᱽ ᱫᱷᱟᱹᱵᱤᱡ, ᱡᱩᱜᱽ ᱢᱩᱪᱟᱹᱫ ᱫᱷᱟᱹᱵᱤᱡ᱾ ᱟᱨ ᱩᱱᱤ ᱜᱮ ᱟᱵᱚ ᱪᱤᱠᱟ ᱵᱚᱱᱟᱭ? ᱜᱚᱲᱚ ᱵᱚᱱᱟᱭ ᱥᱟᱱᱟᱢ ᱚᱠᱛᱮ ᱨᱮ᱾ ᱦᱟᱫᱚᱥ ᱪᱤᱱᱛᱟᱹ ᱢᱟ ᱚᱱᱮ ᱵᱚᱱ ᱟᱸᱡᱚᱢ ᱠᱮᱫ ᱞᱮᱠᱟ ᱢᱟᱱᱣᱟᱣᱟᱜ ᱥᱚᱵᱷᱟᱣ ᱠᱟᱱᱟ, ᱢᱮᱱᱠᱷᱟᱱ ᱤᱥᱚᱨ ᱨᱮ ᱵᱷᱚᱨᱥᱟᱜ ᱢᱟᱵᱚᱱ ᱚᱱᱠᱟᱱ ᱚᱠᱛᱮ ᱨᱮᱦᱚᱸ᱾ ᱟᱨ ᱩᱱᱤ ᱜᱮ ᱠᱷᱟᱹᱴᱤ ᱜᱮ ᱪᱤᱠᱟ ᱵᱚᱱᱟᱭ? ᱟᱵᱚ ᱡᱤᱨᱟᱹᱣ ᱮᱢᱟ ᱵᱚᱱᱟ, ᱩᱱᱤ ᱜᱚᱲᱚ ᱵᱚᱱᱟ ᱥᱟᱱᱟᱢ ᱚᱠᱛᱮ ᱨᱮ᱾ ᱟᱹᱰᱤ ᱢᱚᱡᱽ ᱵᱚᱱ ᱟᱸᱡᱚᱢ ᱠᱮᱫᱟ᱾ ᱟᱫᱚ ᱫᱮᱞᱟ ᱱᱤᱛᱚᱜ ᱞᱟᱦᱟ ᱯᱟᱴ ᱵᱚᱱ ᱪᱟᱞᱟᱜᱼᱟ ᱟᱨ ᱵᱩᱫᱷᱵᱟᱨ ᱦᱤᱞᱳᱜ ᱟᱜ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ, ᱟᱹᱰᱤ ᱞᱟᱸᱜᱟᱭᱮᱱᱟ ᱧᱤᱨ ᱡᱚᱝ ᱞᱟᱹᱜᱤᱫ᱾ ᱟᱫᱚ ᱱᱚᱣᱟᱭ ᱯᱩᱥᱴᱟᱹᱣ ᱵᱚᱱᱟ ᱢᱟᱦᱟᱥᱚᱭ ᱥᱚᱧᱡᱤᱵ᱾ ᱟᱫᱚ ᱩᱱᱤ ᱱᱚᱣᱟ ᱥᱚᱢᱚᱭᱤᱧ ᱮᱢᱟᱣᱟᱭ ᱠᱟᱱᱟ᱾ ᱟᱹᱰᱤ ᱢᱚᱡᱽ᱾ ᱛᱮᱦᱮᱧᱟᱜ ᱱᱚᱣᱟ ᱯᱟᱴ, ᱵᱩᱫᱷᱵᱟᱨ ᱦᱤᱞᱳᱜ ᱨᱮᱭᱟᱜ ᱯᱟᱴ ᱵᱚᱱ ᱧᱮᱞ ᱠᱮᱜᱼᱟ, ᱟᱹᱰᱤ ᱞᱟᱸᱜᱟᱭᱮᱱᱟ ᱧᱤᱨ ᱡᱚᱝ ᱞᱟᱹᱜᱤᱫ᱾ ᱟᱨ ᱱᱚᱣᱟ ᱯᱟᱴ ᱵᱚᱱ ᱞᱟᱦᱟ ᱥᱮᱫ ᱵᱚᱱ ᱧᱮᱞ ᱟᱹᱜᱩ ᱠᱮᱫ ᱜᱮᱭᱟ ᱥᱟᱹᱨᱤᱜᱮ ᱱᱩᱭ ᱫᱚ ᱚᱠᱚᱭᱴᱟᱜ ᱠᱟᱱᱟᱭ ᱢᱮᱱᱛᱮ᱾ ᱟᱨ ᱱᱚᱣᱟ ᱯᱟᱴ ᱵᱚᱱ ᱧᱮᱞ ᱠᱮᱜᱼᱟ ᱨᱟᱯᱟᱡᱽ ᱠᱚᱣᱟᱜ ᱯᱩᱛᱷᱤ ᱨᱮ, ᱚᱱᱟ ᱨᱮᱵᱚᱱ ᱧᱮᱞ ᱠᱮᱜᱼᱟ ᱱᱚᱰᱮ 19 ᱨᱮᱱᱟᱜ 4 ᱨᱮᱦᱚᱸ ᱟᱹᱰᱤ ᱢᱚᱡᱽ ᱯᱟᱥᱴᱚᱨ ᱞᱟᱦᱟ ᱛᱮᱜᱮ ᱯᱟᱲᱦᱟᱣᱟᱜ ᱵᱚᱱᱟᱭ᱾ ᱥᱟᱹᱨᱤᱜᱮ ᱚᱱᱟ ᱯᱟᱴ ᱦᱚᱛᱮ ᱛᱮᱜᱮ ᱱᱚᱣᱟ ᱯᱟᱴ ᱨᱮ ᱢᱮᱱᱚᱜ ᱠᱟᱱᱟ ᱡᱮ ᱟᱹᱰᱤ ᱞᱟᱸᱜᱟᱭᱮᱱᱟ ᱧᱤᱨ ᱡᱚᱝ ᱞᱟᱹᱜᱤᱫ᱾ ᱟᱨ ᱱᱩᱭ ᱫᱚ ᱚᱠᱚᱭᱴᱟᱜ ᱠᱟᱱᱟ ᱢᱮᱱᱛᱮ ᱵᱚᱱ ᱵᱟᱲᱟᱭ ᱧᱟᱢ ᱠᱟᱫᱟ, ᱮᱞᱤᱭᱟᱭ ᱛᱟᱦᱮᱸ ᱠᱟᱱᱟ᱾ ᱟᱨ ᱮᱞᱤᱭᱟᱭ ᱡᱚᱠᱷᱚᱱᱮ ᱢᱤᱫ ᱧᱤᱫᱟᱹ ᱫᱤᱱ ᱩᱱᱤ ᱰᱟᱦᱟᱨ ᱛᱮ ᱪᱟᱞᱟᱣ ᱮᱱᱟᱭ, ᱟᱨ ᱪᱟᱞᱟᱣ ᱠᱟᱛᱮ ᱡᱚᱠᱷᱚᱱ ᱩᱱᱤ ᱞᱟᱸᱜᱟᱣ ᱠᱟᱱ ᱛᱟᱦᱮᱱᱟᱭ, ᱟᱨ ᱞᱟᱸᱜᱟᱣ ᱠᱟᱛᱮ ᱩᱱᱤ ᱡᱤᱨᱟᱹᱜ ᱠᱟᱱ ᱛᱟᱦᱮᱱᱟᱭ ᱦᱚᱲᱢᱚ ᱞᱮᱠᱟᱛᱮ, ᱮᱱ ᱨᱮᱦᱚᱸ ᱛᱮ ᱩᱱᱤ ᱡᱤᱨᱟᱹᱣ ᱫᱚ, ᱥᱟᱹᱨᱤᱭᱟᱱᱟᱜ ᱡᱤᱨᱟᱹᱣ ᱫᱚ ᱵᱟᱭ ᱧᱟᱢ ᱞᱮᱫᱟᱭ᱾ ᱥᱟᱹᱨᱤᱭᱟᱱᱟᱜ ᱡᱤᱨᱟᱹᱣ ᱢᱮᱱᱠᱷᱟᱱ ᱫᱚ ᱩᱱᱤᱭᱟᱜ ᱢᱚᱱ ᱟᱨ ᱩᱱᱤ ᱦᱟᱫᱚᱥ ᱠᱟᱱ ᱚᱱᱟ ᱫᱚ ᱟᱹᱰᱤ ᱦᱟᱢᱟᱞ ᱟᱨ ᱟᱹᱰᱤ ᱵᱚᱡᱷᱟ ᱵᱩᱡᱷᱟᱹᱣ, ᱚᱱᱠᱟ ᱵᱩᱡᱷᱟᱹᱣ ᱠᱮᱫ ᱩᱱᱤ ᱫᱚ᱾ ᱚᱱᱟ ᱛᱮᱜᱮ ᱩᱱᱤ ᱨᱚᱲ ᱩᱛᱟᱹᱨ ᱠᱮᱫᱟᱭ᱾ ᱱᱚᱰᱮ ᱫᱚ ᱪᱮᱫ ᱠᱷᱚᱡᱚᱜ ᱠᱟᱱᱟᱭ ᱩᱱᱤ ᱫᱚ? ᱟᱭᱢᱟ ᱡᱚᱠᱷᱚᱱ ᱟᱵᱚ ᱵᱚᱱ ᱠᱷᱚᱡᱚᱜ ᱜᱮᱭᱟ ᱡᱤᱨᱟᱹᱣ ᱫᱚ, ᱱᱚᱣᱟᱴᱟᱜ ᱡᱤᱨᱟᱹᱣ ᱫᱚ ᱟᱹᱰᱤ ᱦᱟᱦᱟᱲᱟ᱾ ᱱᱚᱣᱟ ᱡᱤᱨᱟᱹᱣ ᱫᱚ ᱢᱮᱱᱫᱟᱭ ᱮᱠᱫᱚᱢ ᱜᱮ ᱡᱤᱨᱟᱹᱣ, ᱚᱱᱟ ᱟᱵᱚᱱ ᱵᱚᱱ ᱢᱮᱱ ᱜᱮᱭᱟ ᱜᱩᱡᱩᱜ, ᱚᱱᱟ ᱦᱚᱸ ᱢᱤᱫᱴᱟᱝ ᱡᱤᱨᱟᱹᱣ ᱛᱮ ᱱᱚᱣᱟ ᱵᱟᱭᱵᱮᱞ ᱨᱮ ᱵᱚᱱ ᱧᱟᱢ ᱜᱮᱭᱟ᱾ ᱜᱩᱡᱩᱜ ᱦᱚᱸ ᱢᱤᱫᱴᱟᱝ ᱡᱤᱨᱟᱹᱣ ᱠᱟᱱ ᱜᱮᱭᱟ, ᱚᱱᱠᱟᱱ ᱡᱤᱨᱟᱹᱣ ᱮ ᱠᱷᱚᱡᱚᱜ ᱠᱟᱱᱟᱭ᱾ ᱟᱫᱚ ᱱᱚᱝᱠᱟᱱ ᱦᱟᱫᱚᱥ ᱟᱨ ᱢᱚᱱ ᱛᱮ ᱞᱟᱸᱜᱟᱣ ᱟᱠᱟᱱ ᱱᱩᱭ ᱮᱞᱤᱭᱟᱭ ᱢᱮᱱᱫᱟᱭ ᱱᱚᱣᱟ ᱯᱟᱴ ᱨᱮ, ᱟᱫᱚ ᱪᱮᱫ ᱠᱷᱚᱡᱚᱜ ᱠᱟᱱᱟᱭ? ᱜᱩᱡᱩᱜ ᱠᱷᱚᱡᱚᱜ ᱠᱟᱱᱟᱭ᱾ ᱟᱨ ᱱᱚᱣᱟᱭ ᱠᱚᱭ ᱠᱮᱫᱟᱭ᱾ ᱫᱚ ᱪᱮᱫᱟᱜ ᱚᱱᱠᱟ ᱦᱩᱭ ᱫᱟᱲᱮᱭᱟᱜᱼᱟ? ᱛᱚ ᱛᱤᱦᱤᱧ ᱵᱚᱱ ᱧᱮᱞ ᱠᱮᱫᱟ ᱱᱚᱣᱟ ᱯᱟᱴ ᱨᱮ ᱥᱟᱹᱨᱤᱜᱮ ᱢᱟᱱᱣᱟ ᱠᱚ ᱡᱤᱭᱚᱱ ᱨᱮ ᱟᱭᱢᱟ ᱩᱛᱟᱹᱨ ᱚᱱᱠᱟ ᱢᱮᱱᱟᱜᱼᱟ᱾ ᱟᱨ ᱱᱚᱝᱠᱟ ᱪᱤᱱᱛᱟᱹ ᱵᱷᱟᱵᱽᱱᱟ ᱛᱮ ᱚᱠᱚᱭᱴᱟᱜ ᱦᱚᱸ ᱟᱵᱚᱣᱟᱜ ᱡᱤᱵᱚᱱ ᱫᱚ ᱵᱟᱵᱚᱱ ᱵᱟᱲᱦᱟᱣ ᱫᱟᱲᱮ ᱠᱟᱣᱫᱟ᱾ ᱟᱵᱚᱣᱟᱜ ᱡᱤᱵᱚᱱ ᱢᱤᱫ ᱫᱤᱱ ᱦᱚᱸ ᱟᱭᱩ ᱵᱟᱝ ᱵᱟᱲᱦᱟᱣ ᱟᱠᱟᱱ ᱛᱟᱵᱚᱱᱟ᱾ ᱢᱮᱱᱫᱚ ᱱᱚᱣᱟ ᱦᱟᱫᱚᱥ ᱟᱨ ᱪᱤᱱᱛᱟ ᱠᱚᱫᱚ ᱵᱚᱨᱪᱚᱝ ᱟᱵᱚ ᱜᱷᱟᱴᱟᱣ ᱵᱚᱱᱟᱭ᱾ ᱟᱵᱚᱣᱟᱜ ᱟᱭᱩ ᱦᱚᱸ ᱪᱟᱵᱟᱜ ᱛᱟᱵᱚᱱᱟ, ᱟᱵᱚ ᱫᱩᱨᱵᱚᱞᱚᱜᱼᱟ ᱵᱚᱱ, ᱟᱹᱰᱤ ᱜᱮ ᱠᱚᱢᱡᱳᱨᱚᱜᱼᱟ ᱵᱚᱱ᱾ ᱢᱮᱱᱫᱚ ᱤᱥᱚᱨ ᱵᱟᱵᱟ ᱴᱷᱮᱡ ᱜᱮ ᱚᱱᱟ ᱥᱟᱹᱨᱤ ᱡᱤᱨᱟᱹᱣ ᱫᱚ ᱧᱟᱢᱟᱵᱚᱱ᱾ ᱚᱱᱟ ᱛᱮᱜᱮ ᱩᱱᱤ ᱤᱥᱚᱨ ᱵᱟᱵᱟ ᱴᱷᱮᱡ ᱜᱮ ᱥᱩᱯᱨᱩᱫᱚᱜ ᱠᱟᱱᱟ ᱟᱨ ᱠᱚᱭᱮ ᱠᱟᱱᱟᱭ, "ᱤᱧ ᱫᱚ ᱜᱩᱡᱩᱜ ᱤᱧ ᱠᱷᱚᱡᱚᱜ ᱠᱟᱱᱟ᱾" ᱫᱚ ᱤᱥᱚᱨ ᱵᱟᱵᱟᱣᱟᱜ ᱵᱚᱱᱫᱚᱵᱚᱥᱛ ᱵᱚᱱ ᱧᱮᱞ ᱠᱮᱭᱟ ᱱᱚᱣᱟ ᱯᱟᱴ ᱨᱮ ᱞᱟᱦᱟ ᱥᱮᱫ ᱟᱹᱰᱤ ᱢᱚᱡᱽ ᱞᱟᱹᱭ ᱠᱟᱜ ᱵᱚᱱᱟ᱾ ᱚᱱᱟ ᱯᱟᱴ ᱠᱚᱨᱮ ᱵᱚᱱ ᱧᱮᱞ ᱠᱮᱭᱟ ᱥᱟᱹᱨᱤᱜᱮ ᱚᱠᱟᱴᱟᱜ ᱥᱚᱢᱚᱭ ᱨᱮ ᱚᱠᱟᱴᱟᱜ ᱡᱟᱹᱨᱩᱲᱟᱭ ᱠᱟᱱᱟ, ᱚᱱᱟ ᱤᱥᱚᱨ ᱵᱟᱵᱟᱭ ᱢᱚᱡᱽ ᱛᱮ ᱵᱟᱰᱟᱭᱟ᱾ ᱚᱱᱟᱛᱮ ᱚᱱᱟ ᱥᱚᱢᱚᱭ ᱨᱮ ᱩᱱᱤ ᱫᱚ ᱯᱟᱥᱮᱡ ᱨᱮᱸᱜᱮᱡ ᱦᱚᱸ ᱛᱟᱦᱮᱸᱫ, ᱟᱨ ᱢᱤᱫ ᱧᱤᱫᱟᱹ ᱫᱤᱱᱮ ᱛᱟᱲᱟᱢ ᱠᱟᱜ ᱛᱟᱦᱮᱱᱟᱭ, ᱚᱱᱟᱛᱮ ᱡᱚᱡᱚᱢᱟᱜ ᱦᱚᱸᱭ ᱵᱚᱱᱫᱚᱵᱚᱥᱛ ᱟᱫᱮᱭᱟ᱾ ᱡᱮᱞᱮᱠᱟ ᱵᱚᱱ ᱴᱩᱠᱩᱡ ᱨᱮ ᱫᱟᱜ ᱵᱚᱱ ᱧᱮᱞ ᱠᱮᱫ ᱛᱟᱭᱟ, ᱟᱨ ᱵᱚᱦᱚᱜ ᱥᱩᱨ ᱨᱮ ᱚᱱᱟ ᱫᱷᱤᱨᱤ ᱨᱮ ᱨᱟᱯᱟᱜ ᱯᱤᱴᱷᱟᱹ ᱵᱚᱱ ᱧᱮᱞ ᱠᱮᱫ ᱛᱟᱭᱟ᱾ ᱡᱚᱢ ᱠᱮᱫ ᱛᱮ ᱩᱱᱤ ᱵᱚᱱ ᱧᱮᱞᱮᱭᱟ, ᱩᱱᱤ ᱟᱨ ᱚᱸᱰᱮ ᱟᱨ ᱞᱟᱦᱟ ᱥᱮᱫ ᱛᱟᱲᱟᱢ ᱤᱫᱤᱭᱮᱫᱟ ᱢᱮᱱᱛᱮ ᱵᱚᱱ ᱯᱟᱴ ᱞᱟᱹᱭ ᱟᱵᱚᱱ ᱠᱟᱱᱟᱭ᱾ ᱟᱨ ᱚᱱᱟ ᱵᱩᱨᱩ ᱦᱟᱹᱵᱤᱡ ᱪᱟᱞᱟᱜ ᱜᱮᱭᱟ, ᱚᱠᱟᱴᱟᱜ ᱵᱩᱨᱩ ᱤᱥᱚᱨ ᱩᱱᱤ ᱢᱮᱛᱟᱫᱮ ᱛᱟᱦᱮᱱᱟᱭ᱾ 40 ᱫᱤᱱ ᱦᱟᱹᱵᱤᱡ ᱩᱱᱤ ᱟᱨ 40 ᱧᱤᱫᱟᱹ ᱩᱱᱤ ᱛᱟᱲᱟᱢ ᱠᱟᱛᱮ ᱪᱟᱞᱟᱣ ᱮᱱᱟ ᱢᱮᱱᱛᱮ ᱢᱮᱱᱚᱜ ᱠᱟᱱᱟ᱾ ᱚᱱᱟ ᱫᱟᱲᱮ ᱫᱚ ᱚᱠᱟ ᱠᱷᱚᱱ ᱧᱟᱢ ᱠᱮᱫᱟᱭ? ᱩᱱᱤ ᱦᱚᱲ ᱫᱚ ᱞᱟᱸᱜᱟᱣ ᱠᱟᱱ ᱛᱟᱦᱮᱱᱟᱭ, ᱦᱟᱫᱚᱥ ᱠᱟᱱ ᱛᱟᱦᱮᱱᱟᱭ᱾ ᱟᱨ ᱢᱚᱱ ᱛᱮᱠᱚ ᱦᱟᱫᱚᱥ ᱟᱨ ᱞᱟᱸᱜᱟᱣ ᱠᱚᱜᱼᱟ, ᱩᱱᱠᱩ ᱦᱚᱲ ᱫᱚ ᱞᱟᱦᱟ ᱥᱮᱱᱟᱜ ᱵᱟᱠᱚ ᱵᱤᱪᱟᱹᱨᱟ, ᱞᱟᱦᱟ ᱥᱮᱫ ᱛᱟᱲᱟᱢ ᱞᱟᱹᱜᱤᱫ ᱩᱱᱠᱩ ᱵᱟᱠᱚ ᱦᱩᱫᱤᱥᱚᱜᱼᱟ᱾ ᱢᱮᱱᱫᱚ ᱚᱱᱟ ᱴᱷᱮᱡ ᱜᱮ ᱢᱩᱪᱟᱹᱫ ᱢᱮᱱᱛᱮ ᱠᱚ ᱦᱩᱫᱤᱥ ᱜᱮᱭᱟ᱾ ᱠᱤᱱᱛᱩ ᱱᱚᱣᱟ ᱴᱷᱮᱡ ᱵᱚᱱ ᱧᱮᱞ ᱠᱮᱭᱟ ᱵᱚᱞᱮ ᱤᱥᱚᱨ ᱵᱟᱵᱟ ᱟᱹᱰᱤ ᱢᱚᱡᱽ ᱩᱱᱤ ᱥᱟᱦᱚᱥ ᱮ ᱮᱢᱟᱫᱮ ᱟᱨ ᱥᱮᱨᱢᱟ ᱜᱩᱰᱤᱛ ᱠᱚᱦᱚᱸ ᱫᱚᱨᱥᱚᱱ ᱟᱫᱮᱭᱟ᱾ ᱟᱨᱚ ᱚᱱᱠᱟ ᱛᱮᱜᱮ ᱩᱱᱤ ᱧᱮᱞᱮᱭᱟ ᱵᱚᱱ, ᱚᱱᱟ ᱠᱷᱚᱱ ᱩᱱᱤ ᱞᱟᱦᱟ ᱥᱮᱫ ᱛᱟᱲᱟᱢ ᱤᱫᱤ ᱠᱮᱫᱟᱭ᱾ ᱟᱨ ᱱᱚᱣᱟ ᱯᱟᱴ ᱨᱮ ᱟᱹᱰᱤ ᱢᱚᱡᱽ ᱩᱱᱤᱭᱟᱜ ᱡᱤᱵᱚᱱ ᱨᱮᱵᱚᱱ ᱧᱮᱞ ᱫᱟᱲᱮᱭᱟᱜ ᱠᱮᱭᱟ ᱡᱮ ᱤᱥᱚᱨ ᱵᱟᱵᱟ ᱥᱟᱹᱨᱤᱜᱮ ᱟᱵᱚ ᱥᱩᱨ ᱨᱮ ᱪᱮᱫ ᱞᱮᱠᱟ ᱠᱟᱛᱮ ᱩᱱᱤ ᱜᱚᱲᱚ ᱟᱵᱚᱱ ᱜᱮᱭᱟᱭ᱾ ᱚᱠᱟ ᱡᱚᱠᱷᱚᱡ ᱪᱮᱫ ᱡᱟᱹᱨᱩᱲ ᱠᱟᱱ ᱛᱟᱵᱚᱱᱟ, ᱚᱱᱟᱜᱮ ᱮᱢᱟ ᱵᱚᱱᱟᱭ᱾ ᱠᱷᱟᱹᱴᱤ ᱚᱠᱟᱴᱟᱜ ᱡᱟᱹᱨᱩᱲ ᱠᱟᱱᱟ, ᱚᱱᱟᱜᱮ᱾ ᱢᱮᱱᱫᱚ ᱟᱵᱚᱣᱟᱜ ᱠᱚᱠᱚᱭᱟᱱᱟᱜ ᱵᱚᱱ ᱵᱟᱵᱚᱱ ᱯᱩᱥᱴᱟᱹᱣ ᱫᱟᱲᱮᱭᱟᱜᱼᱟ ᱚᱠᱟ ᱜᱷᱟᱹᱲᱤᱡ, ᱢᱮᱱᱫᱚ ᱤᱥᱚᱨ ᱵᱟᱵᱟ ᱚᱱᱛᱚᱨ ᱢᱚᱱᱮ ᱵᱟᱲᱟᱭ ᱜᱮ ᱡᱮ ᱚᱠᱟᱴᱟᱜ ᱚᱠᱚᱭ ᱡᱟᱹᱨᱩᱲᱟᱭ ᱠᱟᱱᱟ᱾ ᱢᱮᱱᱫᱚ ᱱᱚᱰᱮ ᱮᱞᱤᱭᱟᱭ ᱮᱢᱟᱫᱮᱭᱟ ᱟᱨ ᱮᱞᱤᱭᱟᱭ ᱟᱹᱰᱤ ᱨᱟᱹᱥᱠᱟᱹᱭ ᱵᱩᱡᱷᱟᱹᱣ ᱠᱮᱫᱼᱟ ᱟᱨ ᱚᱱᱟ ᱛᱟᱭᱚᱢ ᱛᱮ ᱞᱟᱦᱟ ᱥᱮᱫ ᱛᱟᱲᱟᱢ ᱤᱫᱤᱭᱮᱫᱟᱭ᱾ ᱢᱮᱱᱫᱚ ᱩᱱᱤᱭᱟᱜ ᱡᱤᱵᱚᱱ ᱨᱮ ᱟᱹᱰᱤ ᱩᱛᱟᱹᱨ ᱵᱚᱛᱚᱨ ᱟᱨ ᱚᱱᱠᱟ ᱦᱟᱫᱚᱥ ᱪᱤᱱᱛᱟ ᱠᱚ ᱛᱟᱦᱮᱸ ᱞᱮᱱ ᱛᱟᱭᱟ, ᱢᱮᱱᱫᱚ ᱩᱱᱤ ᱟᱨᱦᱚᱸ ᱞᱟᱦᱟ ᱥᱮᱫ ᱥᱟᱦᱚᱥ ᱧᱟᱢ ᱠᱟᱛᱮ ᱛᱟᱲᱟᱢ ᱤᱫᱤᱭᱮᱫᱟᱭ᱾ ᱢᱮᱱᱫᱚ ᱚᱱᱟᱜᱮ ᱱᱚᱣᱟ ᱯᱟᱴ ᱨᱮᱵᱚᱱ ᱪᱮᱫ ᱮᱫᱟ ᱵᱚᱞᱮ ᱥᱟᱹᱨᱤᱜᱮ ᱟᱭᱢᱟ ᱡᱚᱠᱷᱚᱱ ᱟᱵᱚ ᱦᱚᱸᱵᱚᱱ ᱟᱹᱰᱤ ᱞᱟᱸᱜᱟ ᱵᱚᱱ ᱵᱩᱡᱷᱟᱹᱣᱟ ᱟᱨ ᱟᱵᱚᱣᱟᱜ ᱡᱤᱵᱚᱱ ᱦᱚᱸ ᱚᱱᱠᱟ ᱜᱮᱵᱚᱱ ᱟᱵᱚᱱ ᱦᱩᱫᱤᱥᱚᱜ ᱜᱮᱭᱟ᱾ ᱟᱨ ᱟᱭᱢᱟ ᱡᱚᱠᱷᱚᱱ ᱦᱚᱲ ᱠᱚ ᱱᱤᱡᱮᱨ ᱡᱤᱵᱚᱱ ᱠᱚ ᱱᱚᱥᱴᱚ ᱠᱚ ᱠᱷᱚᱡᱚᱜ ᱜᱮᱭᱟ᱾ ᱢᱮᱱᱫᱚ ᱤᱥᱚᱨ ᱵᱟᱵᱟ ᱥᱟᱦᱚᱥ ᱮᱢᱟ ᱵᱚᱱ ᱠᱟᱱᱟ ᱱᱚᱣᱟ ᱯᱟᱴ ᱦᱚᱛᱮ ᱛᱮ, ᱥᱟᱹᱨᱤᱜᱮ ᱟᱵᱚᱱ ᱦᱚᱸᱵᱚ ᱡᱤᱵᱚᱱ ᱞᱟᱦᱟ ᱥᱮᱫ ᱪᱟᱞᱟᱣ ᱤᱫᱤᱭᱟ ᱟᱨ ᱞᱟᱹᱴᱩ ᱭᱳᱡᱚᱱᱟ ᱢᱮᱱᱟᱜ ᱢᱮᱱᱛᱮ᱾ ᱟᱨ ᱮᱞᱤᱭᱟᱜ ᱡᱤᱵᱚᱱ ᱨᱮ ᱟᱹᱰᱤ ᱢᱚᱡᱽ ᱵᱚᱱ ᱧᱮᱞ ᱫᱟᱲᱮᱭᱟᱜ ᱠᱮᱭᱟ ᱞᱟᱦᱟ ᱥᱮᱫ, ᱚᱱᱟ ᱯᱟᱴ ᱠᱚᱵᱚᱱ ᱯᱟᱥᱮᱡ ᱞᱟᱦᱟ ᱥᱮᱫ ᱵᱚᱱ ᱧᱮᱞ ᱧᱟᱢᱟ᱾ ᱟᱫᱚ ᱱᱚᱣᱟ ᱯᱟᱴ ᱛᱮᱦᱮᱧ ᱱᱤᱱᱟᱹᱜ ᱜᱮᱧ ᱞᱟᱹᱭ ᱠᱷᱚᱡᱚᱜ ᱠᱟᱱᱟ ᱱᱚᱣᱟ ᱵᱩᱫᱷᱵᱟᱨ ᱦᱤᱞᱳᱜ ᱨᱮ ᱯᱟᱴ ᱨᱮ᱾ ᱥᱟᱹᱨᱤ ᱠᱟᱱ ᱜᱮᱭᱟ, ᱢᱟᱱᱣᱟ ᱡᱤᱭᱚᱱ ᱨᱮ ᱟᱵᱚ ᱦᱚᱸᱵᱚᱱ ᱞᱟᱸᱜᱟᱜ ᱜᱮᱭᱟ ᱱᱚᱣᱟ ᱫᱷᱟᱹᱨᱛᱤ ᱴᱩᱰᱟᱹᱝ ᱨᱮ᱾ ᱟᱵᱚ ᱵᱚᱱ ᱢᱮᱱᱟ, ᱡᱤᱣᱮᱫ ᱛᱟᱦᱮᱱ ᱫᱚ ᱵᱟᱝ ᱞᱮᱠ ᱠᱟᱱᱟ ᱤᱧ ᱞᱟᱹᱜᱤᱫ ᱫᱚ᱾ ᱢᱮᱱᱠᱷᱟᱱ ᱤᱥᱚᱨᱟᱜ ᱵᱚᱱᱫᱚᱵᱚᱥ, ᱩᱱᱤᱭᱟᱜ ᱯᱚᱱᱛᱷᱟ ᱫᱚ ᱥᱚᱨᱚᱥ ᱜᱮᱭᱟ᱾ ᱟᱵᱚ ᱚᱠᱟ ᱵᱚᱱ ᱦᱩᱫᱤᱥ, ᱚᱱᱟ ᱠᱷᱚᱱ ᱫᱚ ᱟᱹᱰᱤ ᱟᱹᱰᱤ ᱜᱮ ᱥᱚᱨᱚᱥ ᱜᱮᱭᱟ ᱤᱥᱚᱨᱟᱜ ᱯᱚᱱᱛᱷᱟ ᱠᱚᱫᱚ᱾ ᱚᱱᱮ ᱚᱱᱟᱜᱮ ᱟᱫᱚᱢ ᱡᱚᱠᱷᱮᱡ ᱵᱟᱵᱚᱱ ᱵᱩᱡᱷᱟᱹᱣ ᱧᱟᱢᱟ ᱟᱨ ᱵᱚᱱ ᱢᱮᱱᱟ, ᱪᱮᱫᱟᱜ ᱪᱚᱧ ᱡᱚᱱᱚᱢ ᱟᱠᱟᱱ, ᱜᱚᱡ ᱞᱮᱱᱠᱷᱟᱱ ᱜᱮ ᱵᱩᱜᱤ ᱦᱩᱭᱩᱜ, ᱱᱚᱜᱼᱚ ᱱᱚᱣᱟ ᱠᱚ ᱦᱩᱫᱤᱥ ᱦᱤᱡᱩᱜᱼᱟ᱾ ᱢᱮᱱᱠᱷᱟᱱ ᱵᱚᱱ ᱧᱮᱞ ᱠᱮᱫ ᱱᱚᱰᱮ ᱡᱮᱞᱮᱠᱟ ᱮᱞᱤᱭᱟᱹ ᱠᱚ ᱞᱟᱸᱜᱟᱣ ᱟᱠᱟᱱ ᱛᱟᱦᱮᱱ, ᱡᱟᱹᱯᱤᱫ ᱠᱮᱫᱟᱭ, ᱤᱱᱟᱹ ᱠᱟᱛᱮ ᱫᱩᱛ ᱮ ᱦᱤᱡᱩᱜ ᱠᱟᱱᱟ, ᱯᱤᱴᱷᱟᱹᱭ ᱮᱢᱟᱭ ᱠᱟᱱᱟ, ᱡᱚᱢ ᱫᱟᱲᱮᱭᱮᱱᱟᱭ, ᱟᱨᱦᱚᱸᱭ ᱛᱟᱲᱟᱢ ᱤᱫᱤ ᱠᱮᱫᱟ, ᱟᱨᱦᱚᱸᱭ ᱡᱟᱹᱯᱤᱫ ᱡᱤᱨᱟᱹᱣᱮᱱᱟ, ᱟᱨᱦᱚᱸ ᱡᱚᱢᱟᱜ ᱮ ᱧᱟᱢᱮᱫ ᱠᱟᱱᱟ᱾ ᱦᱮᱸ, ᱱᱚᱰᱮ ᱵᱚᱱ ᱧᱮᱞ ᱞᱮᱠᱷᱟᱡ ᱠᱷᱟᱹᱱᱫᱽᱨᱤ ᱞᱮᱠᱟᱛᱮ ᱫᱷᱤᱨᱤ ᱨᱮ ᱯᱤᱴᱷᱟᱹᱭ ᱧᱟᱢᱮᱫ ᱠᱟᱱᱟ᱾ ᱯᱤᱴᱷᱟᱹ ᱫᱚ ᱚᱠᱚᱭ ᱠᱟᱱᱟᱭ? ᱡᱤᱥᱩ ᱢᱟᱹᱥᱤ ᱠᱟᱱᱟᱭ᱾ ᱩᱱᱤ ᱡᱚᱢ ᱠᱮᱫᱟ, ᱫᱟᱲᱮᱭ ᱧᱟᱢ ᱠᱮᱫᱟ᱾ ᱚᱱᱮ ᱚᱱᱠᱟ ᱜᱮ ᱟᱵᱚ ᱦᱚᱸ ᱞᱟᱸᱜᱟ ᱚᱠᱛᱮ ᱨᱮ ᱡᱤᱥᱩ ᱢᱟᱹᱥᱤ ᱟᱵᱚ ᱥᱟᱶᱛᱮ ᱛᱟᱦᱮᱱ ᱠᱷᱟᱡ ᱟᱵᱚ ᱦᱚᱸ ᱫᱟᱲᱮ ᱮᱢᱟ ᱵᱚᱱᱟ᱾ ᱱᱚᱣᱟ ᱠᱟᱹᱭ ᱫᱷᱟᱹᱨᱛᱤ ᱨᱮ ᱡᱤᱥᱩ ᱢᱟᱹᱥᱤ ᱟᱵᱚ ᱥᱟᱶᱛᱮ ᱛᱟᱦᱮᱱ ᱠᱷᱟᱱ ᱟᱵᱚ ᱦᱚᱸ ᱫᱟᱲᱮ ᱮᱢᱟ ᱵᱚᱱᱟ ᱞᱟᱦᱟᱛᱮ ᱛᱟᱲᱟᱢ ᱞᱟᱹᱜᱤᱫ ᱟᱨ ᱤᱥᱚᱨ ᱴᱷᱮᱱ ᱥᱩᱨᱩᱜ ᱞᱟᱹᱜᱤᱫ᱾ ᱢᱮᱱᱫᱟᱭ ᱱᱚᱝᱠᱟ ᱞᱮᱠᱟ, ᱢᱟᱹᱥᱤ ᱨᱮ ᱯᱟᱹᱛᱭᱟᱹᱣ ᱛᱮᱭᱟᱜ ᱢᱮᱛᱟᱜ ᱢᱮ, ᱵᱤᱥᱣᱟᱹᱥ ᱛᱮ ᱤᱥᱚᱨ ᱠᱷᱚᱱᱟᱜ ᱜᱮ ᱫᱷᱚᱨᱚᱢ ᱫᱚᱵᱚᱱ ᱞᱮᱠᱷᱟᱜᱼᱟ᱾ ᱢᱟᱹᱥᱤ ᱨᱮ ᱯᱟᱹᱛᱭᱟᱹᱣ ᱛᱮᱭᱟᱜ ᱢᱮᱛᱟᱜ ᱢᱮ, ᱵᱤᱥᱣᱟᱹᱥ ᱛᱮ ᱤᱥᱚᱨ ᱠᱷᱚᱱᱟᱜ ᱫᱷᱚᱨᱚᱢᱟᱱ ᱵᱚᱱ ᱞᱮᱠᱷᱟᱜᱼᱟ᱾ ᱚᱱᱟ ᱵᱚᱱ ᱧᱟᱢᱮᱫ ᱠᱟᱱ ᱯᱷᱤᱞᱤᱯᱤ 3:9 ᱨᱮ᱾ ᱱᱚᱝᱠᱟᱱ ᱢᱩᱥᱠᱤᱞ ᱚᱵᱚᱥᱛᱷᱟ ᱨᱮ ᱥᱮ ᱥᱚᱢᱚᱭ ᱨᱮ ᱱᱚᱜᱼᱚ ᱱᱚᱝᱠᱟ ᱞᱮᱠᱟᱛᱮ ᱤᱥᱚᱨ ᱫᱚᱭ ᱜᱚᱲᱚ ᱵᱚᱱᱟ᱾ ᱢᱮᱱᱮᱫ ᱠᱟᱱᱟᱭ ᱥᱮᱨᱮᱧ ᱠᱚ 34:18 ᱨᱮ, ᱯᱨᱚᱵᱷᱩ ᱫᱚ ᱨᱟᱹᱯᱩᱫ ᱢᱚᱱᱟᱱ ᱠᱚ ᱥᱩᱨ ᱨᱮ ᱢᱮᱱᱟᱭᱟ ᱟᱨ ᱛᱟᱞᱜᱟ ᱛᱩᱣᱟᱹᱜ ᱡᱤᱣᱟᱱ ᱠᱚᱭ ᱵᱟᱧᱪᱟᱣᱮᱫ ᱠᱚᱣᱟ᱾ ᱧᱮᱞ ᱫᱟᱵᱚᱱ, ᱱᱩᱭ ᱮᱞᱤᱭᱟᱹ ᱩᱱᱟᱹᱜ ᱮ ᱞᱟᱸᱜᱟᱣ ᱟᱠᱟᱱ ᱛᱟᱦᱮᱱᱟ, ᱚᱱᱮ ᱫᱟᱹᱲ ᱞᱟᱹᱜᱤᱫ ᱥᱮ ᱧᱤᱨ ᱞᱟᱹᱜᱤᱫ ᱦᱚᱸ ᱫᱟᱲᱮ ᱵᱟᱝ ᱛᱟᱦᱮᱸ ᱠᱟᱱ ᱛᱟᱭ, ᱢᱮᱱᱠᱷᱟᱱ ᱚᱱᱠᱟᱱ ᱚᱠᱛᱮ ᱱᱚᱜᱼᱚ ᱱᱚᱝᱠᱟᱱᱟᱜ ᱠᱟᱛᱷᱟ ᱦᱤᱡᱩᱜ ᱠᱷᱟᱡ ᱫᱚ ᱢᱤᱫᱴᱮᱱ ᱡᱤᱣᱤ ᱨᱮ ᱡᱤᱣᱤ ᱨᱟᱲᱮᱡ ᱵᱚᱱ ᱧᱟᱢ ᱜᱮᱭᱟ ᱥᱮ ᱡᱤᱨᱟᱹᱣ ᱵᱚᱱ ᱧᱟᱢ ᱜᱮᱭᱟ᱾ ᱢᱮᱱᱮᱫ ᱠᱟᱱ ᱛᱟᱞᱜᱟ ᱛᱩᱣᱟᱹᱜ ᱡᱤᱣᱟᱱ ᱠᱚᱭ ᱵᱟᱧᱪᱟᱣᱮᱫ ᱠᱚᱣᱟ᱾ ᱤᱱᱟᱹ ᱠᱟᱛᱮ ᱢᱮᱱᱮᱫ ᱠᱟᱱ ᱟᱨᱦᱚᱸ, ᱤᱧᱟᱹᱜ ᱦᱚᱲᱢᱚ ᱟᱨ ᱤᱧᱟᱹᱜ ᱢᱚᱱ ᱫᱚ ᱥᱮᱥᱚᱜᱼᱟ, ᱢᱮᱱᱠᱷᱟᱱ ᱤᱥᱥᱚᱨ ᱫᱚ ᱤᱧᱟᱹᱜ ᱢᱚᱱ ᱨᱮᱭᱟᱜ ᱪᱟᱹᱴᱟᱹᱱᱤ ᱟᱨ ᱵᱟᱠᱷᱨᱟ ᱠᱟᱱ ᱛᱤᱧᱟᱹᱭ ᱡᱟᱭᱡᱩᱜᱽ ᱦᱟᱹᱵᱤᱡ᱾ ᱧᱮᱞ ᱫᱟᱵᱚᱱ, ᱡᱟᱦᱟᱸ ᱛᱤᱱᱟᱹᱜ ᱜᱮ ᱟᱵᱚᱣᱟᱜ ᱢᱚᱱ ᱠᱚᱫᱚ ᱠᱷᱟᱸᱫᱚᱜ ᱞᱚᱯᱚᱜᱚᱜ, ᱟᱸᱫᱮᱥ ᱦᱟᱞᱮ, ᱮᱱᱦᱚᱸ ᱤᱥᱥᱚᱨ ᱜᱮ ᱟᱵᱚᱣᱟᱜ ᱪᱟᱹᱴᱟᱹᱱᱤ ᱠᱟᱱᱟᱭ, ᱡᱟᱭᱡᱩᱜᱽ ᱦᱟᱹᱵᱤᱡ ᱞᱟᱹᱜᱤᱫ ᱩᱱᱤ ᱫᱚ ᱠᱟᱱᱟᱭ᱾ ᱡᱮᱥᱟᱭᱟ 53 ᱨᱮᱭᱟᱜ 4 ᱠᱷᱚᱱ 6 ᱵᱚᱱ ᱯᱟᱲᱦᱟᱣ ᱠᱷᱟᱡ, ᱱᱚᱰᱮ ᱢᱮᱱᱮᱫ ᱠᱟᱱᱟ, ᱟᱵᱚᱱᱟᱜ ᱫᱩᱠ ᱠᱚ ᱩᱱᱤ ᱡᱤᱥᱩ ᱜᱮ ᱪᱤᱠᱟᱹᱭᱱᱟᱭ? ᱞᱟᱫᱮᱭᱟᱱᱟᱭ᱾ ᱛᱤᱨᱮᱵᱚᱱ ᱞᱟᱸᱜᱟᱜ ᱠᱷᱟᱡ ᱥᱮ ᱠᱟᱹᱭ ᱛᱮᱵᱚᱱ ᱛᱮᱱ ᱟᱠᱟᱱ ᱠᱷᱟᱡ, ᱩᱱᱤ ᱡᱤᱥᱩ ᱢᱟᱹᱥᱤ ᱵᱚᱱ ᱯᱟᱹᱛᱭᱟᱹᱜ ᱢᱟ, ᱩᱱᱤ ᱜᱮ ᱚᱱᱟ ᱠᱚᱫᱚ ᱪᱤᱠᱟᱹᱭ ᱛᱟᱵᱚᱱ? ᱨᱟᱣᱟᱞ ᱛᱟᱵᱚᱱᱟᱭ᱾ ᱟᱵᱚᱱᱟᱜ ᱥᱟᱥᱮᱛ ᱠᱚᱭ ᱜᱚᱜ ᱠᱮᱫ ᱛᱟᱵᱚᱱᱟ, ᱟᱵᱚᱱᱟᱜ ᱯᱟᱯ ᱤᱭᱟᱹᱛᱮ ᱜᱷᱟᱹᱞ ᱮᱱᱟ, ᱟᱨᱮ ᱛᱟᱞᱜᱟ ᱛᱩᱣᱟᱹᱜ ᱮᱱᱟ, ᱥᱟᱹᱡᱟᱹᱭ ᱫᱚ ᱩᱱᱤ ᱨᱮᱜᱮ ᱯᱟᱲᱟᱣ ᱮᱱᱟ, ᱚᱱᱟ ᱛᱮᱵᱚᱱ ᱱᱤᱨᱩᱜᱤᱭᱮᱱᱟ, ᱩᱱᱤᱭᱟᱜ ᱫᱟᱞ ᱩᱨ ᱛᱮᱵᱚᱱ ᱵᱩᱜᱤᱭᱮᱱᱟ᱾ ᱧᱮᱞ ᱫᱟᱵᱚᱱ, ᱡᱟᱦᱟᱸ ᱛᱮ ᱦᱚᱲᱢᱚ ᱞᱮᱠᱟᱛᱮ ᱵᱚᱱ ᱞᱟᱸᱜᱟ ᱥᱮ ᱵᱚᱱ ᱨᱩᱣᱟᱹᱜ ᱨᱮᱦᱚᱸ, ᱩᱱᱤ ᱚᱠᱟᱭ ᱪᱤᱠᱟᱹᱣ ᱟᱠᱟᱫ ᱟᱵᱚ ᱞᱟᱹᱜᱤᱫ, ᱚᱱᱟ ᱦᱚᱛᱮ ᱛᱮᱜᱮ ᱟᱵᱚᱣᱟᱜ ᱵᱟᱧᱪᱟᱣ ᱟᱨ ᱵᱩᱜᱤ ᱠᱚᱫᱚ ᱢᱮᱱᱟᱜᱼᱟ᱾ ᱡᱟᱦᱟᱸ ᱛᱮᱵᱚᱱ ᱞᱟᱸᱜᱟ ᱞᱚᱨᱟᱣ ᱠᱟᱱ ᱨᱮᱦᱚᱸ, ᱩᱱᱤ ᱡᱤᱥᱩ ᱢᱟᱹᱥᱤ ᱨᱮ ᱢᱮᱱᱟᱜ ᱵᱚᱱ ᱠᱷᱟᱡ, ᱠᱷᱟᱹᱴᱤ ᱜᱮ ᱟᱵᱚ ᱫᱚ ᱫᱟᱲᱮ ᱵᱚᱱ ᱧᱟᱢᱟ, ᱟᱨᱦᱚᱸ ᱱᱟᱣᱟ ᱜᱟᱨᱛᱮ ᱫᱟᱲᱮ ᱵᱚᱱ ᱧᱟᱢᱟ᱾ ᱡᱮᱞᱮᱠᱟ ᱮᱞᱤᱭᱟᱣᱟᱜ ᱡᱤᱭᱚᱱ ᱵᱚᱱ ᱧᱮᱞ ᱠᱮᱫ, ᱩᱱᱤ ᱫᱚ ᱨᱮᱸᱜᱮᱡ ᱠᱟᱫᱮ ᱛᱟᱦᱮᱸ ᱠᱟᱱᱟ, ᱫᱟᱜ ᱛᱮᱛᱟᱝ ᱜᱮ ᱛᱟᱦᱮᱱᱟ᱾ ᱚᱱᱮ ᱚᱱᱠᱟᱱ ᱥᱚᱢᱚᱭ ᱨᱮ ᱤᱥᱥᱚᱨ ᱨᱮᱱ ᱫᱩᱛ ᱦᱮᱡ ᱠᱟᱛᱮ ᱩᱱᱤ ᱠᱚ ᱪᱤᱠᱟᱹᱭ ᱠᱟᱱᱟ? ᱮᱢᱟᱭ ᱠᱟᱱᱟ ᱠᱚ ᱡᱚᱢ, ᱟᱨᱦᱚᱸ ᱫᱟᱲᱮ ᱧᱟᱢ ᱨᱩᱣᱟᱹᱲᱮᱫ ᱠᱟᱱᱟ, ᱟᱨᱦᱚᱸ ᱞᱟᱦᱟ ᱥᱮᱫ ᱛᱟᱲᱟᱢ ᱫᱟᱲᱮᱭᱟᱜ ᱠᱟᱱᱟ᱾ ᱚᱱᱠᱟ ᱜᱮ ᱟᱵᱚ ᱛᱮᱦᱮᱧ ᱱᱚᱣᱟ ᱫᱷᱟᱹᱨᱛᱤ ᱴᱩᱱᱟᱹᱝ ᱨᱮ ᱡᱩᱫᱤ ᱵᱚᱱ ᱞᱟᱸᱜᱟ ᱞᱚᱨᱟᱜ ᱠᱟᱱ ᱨᱮᱦᱚᱸ, ᱟᱵᱚ ᱵᱤᱥᱣᱟᱹᱥ ᱫᱚ ᱡᱮᱢᱚᱱ ᱢᱟᱹᱥᱤ ᱡᱤᱥᱩ ᱨᱮᱜᱮ ᱛᱟᱦᱮᱱ, ᱚᱠᱚᱭ ᱫᱚ ᱪᱟᱹᱴᱟᱹᱱᱤ ᱠᱟᱱᱟᱭ᱾ ᱟᱨ ᱩᱱᱤ ᱜᱮ ᱟᱵᱚ ᱫᱚ ᱡᱚᱢᱟᱜ ᱦᱚᱸᱭ ᱮᱢᱟ ᱵᱚᱱᱟ ᱥᱟᱱᱟᱢ ᱚᱠᱛᱮ ᱨᱮ, ᱩᱱᱤ ᱜᱮ ᱫᱟᱲᱮ ᱠᱚ ᱮᱢᱟ ᱵᱚᱱᱟ, ᱩᱱᱤ ᱜᱮ ᱜᱚᱲᱚ ᱟᱵᱚᱱᱟ᱾ ᱚᱱᱮ ᱱᱚᱰᱮᱧ ᱯᱟᱲᱦᱟᱣ ᱠᱮᱫ ᱞᱮᱠᱟ, ᱯᱨᱚᱵᱷᱩ ᱫᱚ ᱨᱟᱹᱯᱩᱫ ᱢᱚᱱᱟᱱ ᱠᱚ ᱥᱩᱨ ᱨᱮ ᱢᱮᱱᱟᱭᱟ ᱟᱨ ᱛᱟᱞᱜᱟ ᱛᱩᱣᱟᱹᱜ ᱡᱤᱣᱟᱱ ᱠᱚᱭ ᱵᱟᱧᱪᱟᱣᱮᱫ ᱠᱚᱣᱟ᱾ ᱟᱫᱚ ᱱᱚᱜᱼᱚ ᱱᱚᱣᱟ ᱠᱚ ᱠᱟᱛᱷᱟ ᱵᱚᱱ ᱫᱤᱥᱟᱹ ᱠᱟᱜ ᱢᱟ, ᱟᱨ ᱟᱵᱚᱣᱟᱜ ᱱᱚᱣᱟ ᱫᱷᱟᱹᱨᱛᱤ ᱴᱩᱱᱟᱹᱝ ᱨᱮ, ᱱᱚᱣᱟ ᱠᱟᱹᱭ ᱫᱷᱟᱹᱨᱛᱤ ᱨᱮ ᱢᱮᱱᱟᱜ ᱵᱚᱱ, ᱡᱮᱢᱚᱱ ᱩᱥᱠᱩᱨ ᱤᱫᱤᱜ ᱢᱟᱵᱚᱱ ᱫᱤᱱ ᱵᱟ ᱫᱤᱱ, ᱡᱮᱢᱚᱱ ᱩᱱᱤ ᱞᱟᱹᱜᱤᱫ ᱡᱤᱣᱮᱫ ᱵᱚᱱ ᱛᱟᱦᱮᱸ ᱫᱟᱲᱮᱭᱟᱜ᱾ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ᱾ ᱟᱨ ᱱᱤᱛᱚᱜ ᱢᱩᱪᱟᱹᱫ ᱥᱮᱫ ᱵᱚᱱ ᱥᱮᱴᱮᱨ ᱠᱟᱱᱟ᱾ ᱟᱫᱚ ᱞᱩᱠᱷᱤ ᱵᱟᱨ ᱦᱤᱞᱳᱜ ᱟᱜ ᱯᱟᱴ ᱫᱮᱞᱟ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱡᱤᱨᱟᱹᱣ ᱟᱨ ᱰᱷᱮᱨ᱾ ᱟᱫᱚ ᱱᱚᱣᱟ ᱵᱚᱱ ᱪᱮᱫᱟ ᱢᱟᱦᱟᱥᱚᱭ ᱨᱩᱵᱮᱱ ᱴᱷᱮᱱ ᱠᱷᱚᱱ᱾ ᱟᱫᱚ ᱩᱱᱤ ᱱᱚᱣᱟ ᱥᱚᱢᱚᱭᱤᱧ ᱮᱢᱟᱣᱟᱭ ᱠᱟᱱᱟ᱾ ᱛᱚ ᱫᱮᱞᱟ ᱞᱩᱠᱷᱤ ᱵᱟᱨ ᱨᱮᱭᱟᱜ ᱯᱟᱴ ᱨᱮᱵᱚᱱ ᱧᱮᱞ ᱛᱟᱵᱚᱱᱟ ᱟᱨ ᱚᱸᱰᱮᱱᱟᱜ ᱵᱚᱦᱚᱜ ᱠᱟᱛᱷᱟ ᱵᱚᱱ ᱟᱸᱡᱚᱢ ᱠᱮᱫ, ᱡᱤᱨᱟᱹᱣ ᱟᱨ ᱰᱷᱮᱨ᱾ ᱛᱚ ᱡᱤᱨᱟᱹᱣ ᱢᱟᱵᱚᱱ ᱵᱟᱰᱟᱭ ᱠᱟᱱ ᱜᱮ, ᱟᱨᱦᱚᱸ ᱰᱷᱮᱨ ᱠᱟᱭᱛᱮ ᱡᱤᱨᱟᱹᱣ ᱫᱚ ᱪᱮᱫ ᱞᱮᱠᱟ ᱵᱚᱞᱮ? ᱱᱚᱰᱮ ᱥᱟᱹᱨᱤ ᱜᱮᱵᱚᱱ ᱵᱟᱰᱟᱭ ᱠᱟᱱᱟ, ᱟᱨ ᱮᱞᱤᱭᱟᱣᱟᱜ ᱠᱟᱹᱦᱱᱤ ᱵᱚᱱ ᱪᱮᱫ ᱮᱫ ᱠᱟᱱᱟ᱾ ᱟᱨ ᱩᱱᱤ ᱫᱚᱭ ᱪᱤᱠᱟᱹᱜ ᱠᱟᱱᱟ? ᱫᱟᱹᱲᱮᱫ ᱠᱟᱱᱟ ᱟᱭᱟᱜ ᱡᱤᱣᱤ ᱵᱟᱧᱪᱟᱣ ᱞᱟᱹᱜᱤᱫ᱾ ᱟᱨ ᱩᱱᱤ ᱫᱚᱭ ᱪᱤᱠᱟᱹᱱᱟ? ᱦᱟᱫᱚᱥ ᱨᱮ ᱢᱮᱱᱟᱭᱟ, ᱪᱤᱱᱛᱟᱹ ᱨᱮ ᱢᱮᱱᱟᱭᱟ, ᱵᱷᱟᱵᱽᱱᱟ ᱨᱮ ᱢᱮᱱᱟᱭᱟ᱾ ᱟᱨ ᱤᱥᱥᱚᱨᱮ ᱵᱟᱰᱟᱭ ᱜᱮᱭᱟ᱾ ᱚᱱᱟ ᱤᱭᱟᱹ ᱛᱮᱜᱮ ᱩᱱᱤ ᱫᱚ ᱤᱥᱥᱚᱨᱮ ᱪᱤᱠᱟᱹᱭᱮᱫᱮ ᱠᱟᱱᱟ? ᱩᱱᱤ ᱵᱟᱰᱟᱭᱮᱫᱮ ᱠᱟᱱ ᱛᱮᱜᱮ ᱩᱱᱤ ᱫᱚᱭ ᱪᱤᱠᱟᱹᱭᱮᱱᱟ? ᱡᱤᱨᱟᱹᱣ ᱦᱚᱪᱚᱭᱮ ᱠᱟᱱᱟ᱾ ᱟᱨ ᱚᱱᱮ ᱵᱚᱱ ᱟᱸᱡᱚᱢ ᱠᱮᱫ, ᱚᱱᱟ ᱡᱷᱟᱹᱣ ᱫᱟᱨᱮ ᱵᱩᱴᱟᱹ ᱞᱟᱛᱟᱨ ᱨᱮ ᱩᱱᱤ ᱫᱚᱭ ᱪᱤᱠᱟᱹᱜ ᱠᱟᱱᱟ? ᱫᱚᱭ ᱡᱟᱹᱯᱤᱫᱮᱫ ᱠᱟᱱᱟ᱾ ᱟᱨ ᱤᱥᱥᱚᱨ ᱫᱚᱭ ᱵᱚᱱᱫᱳᱵᱚᱥ ᱟᱭ ᱠᱟᱱᱟ ᱡᱚᱢᱟᱜ ᱞᱟᱹᱜᱤᱫ᱾ ᱟᱨ ᱚᱱᱟ ᱡᱚᱢ ᱠᱟᱛᱮ ᱟᱨᱦᱚᱸ ᱵᱚᱱ ᱧᱮᱞ ᱠᱷᱟᱡ ᱵᱟᱭᱵᱮᱞ ᱮ ᱢᱮᱱᱫᱟ, ᱟᱨᱦᱚᱸ ᱜᱤᱛᱤᱡ ᱨᱩᱣᱟᱹᱲ ᱮᱱᱟ, ᱟᱨᱦᱚᱸ ᱡᱤᱨᱟᱹᱣ ᱨᱩᱣᱟᱹᱲ ᱮᱱᱟ᱾ ᱩᱱᱤ ᱫᱚ ᱪᱤᱠᱟᱹᱜ ᱠᱟᱱᱟ? ᱟᱨᱦᱚᱸ ᱡᱤᱨᱟᱹᱣ ᱨᱩᱣᱟᱹᱲᱚᱜ ᱠᱟᱱᱟ᱾ ᱟᱫᱚ ᱵᱚᱱ ᱦᱩᱫᱤᱥ ᱫᱟᱲᱮᱭᱟᱜᱼᱟ, ᱛᱤᱱ ᱢᱟᱨᱟᱝ ᱩᱱᱤ ᱫᱚ ᱛᱤᱱᱟᱹᱜ ᱮ ᱞᱟᱸᱜᱟᱣ ᱠᱟᱱ ᱛᱟᱦᱮᱱᱟ᱾ ᱟᱨ ᱞᱟᱸᱜᱟᱣ ᱠᱟᱱ ᱛᱟᱦᱮᱱᱟ, ᱟᱨ ᱥᱟᱹᱨᱤ ᱜᱮ ᱩᱱᱤ ᱫᱚᱭ ᱮᱱᱛᱮᱫ ᱫᱟᱹᱲ ᱫᱟᱹᱲ ᱠᱟᱛᱮ ᱜᱮ ᱩᱱᱤ ᱫᱚᱭ ᱩᱱᱟᱹᱜ ᱥᱟᱺᱜᱤᱧ ᱠᱷᱚᱱ ᱦᱮᱡ ᱠᱟᱱ ᱛᱟᱦᱮᱱᱟ᱾ ᱟᱨ ᱮᱱᱦᱚᱸᱭ ᱢᱮᱱᱮᱫ ᱠᱟᱱᱟ ᱩᱱᱤ ᱫᱚ, ᱟᱨ ᱩᱱᱤ ᱫᱚ ᱟᱭᱢᱟ ᱞᱮᱠᱟᱱᱟᱜ ᱢᱮᱱᱫᱟ ᱦᱩᱫᱤᱥ ᱥᱮᱱᱟᱜ ᱵᱚᱡᱷᱟ ᱛᱮ ᱩᱱᱤ ᱫᱚᱭ ᱛᱮᱱ ᱟᱠᱟᱱ ᱛᱟᱦᱮᱱᱟ᱾ ᱟᱨ ᱚᱱᱠᱟᱱᱟᱜ ᱦᱩᱫᱤᱥ ᱟᱱᱟᱜ ᱵᱚᱡᱷᱟ ᱵᱚᱱ ᱢᱮᱱ ᱞᱮᱠᱷᱟᱱ ᱚᱱᱟ ᱫᱚ ᱟᱹᱰᱤ ᱢᱟᱨᱟᱝ ᱵᱚᱡᱷᱟ ᱠᱟᱱᱟ᱾ ᱚᱱᱮ ᱵᱚᱱ ᱟᱸᱡᱚᱢᱮᱫ ᱠᱟᱱ, ᱪᱮᱫ ᱟᱹᱜᱩᱭᱮᱫ ᱠᱟᱱᱟ ᱵᱚᱱ, ᱚᱱᱟ ᱫᱚ ᱚᱱᱮ ᱜᱩᱡᱩᱜ ᱜᱮ ᱠᱷᱚᱡᱟ, ᱚᱱᱟ ᱫᱚ ᱜᱩᱡᱩᱜ ᱜᱮ ᱠᱷᱚᱡᱟ᱾ ᱱᱚᱣᱟ ᱫᱷᱟᱹᱨᱛᱤ ᱨᱮᱭᱟᱜ ᱨᱤ ᱡᱚᱨᱚᱝ ᱥᱮ ᱡᱟᱦᱟᱱᱟᱜ ᱪᱮᱫ ᱜᱮ ᱩᱱᱤ ᱫᱚ ᱵᱟᱭ ᱠᱷᱚᱡᱟ᱾ ᱩᱱᱤ ᱫᱚ ᱠᱷᱚᱡᱟ ᱠᱤ ᱱᱚᱰᱮ ᱫᱚ ᱟᱹᱣᱲᱤᱭᱟᱜ ᱜᱮ ᱢᱤᱱᱟᱹᱧᱟ, ᱩᱱᱤ ᱜᱩᱡᱩᱜ ᱜᱮ ᱠᱷᱚᱡᱟ᱾ ᱛᱚ ᱮᱞᱤᱭᱟ ᱱᱟᱵᱤ ᱦᱚᱸ ᱚᱱᱮ ᱚᱱᱟᱜᱮ ᱠᱷᱚᱡ ᱮᱱᱟ ᱟᱨ ᱚᱱᱮ ᱡᱤᱨᱟᱹᱣᱮᱱ᱾ ᱟᱨ ᱮᱱᱦᱚᱸ ᱤᱥᱥᱚᱨ ᱫᱚᱭ ᱪᱤᱠᱟᱹᱭ ᱠᱟᱱᱟ? ᱤᱠᱟᱹᱭ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ, ᱥᱟᱹᱨᱤᱜᱮ ᱮᱞᱤᱭᱟ ᱱᱟᱵᱤ ᱫᱚᱭ ᱦᱩᱫᱤᱥᱚᱜ ᱠᱟᱱ ᱛᱟᱦᱮᱱᱟ, ᱤᱧᱟᱹᱜ ᱢᱚᱡᱽ ᱫᱤᱱ ᱫᱚ ᱪᱟᱵᱟᱭᱮᱱ ᱛᱤᱧᱟᱹ, ᱤᱧᱟᱹᱜ ᱢᱚᱡᱽ ᱫᱤᱱ ᱫᱚ ᱪᱟᱵᱟᱭᱮᱱ ᱛᱤᱧᱟᱹ᱾ ᱟᱨ ᱚᱱᱠᱟ ᱛᱮᱜᱮ ᱮᱱᱦᱚᱸ ᱵᱚᱱ ᱧᱮᱞ ᱫᱟᱲᱮᱭᱟᱜ ᱠᱟᱱᱟ, ᱡᱤᱨᱟᱹᱣ ᱫᱚ ᱤᱥᱥᱚᱨ ᱨᱮᱜᱮ ᱢᱮᱱᱟᱜᱼᱟ᱾ ᱟᱨ ᱩᱱᱤᱜᱮ ᱢᱚᱡᱽ ᱡᱤᱨᱟᱹᱣᱮ ᱮᱢ ᱫᱟᱲᱮᱭᱟᱵᱚᱱᱟ᱾ ᱟᱨ ᱩᱱᱤᱜᱮ ᱱᱚᱝᱠᱟᱱ ᱢᱮᱱᱫᱟ ᱦᱟᱫᱚᱥ ᱥᱮ ᱪᱤᱱᱛᱟᱹ ᱵᱷᱟᱵᱽᱱᱟ ᱨᱮ ᱩᱱᱤᱜᱮ ᱨᱟᱱ ᱮᱢᱚᱜ ᱟᱞᱟᱫᱟ᱾ ᱟᱨ ᱚᱱᱠᱟ ᱵᱚᱱ ᱧᱮᱞ ᱫᱟᱲᱮᱭᱟᱜ ᱠᱟᱱᱟ, ᱪᱮᱫ ᱞᱮᱠᱟ ᱵᱚᱱ ᱢᱟᱨᱠᱩᱥ ᱨᱮ ᱟᱨ ᱵᱚᱱ ᱧᱮᱞ ᱠᱮᱫᱟ, ᱢᱟᱨᱠ ᱨᱮᱭᱟᱜ ᱵᱚᱱ ᱯᱟᱲᱦᱟᱣᱱᱟ, ᱚᱸᱰᱮ ᱪᱮᱫ ᱞᱮᱠᱟ ᱟᱭᱢᱟ ᱫᱤᱱ ᱠᱷᱚᱱ ᱠᱟᱹᱦᱤᱞ ᱟᱠᱟᱱ ᱩᱱᱤ ᱨᱳᱜᱤ ᱪᱮᱫ ᱞᱮᱠᱟ ᱩᱱᱤ ᱪᱤᱠᱟᱹᱭᱮᱫᱮ ᱠᱟᱱᱟ? ᱵᱩᱜᱤᱭᱮᱫᱮ ᱠᱟᱱᱟᱭ᱾ ᱚᱱᱮ ᱚᱱᱠᱟ ᱜᱮ ᱮᱞᱤᱭᱟ ᱦᱚᱸ ᱱᱚᱝᱠᱟ ᱦᱟᱫᱚᱥ ᱛᱮ ᱩᱱᱤ ᱪᱤᱠᱟᱹᱣ ᱠᱟᱱᱟ? ᱨᱩᱜᱤ ᱟᱠᱟᱱᱟᱭ᱾ ᱩᱱᱤ ᱞᱟᱹᱜᱤᱫ ᱦᱚᱸ ᱤᱥᱥᱚᱨ, ᱩᱱᱤ ᱞᱟᱹᱜᱤᱫ ᱦᱚᱸ ᱢᱤᱫᱴᱮᱱ ᱟᱹᱰᱤ ᱢᱚᱡᱽ ᱯᱚᱱᱛᱷᱟ ᱩᱱᱤ ᱦᱚᱸᱭ ᱢᱮᱱᱟᱜ ᱛᱟᱦᱮᱸ ᱞᱮᱱ ᱛᱟᱭᱟ᱾ ᱚᱱᱟ ᱞᱟᱹᱜᱤᱫ ᱛᱮ ᱱᱚᱰᱮ ᱫᱚ ᱮᱞᱤᱭᱟ ᱫᱚ ᱡᱤᱨᱟᱹᱣ ᱠᱮᱫ ᱛᱟᱭᱚᱢ, ᱡᱤᱨᱟᱹᱣ ᱛᱟᱭᱚᱢ ᱪᱤᱠᱟᱹᱭᱮᱫ ᱠᱟᱱᱟ? ᱟᱨᱦᱚᱸ ᱚᱱᱮ ᱵᱚᱱ ᱧᱮᱞᱮᱫ ᱠᱟᱱ ᱠᱤ ᱤᱥᱥᱚᱨ ᱫᱚᱭ ᱪᱤᱠᱟᱹᱭ ᱠᱟᱱᱟ? ᱚᱱᱮ ᱯᱟᱥᱴᱚᱨ ᱟᱹᱰᱤ ᱢᱚᱡᱽ ᱞᱟᱹᱭᱟᱫ ᱵᱚᱱ ᱠᱤ ᱚᱱᱟ ᱯᱤᱴᱷᱟᱹ ᱫᱚ ᱚᱠᱚᱭ ᱠᱟᱱᱟᱭ? ᱤᱥᱥᱚᱨ ᱠᱟᱱᱟᱭ, ᱡᱤᱥᱩ ᱢᱟᱹᱥᱤ ᱠᱟᱱ ᱜᱮᱭᱟᱭ᱾ ᱚᱱᱮ ᱡᱚᱢ ᱠᱮᱫ, ᱟᱨ ᱵᱚᱱ ᱧᱮᱞ ᱞᱮᱠᱷᱟᱡ ᱵᱟ ᱥᱚᱥᱛᱚᱨ ᱨᱮ ᱞᱟᱹᱭᱮᱫ ᱠᱟᱱᱟ, ᱧᱮᱞ ᱫᱟᱲᱮᱭᱟᱜ ᱠᱟᱱᱟ, ᱩᱱᱤ ᱫᱚ 40 ᱫᱤᱱᱮ ᱪᱤᱠᱟᱹᱭᱮᱫ ᱠᱟᱱᱟ, ᱩᱱᱤ ᱫᱚᱭ ᱛᱟᱲᱟᱢ ᱤᱫᱤᱭᱮᱫ ᱠᱟᱱᱟᱭ ᱵᱮᱜᱚᱨ ᱡᱚᱢ ᱧᱩ ᱛᱮ᱾ ᱛᱟᱭᱚᱢ ᱛᱮᱫᱚ ᱚᱱᱟ ᱵᱚᱱ ᱧᱮᱞ ᱫᱟᱲᱮᱭᱟᱜ ᱠᱟᱱᱟ, ᱤᱱᱟᱹ ᱡᱚᱢ ᱛᱮᱜᱮ᱾ ᱛᱚ ᱥᱟᱹᱨᱤᱜᱮ ᱤᱥᱥᱚᱨ ᱱᱚᱰᱮ ᱢᱮᱱᱮᱫ ᱠᱟᱱᱟ, ᱥᱟᱱᱟᱢ ᱞᱮᱠᱟᱱᱟᱜ ᱢᱮᱱᱫᱟᱭ, ᱱᱚᱝᱠᱟᱱ ᱢᱩᱥᱠᱤᱞ ᱟᱱᱟᱜ ᱠᱷᱚᱡ ᱦᱚᱸᱭ ᱪᱤᱠᱟ ᱫᱟᱹᱲ ᱵᱚᱱᱟ᱾ ᱟᱵᱚ ᱵᱚᱱ ᱫᱟᱹᱲ ᱵᱚᱱ ᱠᱷᱚᱡᱚᱜ ᱠᱟᱱ ᱠᱷᱟᱱ ᱫᱚ ᱫᱟᱹᱲ ᱵᱟᱵᱚᱱ ᱫᱟᱲᱮᱭᱟᱜᱼᱟ᱾ ᱛᱤᱱ ᱥᱚᱢᱚᱭ ᱤᱥᱥᱚᱨ ᱴᱷᱮᱱ ᱵᱚᱱ ᱦᱤᱡᱩᱜᱼᱟ, ᱩᱱᱤ ᱪᱤᱠᱟ ᱵᱚᱱᱟ? ᱵᱟᱧᱪᱟᱣ ᱵᱚᱱᱟᱭ ᱥᱮ ᱚᱱᱟ ᱠᱷᱚᱡ ᱨᱩᱠᱷᱤᱭᱟᱹ ᱮᱢᱟ ᱵᱚᱱᱟ᱾ ᱟᱨ ᱤᱥᱥᱚᱨ ᱢᱮᱱᱫᱟ ᱠᱤ ᱟᱵᱚ, ᱩᱱᱤ ᱫᱚᱭ ᱢᱮᱱᱫᱟ, ᱦᱚᱦᱚ ᱵᱚᱱ ᱠᱟᱱᱟᱭ᱾ ᱩᱱᱤ ᱫᱚ ᱦᱚᱦᱚ ᱵᱚᱱ ᱠᱟᱱᱟᱭ᱾ ᱚᱸᱰᱮ ᱤᱥᱥᱚᱨ ᱪᱮᱫ ᱠᱟᱱᱟ? ᱱᱚᱸᱰᱮ ᱵᱚᱱ ᱧᱮᱞ ᱫᱟᱲᱮᱭᱟᱜᱼᱟ, ᱤᱥᱥᱚᱨ ᱮᱞᱤᱭᱟᱭ ᱦᱚᱦᱚᱣᱟᱭ ᱠᱟᱱᱟ᱾ ᱚᱱᱮ ᱟᱜᱟᱨ 9:10 ᱨᱮᱵᱚᱱ ᱯᱟᱲᱦᱟᱣ ᱞᱮᱱᱠᱷᱟᱱ ᱟᱹᱰᱤ ᱢᱚᱡᱽ ᱚᱸᱰᱮ ᱵᱚᱱ ᱯᱟᱲᱦᱟᱣ ᱞᱮᱠᱷᱟᱱ ᱵᱚᱱ ᱟᱸᱡᱚᱢ ᱫᱟᱲᱮᱭᱟᱜᱼᱟ ᱪᱮᱫ ᱞᱮᱠᱟ ᱤᱥᱥᱚᱨ ᱫᱚᱭ ᱪᱤᱠᱟᱹᱭᱱᱟ, ᱦᱚᱦᱚᱣᱟᱭ ᱠᱟᱱᱟ᱾ ᱟᱨ ᱚᱱᱮ ᱚᱱᱠᱟ ᱠᱟᱱ ᱜᱮᱭᱟ ᱠᱤ ᱥᱟᱹᱨᱤᱜᱮ ᱱᱚᱸᱰᱮ ᱢᱮᱱᱮᱫ ᱠᱟᱱᱟ ᱟᱨᱦᱚᱸ ᱠᱤ ᱤᱥᱥᱚᱨ ᱫᱚ ᱡᱚᱛᱚ ᱦᱚᱲ ᱜᱮ ᱦᱚᱦᱚ ᱵᱚᱱ ᱠᱟᱱᱟ ᱩᱱᱤ ᱡᱤᱨᱟᱹᱣ ᱮᱢ ᱞᱟᱹᱜᱤᱫ᱾ ᱚᱱᱮ ᱟᱵᱚ ᱵᱚᱱ ᱪᱤᱠᱟᱹ ᱠᱟᱱᱟ, ᱦᱚᱲᱢᱚ ᱦᱚᱛᱮ ᱛᱮᱵᱚᱱ ᱞᱟᱸᱜᱟᱣ ᱟᱠᱟᱱ ᱥᱮ ᱟᱵᱚᱣᱟᱜ ᱦᱩᱫᱤᱥ ᱞᱮᱠᱟᱛᱮ ᱭᱟ ᱦᱟᱫᱚᱥ ᱨᱮ ᱢᱮᱱᱟᱜ ᱵᱚᱱ, ᱪᱤᱱᱛᱟᱹ ᱨᱮ ᱢᱮᱱᱟᱜ, ᱚᱱᱟ ᱥᱟᱱᱟᱢ ᱠᱚ ᱠᱷᱚᱱ ᱩᱱᱤ ᱫᱚᱭ ᱡᱤᱨᱟᱹᱣ ᱮ ᱮᱢ ᱠᱷᱚᱡᱚᱜ ᱠᱟᱱᱟ᱾ ᱟᱨ ᱚᱱᱮ ᱤᱥᱥᱚᱨ ᱫᱚᱭ ᱢᱮᱱᱫᱟ ᱠᱤ ᱚᱱᱮ ᱚᱱᱠᱟ ᱜᱮ ᱠᱤ ᱪᱤᱠᱟᱹᱭᱮᱫ ᱠᱟᱱᱟᱭ, ᱟᱜᱟᱨ ᱟᱵᱚ ᱦᱚᱸ ᱪᱤᱠᱟᱹᱭᱮᱫ ᱠᱟᱱᱟ ᱠᱚ, ᱤᱥᱥᱚᱨ ᱴᱷᱮᱱ ᱵᱚᱱ ᱦᱤᱡᱩᱜ ᱠᱟᱱ ᱠᱷᱟᱱ ᱩᱱᱤ ᱫᱚ ᱢᱮᱱᱫᱟ ᱢᱤᱫᱴᱮᱱ ᱱᱟᱣᱟ ᱫᱟᱲᱮ ᱮᱢᱟ ᱵᱚᱱ ᱠᱟᱱᱟ᱾ ᱟᱨ ᱱᱟᱣᱟ ᱢᱮᱱᱫᱟ ᱩᱱᱤ ᱫᱚ ᱟᱵᱚ ᱵᱚᱱ ᱮᱢᱟ ᱵᱚᱱ ᱠᱟᱱᱟ, ᱟᱨ ᱢᱤᱫᱴᱮᱡ ᱟᱥ ᱟᱨ ᱵᱤᱥᱣᱟᱹᱥ ᱮᱢᱟ ᱵᱚᱱ ᱠᱟᱱᱟ ᱠᱤ ᱪᱟᱞᱟᱜ ᱦᱤᱡᱩᱜ ᱠᱟᱱ ᱫᱤᱱ ᱨᱮ ᱟᱨᱦᱚᱸ ᱢᱚᱡᱽ ᱫᱤᱱ ᱟᱵᱚ ᱞᱟᱹᱜᱤᱫ ᱢᱮᱱᱟᱜ ᱜᱮᱭᱟ᱾ ᱟᱨ ᱤᱧ ᱱᱮᱦᱚᱨ ᱤᱫᱤ ᱠᱟᱱᱟ ᱯᱟᱥᱴᱚᱨ ᱱᱚᱣᱟ ᱯᱟᱴ ᱠᱚᱨᱮ ᱢᱚᱡᱽ ᱞᱮᱠᱟᱛᱮ ᱢᱟᱨᱥᱟᱞᱮ ᱮᱢᱟ ᱵᱚᱱᱟᱭ ᱟᱨ ᱱᱚᱣᱟ ᱥᱟᱵᱟᱫ ᱯᱟᱴ ᱨᱮᱭᱟᱜ ᱢᱩᱪᱟᱹᱫ ᱥᱮ ᱤᱫᱤ ᱵᱚᱱᱟ᱾ ᱟᱸᱡᱚᱢ ᱠᱮᱫᱟ ᱵᱚᱱ ᱵᱚᱭᱦᱟ ᱨᱚᱵᱤᱱ ᱦᱚᱛᱮᱛᱮ ᱡᱤᱨᱟᱹᱣ ᱟᱨᱦᱚᱸ ᱰᱷᱮᱨ ᱮᱞᱤᱭᱟᱣᱟᱜ ᱡᱤᱭᱚᱱ ᱱᱚᱣᱟ ᱫᱷᱟᱹᱨᱛᱤ ᱨᱮ ᱛᱚ ᱟᱨᱦᱚᱸ ᱛᱷᱚᱲᱟ ᱫᱤᱱ ᱡᱮᱢᱚᱱᱮ ᱛᱟᱦᱮᱸ ᱤᱫᱤᱜ, ᱡᱮᱢᱚᱱ ᱟᱨᱦᱚᱸ ᱨᱟᱡᱟ ᱠᱚ ᱪᱤᱠᱟ ᱠᱚ ᱚᱡᱚᱜ ᱠᱚᱣᱮ᱾ ᱟᱨ ᱤᱱᱟᱹ ᱠᱟᱛᱮ ᱱᱚᱣᱟ ᱨᱮᱭᱟᱜ ᱯᱚᱱᱛᱷᱟ ᱦᱚᱸ ᱛᱟᱦᱮᱸ ᱠᱟᱱᱟ ᱡᱮ ᱮᱞᱤᱭᱟᱹ ᱛᱟᱭᱚᱢ ᱫᱚ ᱮᱞᱤᱥᱟᱭ ᱵᱟᱦᱟᱞᱚᱜᱼᱟ ᱦᱟᱸᱜ᱾ ᱱᱚᱣᱟ ᱠᱚᱦᱚᱸ ᱯᱚᱱᱛᱷᱟ ᱛᱟᱦᱮᱸ ᱠᱟᱱᱟ᱾ ᱢᱮᱱᱠᱷᱟᱱ ᱮᱞᱤᱭᱟ ᱫᱚ ᱪᱮᱫ ᱮ ᱦᱩᱫᱤᱥ ᱠᱟᱫᱟ? ᱞᱟᱸᱜᱟᱭᱮᱱᱟᱭ, ᱩᱱᱤ ᱫᱚ ᱱᱚᱣᱟ ᱫᱷᱟᱹᱨᱛᱤ ᱛᱟᱦᱮᱱ ᱵᱟᱝ ᱥᱟᱱᱟᱭᱮᱫᱮ ᱠᱟᱱᱟ, ᱜᱩᱡᱩᱜ ᱜᱮ ᱢᱮᱱ ᱡᱚᱝ ᱠᱟᱱᱟ᱾ ᱢᱮᱱᱠᱷᱟᱱ ᱩᱱᱤᱭᱟᱜ ᱡᱤᱭᱚᱱ ᱦᱚᱛᱮᱛᱮ ᱠᱟᱹᱢᱤ ᱤᱥᱚᱨ ᱱᱚᱡᱚᱨ ᱨᱮᱫᱚ ᱵᱟᱝ ᱯᱩᱨᱟᱹᱣ ᱟᱠᱟᱱ ᱛᱟᱦᱮᱸ ᱠᱟᱱᱟ᱾ ᱤᱥᱚᱨ ᱫᱚ ᱠᱷᱚᱡᱚᱜ ᱠᱟᱱ ᱛᱟᱦᱮᱸ ᱡᱮᱢᱚᱱ ᱟᱨᱦᱚᱸ ᱱᱤᱛᱚᱜ ᱛᱟᱦᱮᱱ, ᱡᱮᱢᱚᱱ ᱟᱨᱦᱚᱸ ᱨᱟᱡᱟ ᱠᱚᱭ ᱚᱡᱚᱜ ᱵᱟᱦᱟᱞ ᱦᱚᱴᱚ ᱠᱚ, ᱤᱱᱟᱹ ᱠᱟᱛᱮ ᱩᱱᱤ ᱛᱟᱭᱚᱢ ᱢᱟ ᱮᱞᱤᱥᱟ ᱦᱟᱸᱜ ᱮ ᱵᱟᱦᱟᱞ ᱦᱚᱪᱚᱜ᱾ ᱟᱵᱚ ᱧᱮᱞᱮᱫ ᱠᱟᱱ ᱚᱠᱟ ᱮᱞᱤᱭᱟᱹ ᱱᱚᱣᱟ ᱫᱷᱟᱹᱨᱛᱤ ᱨᱮ ᱡᱤᱨᱟᱹᱣᱮ ᱠᱷᱚᱡᱚᱜ ᱠᱟᱱ ᱛᱟᱦᱮᱱ, ᱚᱱᱟ ᱠᱷᱚᱱ ᱰᱷᱮᱨ ᱥᱮ ᱢᱟᱨᱟᱝ ᱡᱤᱨᱟᱹᱣ ᱫᱚ ᱩᱱᱤ ᱫᱚ ᱪᱮᱫ ᱮ ᱧᱟᱢᱟ ᱦᱟᱸᱜ? ᱥᱮᱨᱢᱟ ᱨᱮ ᱧᱟᱢᱟ ᱦᱟᱸᱜ᱾ ᱚᱱᱮ ᱥᱮᱸᱜᱮᱞ ᱨᱟᱛ ᱜᱟᱹᱰᱤ ᱛᱮ ᱩᱱᱤ ᱫᱚ ᱪᱤᱠᱟ ᱦᱚᱪᱚᱜ ᱠᱟᱱ, ᱨᱟᱠᱟᱵ ᱦᱚᱪᱚᱜ ᱠᱟᱱ, ᱟᱨ ᱥᱮᱨᱢᱟ ᱨᱮ ᱩᱱᱤ ᱫᱚ ᱪᱮᱫ ᱮ ᱧᱟᱢᱮᱫ ᱠᱟᱱᱟ? ᱡᱤᱨᱟᱹᱣ ᱮ ᱧᱟᱢᱮᱫ ᱠᱟᱱᱟ᱾ ᱚᱱᱮ ᱚᱱᱟᱜᱮ ᱢᱮᱱᱮᱫ ᱠᱟᱱ ᱡᱤᱨᱟᱹᱣ, ᱟᱨᱦᱚᱸ ᱰᱷᱮᱨ ᱡᱤᱨᱟᱹᱣ᱾ ᱱᱚᱣᱟ ᱫᱷᱟᱹᱨᱛᱤ ᱨᱮᱭᱟᱜ ᱡᱤᱨᱟᱹᱣ ᱫᱚ ᱵᱟᱝ, ᱢᱮᱱᱠᱷᱟᱱ ᱩᱱᱤ ᱫᱚ ᱦᱟᱱᱮ ᱥᱮᱨᱢᱟ ᱨᱮ ᱪᱤᱠᱟᱹᱜ ᱠᱟᱱᱟ, ᱩᱱᱤ ᱫᱚ ᱡᱤᱨᱟᱹᱜ ᱠᱟᱱᱟᱭ᱾ ᱟᱫᱚ ᱵᱚᱱ ᱧᱮᱞ ᱫᱟᱲᱮᱭᱟᱜ ᱠᱟᱱᱟ ᱱᱚᱰᱮ ᱢᱟᱱᱣᱟ ᱡᱤᱭᱚᱱ ᱨᱮ ᱥᱟᱹᱨᱤᱜᱮ ᱞᱟᱸᱜᱟᱜ ᱠᱟᱱ ᱜᱮᱭᱟᱵᱚᱱ ᱟᱨ ᱟᱥ ᱪᱷᱩᱴᱟᱹᱜ ᱠᱟᱱᱟ, ᱦᱟᱫᱚᱥᱚᱜ ᱠᱟᱱᱟ ᱵᱚᱱ, ᱢᱮᱱᱠᱷᱟᱱ ᱤᱥᱥᱚᱨ ᱨᱮᱵᱚᱱ ᱵᱷᱚᱨᱥᱟᱜ ᱠᱷᱟᱱ ᱩᱱᱤ ᱜᱮ ᱟᱨᱦᱚᱸ ᱟᱵᱚ ᱞᱟᱹᱜᱤᱫ ᱫᱚ ᱥᱚᱨᱚᱥᱟᱜ ᱯᱚᱱᱛᱷᱟ ᱦᱮᱱᱟᱜ ᱛᱟᱭᱟ᱾ ᱟᱫᱚ ᱵᱚᱱ ᱪᱮᱫ ᱠᱮᱫᱟ ᱱᱚᱣᱟ ᱦᱟᱯᱛᱟ ᱥᱟᱹᱫᱷᱤᱱ ᱛᱮ ᱡᱤᱨᱟᱹᱜ ᱥᱮ ᱡᱤᱨᱟᱹᱜ ᱞᱟᱹᱜᱤᱫ ᱥᱟᱹᱫᱷᱤᱱ ᱵᱟᱵᱚᱛ ᱨᱮ ᱱᱚᱣᱟ ᱭᱟᱫ ᱟᱭᱟᱛ ᱠᱚᱵᱚᱱ ᱯᱟᱲᱦᱟᱣ ᱠᱮᱫᱟ᱾ ᱯᱨᱚᱵᱷᱩ ᱜᱮ ᱤᱧᱟᱹᱜ ᱢᱟᱨᱥᱟᱞ ᱟᱨ ᱤᱧᱟᱹᱜ ᱵᱟᱧᱪᱟᱜ, ᱚᱠᱚᱭᱤᱧ ᱵᱚᱛᱚᱨ ᱟᱠᱚᱣᱟ? ᱯᱨᱚᱵᱷᱩ ᱜᱮ ᱤᱧᱟᱹᱜ ᱡᱤᱭᱚᱱ ᱨᱮᱭᱟᱜ ᱟᱣᱛᱟᱱ, ᱚᱠᱚᱭᱤᱧ ᱛᱚᱨᱟᱥ ᱟᱠᱚᱣᱟ? ᱧᱮᱞ ᱫᱟᱵᱚᱱ, ᱡᱟᱦᱟᱸ ᱞᱮᱠᱟ ᱜᱮ ᱞᱟᱸᱜᱟ ᱥᱮ ᱡᱟᱦᱟᱸ ᱞᱮᱠᱟᱱᱟᱜ ᱦᱟᱨᱠᱮᱛ ᱥᱟᱥᱮᱛ ᱨᱮ ᱢᱮᱱᱟᱜ ᱵᱚᱱ, ᱮᱱ ᱨᱮᱦᱚᱸ ᱤᱥᱥᱚᱨ ᱜᱮ ᱢᱮᱱᱟᱭᱟ, ᱟᱞᱚᱵᱚᱱ ᱵᱚᱛᱚᱨᱚᱜ ᱢᱟ᱾ ᱥᱟᱱᱟᱢ ᱨᱳᱜᱽ ᱠᱷᱚᱱ ᱦᱚᱸᱭ ᱵᱟᱧᱪᱟᱣ ᱫᱟᱲᱮᱭᱟᱵᱚᱱᱟ, ᱜᱩᱡᱩᱜ ᱠᱷᱚᱱ ᱦᱚᱸᱭ ᱡᱤᱭᱚᱱ ᱮᱢ ᱫᱟᱲᱮᱭᱟᱵᱚᱱᱟ᱾ ᱧᱮᱞ ᱠᱮᱫᱮᱭᱟᱵᱚᱱ ᱩᱱᱤ ᱢᱤᱫ ᱠᱟᱨ, ᱩᱱᱤ ᱜᱚᱡ ᱦᱚᱲ, ᱩᱱᱤ ᱦᱚᱸ ᱪᱤᱠᱟᱹᱭᱱᱟ, ᱠᱟᱹᱭ ᱟᱹᱭᱠᱟᱹᱣᱮᱱ ᱛᱮ ᱟᱨᱮ ᱵᱩᱜᱤᱭᱮᱱᱟ ᱩᱱᱤ ᱫᱚ᱾ ᱦᱮᱸ, ᱛᱤᱱᱨᱮ ᱦᱮᱡ ᱮᱱ ᱡᱚᱠᱷᱮᱡ ᱫᱚ ᱦᱚᱨ ᱵᱟᱭ ᱧᱟᱢ ᱞᱮᱫᱟ ᱡᱤᱥᱩ ᱴᱷᱮᱱ ᱦᱤᱡᱩᱜ ᱞᱟᱹᱜᱤᱫ᱾ ᱢᱮᱱᱠᱷᱟᱱ ᱛᱤᱱᱨᱮ ᱡᱤᱥᱩ ᱴᱷᱮᱱ ᱦᱮᱡ ᱮᱱ ᱠᱷᱟᱱ, ᱛᱟᱭᱚᱢ ᱛᱮ ᱦᱚᱨᱮ ᱧᱟᱢ ᱠᱮᱫᱟ ᱨᱩᱣᱟᱹᱲ ᱪᱟᱞᱟᱜ ᱞᱟᱹᱜᱤᱫ᱾ ᱟᱭᱢᱟ ᱡᱚᱠᱷᱮᱡ ᱟᱵᱚ ᱦᱚᱸ ᱚᱱᱠᱟ ᱜᱮ ᱦᱚᱨ ᱵᱟᱵᱚᱱ ᱧᱟᱢᱟ, ᱢᱮᱱᱠᱷᱟᱱ ᱡᱤᱥᱩ ᱴᱷᱮᱱ ᱵᱚᱱ ᱦᱤᱡᱩᱜ ᱠᱷᱟᱡ ᱠᱷᱟᱹᱴᱤ ᱜᱮ ᱩᱱᱤ ᱦᱚᱨᱮ ᱵᱮᱱᱟᱣ ᱵᱚᱱᱟ᱾ ᱚᱱᱟ ᱦᱚᱸᱵᱚᱱ ᱪᱮᱫ ᱠᱮᱫᱟ᱾ ᱟᱨ ᱤᱱᱟᱹ ᱠᱟᱛᱮ ᱱᱚᱣᱟ ᱵᱚᱱ ᱪᱮᱫ ᱤᱫᱤ ᱠᱮᱫᱟ, ᱚᱠᱟᱴᱟᱜ ᱫᱚ ᱠᱟᱨᱚᱱ ᱨᱮᱭᱟᱜ ᱨᱮᱦᱮᱫ ᱢᱩᱞ ᱛᱮᱫ, ᱚᱱᱮ ᱚᱱᱟᱜᱮ ᱡᱤᱥᱩ ᱫᱚ ᱪᱤᱠᱟᱹᱭᱮᱫ ᱠᱟᱱᱟᱭ? ᱵᱩᱜᱤᱭᱮᱫ ᱠᱟᱱᱟᱭ, ᱦᱮᱸ ᱥᱮ ᱵᱟᱝ? ᱟᱨ ᱱᱚᱣᱟ ᱠᱟᱨᱚᱱ ᱨᱮᱭᱟᱜ ᱨᱮᱦᱮᱫ ᱫᱚ ᱢᱩᱞ ᱛᱮᱫ ᱫᱚ ᱪᱮᱫ ᱠᱟᱱᱟ? ᱠᱟᱹᱭ ᱠᱟᱱᱟ᱾ ᱚᱸᱰᱮ ᱵᱚᱱ ᱪᱮᱫ ᱠᱟᱜ ᱜᱮ, ᱚᱱᱮ ᱵᱚᱱ ᱟᱸᱡᱚᱢ ᱠᱮᱫᱟ ᱮᱫᱮᱱ ᱵᱟᱜᱽᱣᱟᱱ ᱨᱮ ᱥᱤᱨᱡᱚᱱ ᱛᱟᱭᱚᱢ ᱠᱟᱹᱭ ᱦᱩᱭᱮᱱ, ᱤᱱᱟᱹ ᱠᱟᱛᱮ ᱜᱮ ᱱᱚᱣᱟ ᱠᱟᱹᱭ ᱫᱚ ᱪᱤᱠᱟᱹᱭᱱᱟ? ᱦᱮᱡ ᱮᱱᱟ, ᱦᱮᱸ ᱥᱮ ᱵᱟᱝ? ᱥᱤᱨᱡᱟᱹᱣ ᱠᱮᱫᱟᱭ ᱤᱥᱚᱨ ᱵᱟᱵᱟ, ᱥᱟᱱᱟᱢ ᱢᱚᱡᱽ ᱛᱟᱦᱮᱸ ᱠᱟᱱᱟ, ᱠᱟᱹᱭ ᱟᱹᱣᱨᱤ ᱵᱚᱞᱚᱜ ᱨᱮ ᱥᱟᱱᱟᱢ ᱢᱚᱡᱽ ᱛᱟᱦᱮᱸ ᱠᱟᱱᱟ᱾ ᱠᱟᱹᱭ ᱵᱚᱞᱚᱭᱮᱱ ᱛᱟᱭᱚᱢ ᱜᱮ ᱥᱟᱱᱟᱢ ᱫᱩᱠ ᱠᱚᱫᱚ ᱪᱤᱠᱟᱹᱭᱱᱟ? ᱢᱟᱱᱣᱟ ᱡᱤᱭᱚᱱ ᱨᱮ ᱦᱮᱡ ᱮᱱᱟ᱾ ᱢᱮᱱᱠᱷᱟᱡ ᱵᱚᱱ ᱧᱮᱞ ᱫᱟᱲᱮᱭᱟᱜ ᱠᱟᱱᱟ ᱤᱥᱥᱚᱨ ᱫᱚ ᱮᱱᱦᱚᱸ ᱢᱟᱱᱣᱟ ᱵᱟᱭ ᱟᱲᱟᱜ ᱜᱤᱰᱤ ᱠᱟᱫᱮᱭᱟ᱾ ᱵᱤᱪᱠᱚᱢᱮ ᱫᱩᱞᱟᱹᱲ ᱠᱟᱫᱮᱭᱟ, ᱚᱱᱟ ᱛᱮᱜᱮ ᱟᱡ ᱨᱮᱱ ᱦᱚᱯᱚᱱᱮ ᱮᱢ ᱠᱮᱫᱮ ᱱᱚᱣᱟ ᱫᱷᱟᱹᱨᱛᱤ ᱨᱮ᱾ ᱟᱵᱚ ᱧᱮᱞ ᱠᱮᱫ ᱡᱮ ᱮᱞᱤᱭᱟᱜ ᱡᱤᱭᱚᱱ ᱦᱚᱛᱮ ᱛᱮ ᱢᱟᱱᱮ ᱧᱤᱨ ᱯᱷᱟᱨᱟᱠᱚᱜ, ᱟᱵᱚ ᱡᱩᱫᱤ ᱵᱚᱱ ᱞᱟᱸᱜᱟᱜ ᱠᱷᱟᱡ ᱦᱚᱸ ᱟᱞᱚᱵᱚᱱ ᱧᱤᱨ ᱯᱷᱟᱨᱟᱠᱚᱜ ᱡᱤᱥᱩ ᱥᱮ ᱤᱥᱥᱚᱨ ᱴᱷᱮᱱ ᱠᱷᱚᱱ ᱫᱚ, ᱵᱤᱪᱠᱚᱢ ᱩᱱᱤ ᱴᱷᱮᱱ ᱵᱚᱱ ᱦᱤᱡᱩᱜ ᱢᱟ᱾ ᱮᱱᱛᱮ ᱵᱚᱱ ᱧᱮᱞ ᱠᱮᱫᱟ ᱮᱞᱤᱭᱟᱜ ᱡᱤᱭᱚᱱ ᱨᱮ ᱩᱱᱤ ᱞᱟᱸᱜᱟᱣ ᱟᱠᱟᱱ ᱛᱟᱦᱮᱱ ᱚᱠᱛᱮ ᱨᱮᱦᱚᱸ ᱡᱚᱢᱟᱜ ᱥᱮᱨᱢᱟ ᱫᱩᱛ ᱫᱚᱭ ᱮᱢᱟ ᱫᱮᱭᱟ᱾ ᱚᱱᱠᱟ ᱜᱮ ᱟᱵᱚ ᱦᱚᱸᱵᱚᱱ ᱞᱟᱸᱜᱟᱣ ᱟᱠᱟᱱ ᱠᱷᱟᱡ, ᱩᱱᱤ ᱜᱮ ᱵᱚᱱᱫᱚᱵᱚᱥ ᱵᱚᱱᱟ᱾ ᱠᱟᱡᱩᱠ ᱟᱵᱚ ᱩᱱᱤ ᱴᱷᱮᱱ ᱵᱚᱱ ᱦᱤᱡᱩᱜ ᱢᱟ, ᱚᱱᱟ ᱢᱚᱱᱮ ᱛᱟᱦᱮᱱ ᱛᱟᱵᱚᱱ ᱢᱟ᱾ ᱟᱫᱚ ᱵᱚᱱ ᱪᱮᱫ ᱠᱮᱫᱟ ᱟᱹᱰᱤ ᱢᱚᱡᱽ ᱠᱟᱛᱷᱟ ᱠᱚᱜᱮ ᱱᱤᱭᱟᱹ ᱦᱟᱯᱛᱟ᱾ ᱢᱮᱱᱮᱫ ᱠᱟᱱᱟᱭ ᱱᱚᱰᱮ ᱱᱚᱝᱠᱟ ᱞᱮᱠᱟ, ᱟᱵᱚᱣᱟᱜ ᱡᱤᱭᱚᱱ ᱨᱮ ᱡᱟᱦᱟᱱᱟᱜ ᱜᱮ ᱦᱩᱭᱩᱜ ᱨᱮᱦᱚᱸ, ᱤᱥᱥᱚᱨ ᱫᱚ ᱩᱱᱤ ᱠᱟᱱ ᱜᱮᱭᱟᱭ᱾ ᱦᱚᱞᱟ ᱦᱚᱸ ᱛᱟᱦᱮᱸ ᱠᱟᱱᱟ ᱩᱱᱤ, ᱛᱮᱦᱮᱧ ᱦᱚᱸ ᱢᱮᱱᱟᱭᱟ, ᱟᱨ ᱩᱱᱤ ᱫᱚ ᱡᱟᱭᱡᱩᱜᱽ ᱦᱟᱹᱵᱤᱡ ᱮ ᱛᱟᱦᱮᱱᱟ᱾ ᱮᱞᱤᱭᱟ ᱚᱠᱛᱮ ᱨᱮ ᱛᱟᱦᱮᱸ ᱠᱟᱱᱟ, ᱦᱮᱸ ᱥᱮ ᱵᱟᱝ? ᱟᱨ ᱱᱤᱛ ᱦᱚᱸ ᱢᱮᱱᱟᱭᱟ ᱩᱱᱤ ᱤᱥᱥᱚᱨ ᱜᱮ᱾ ᱡᱤᱥᱮ ᱵᱚᱱ ᱵᱮᱸᱜᱮᱫ ᱩᱨᱤᱡ ᱟᱭ ᱢᱟ, ᱱᱤᱫᱷᱟᱹᱱ ᱛᱮ ᱠᱚᱭᱡᱚᱝ ᱵᱤᱥᱣᱟᱹᱥ ᱥᱟᱞᱟᱜ ᱵᱚᱱ ᱠᱚᱭᱡᱚᱝ ᱢᱟ᱾ ᱱᱚᱣᱟ ᱦᱩᱫᱤᱥ ᱠᱟᱛᱮ ᱵᱟᱝᱢᱟ ᱥᱟᱱᱟᱢ ᱠᱚᱭᱡᱚᱝ ᱫᱚ ᱤᱥᱥᱚᱨ ᱴᱷᱮᱱ ᱥᱮᱴᱮᱨ ᱟᱠᱟᱱᱟ ᱢᱮᱱᱛᱮ᱾ ᱟᱭᱢᱟ ᱡᱚᱠᱷᱮᱡ ᱫᱚ ᱚᱱᱮ ᱨᱚᱲ ᱨᱩᱣᱟᱹᱲ ᱵᱟᱵᱚᱱ ᱧᱟᱢ ᱠᱷᱟᱡ ᱵᱚᱱ ᱢᱮᱱᱟ, "ᱚᱠᱚᱭ ᱵᱟᱲᱟᱭ ᱤᱧᱟᱹᱜ ᱠᱚᱭ ᱫᱚ ᱥᱮᱴᱮᱨᱚᱜ ᱠᱟᱱᱟ ᱥᱮ ᱵᱟᱝ ᱤᱥᱥᱚᱨ ᱴᱷᱮᱱ?" ᱢᱮᱱᱠᱷᱟᱱ ᱟᱵᱚ ᱫᱚ ᱠᱚᱭᱡᱚᱝ ᱛᱮᱵᱚᱱ ᱛᱟᱦᱮᱱ ᱢᱟ᱾ ᱡᱟᱣᱜᱮ ᱞᱟᱜᱟᱛᱟᱨ ᱵᱚᱱ ᱠᱚᱭ, ᱟᱨ ᱚᱱᱠᱟ ᱞᱮᱠᱟᱛᱮ ᱱᱤᱭᱟᱹ ᱟᱸᱥ ᱜᱮ ᱛᱟᱦᱮᱱ ᱢᱟ, ᱥᱟᱱᱟᱢᱟᱜ ᱵᱚᱱ ᱠᱚᱭᱮᱫ ᱠᱟᱱ ᱫᱚ ᱤᱥᱥᱚᱨ ᱴᱷᱮᱱ ᱪᱤᱠᱟᱹᱜ ᱠᱟᱱᱟ? ᱥᱮᱴᱮᱨᱚᱜ ᱠᱟᱱᱟ᱾ ᱢᱮᱱᱮᱫ ᱠᱟᱱᱟ, ᱤᱥᱥᱚᱨᱟᱜ ᱜᱚᱜ ᱟᱜ ᱫᱚ ᱛᱤᱥ ᱦᱚᱸ ᱵᱟᱝ ᱟᱹᱣᱲᱤᱭᱟᱜᱚᱜᱼᱟ᱾ ᱢᱮᱱᱮᱫ ᱠᱟᱱᱟᱭ, ᱢᱟᱨᱥᱟᱞ ᱵᱟᱢᱵᱮᱨᱚᱜᱼᱟ ᱟᱨ ᱥᱟᱱᱟᱢ ᱧᱩᱛ ᱫᱚ ᱪᱟᱵᱟᱜᱼᱟᱭ, ᱢᱮᱱᱮᱫ ᱠᱟᱱᱟ᱾ ᱟᱵᱚ ᱦᱩᱫᱤᱥ ᱵᱚᱱ ᱟᱭᱢᱟ ᱡᱚᱠᱷᱮᱡ ᱧᱩᱛ ᱜᱮ ᱟᱵᱚᱣᱟᱜ ᱡᱤᱭᱚᱱ ᱨᱮ, ᱢᱮᱱᱠᱷᱟᱡ ᱚᱱᱟ ᱧᱩᱛ ᱫᱚ ᱪᱤᱠᱟᱹᱜᱼᱟ? ᱪᱟᱵᱟᱜᱼᱟᱭ, ᱢᱮᱱᱮᱫ ᱠᱟᱱᱟ᱾ ᱟᱨ ᱚᱠᱟ ᱩᱢᱩᱞ ᱵᱚᱱ ᱧᱮᱞᱮᱫ ᱠᱟᱱ ᱟᱭᱢᱟ ᱡᱚᱠᱷᱮᱡ, ᱚᱱᱟ ᱩᱢᱩᱞ ᱠᱚᱦᱚᱸ ᱪᱟᱵᱟᱜᱼᱟ᱾ ᱦᱮᱸ, ᱩᱱᱤᱭᱟᱜ ᱨᱟᱸᱛ ᱛᱮ, ᱩᱱᱤᱭᱟᱜ ᱢᱟᱨᱥᱟᱞ ᱛᱮ ᱥᱟᱱᱟᱢ ᱪᱟᱵᱟᱜᱼᱟ ᱚᱱᱟ ᱠᱚᱫᱚ ᱟᱵᱚᱣᱟᱜ ᱡᱤᱭᱚᱱ ᱨᱮᱭᱟᱜ᱾ ᱟᱭᱢᱟ ᱡᱚᱠᱷᱮᱡ ᱚᱱᱠᱟ ᱵᱚᱱ ᱦᱟᱫᱚᱥᱚᱜᱼᱟ, ᱪᱤᱱᱛᱟᱹᱜ ᱵᱚᱱ, ᱧᱮᱞ ᱵᱚᱱ, ᱢᱮᱱ ᱵᱚᱱ, "ᱤᱧᱟᱹᱜ ᱵᱷᱚᱵᱤᱥᱥᱚᱛ ᱫᱚ ᱪᱮᱫ ᱦᱚᱸ ᱵᱟᱹᱱᱩᱜ ᱛᱤᱧᱟᱹ, ᱧᱩᱛ ᱜᱮ ᱧᱮᱞᱚᱜ ᱠᱟᱱᱟ᱾" ᱦᱮᱸ, ᱢᱮᱱᱠᱷᱟᱱ ᱚᱱᱮ ᱚᱱᱠᱟᱱ ᱚᱠᱛᱮ ᱤᱥᱥᱚᱨ ᱜᱮ ᱟᱭᱟᱜ ᱢᱟᱨᱥᱟᱞ ᱮ ᱩᱫᱩᱜ ᱵᱚᱱᱟ, ᱡᱮᱢᱚᱱ ᱥᱟᱱᱟᱢ ᱧᱩᱛ ᱫᱚ ᱪᱤᱠᱟᱹᱜ? ᱪᱟᱵᱟᱜ ᱢᱟ, ᱦᱮᱸ ᱥᱮ ᱵᱟᱝ? ᱟᱫᱚ ᱥᱟᱹᱨᱤᱜᱮ ᱟᱹᱰᱤ ᱢᱚᱡᱽ ᱠᱟᱛᱷᱟ ᱠᱚᱵᱚᱱ ᱪᱮᱫ ᱟᱹᱜᱩ ᱠᱮᱫᱟ ᱱᱤᱭᱟᱹ ᱦᱟᱯᱛᱟ᱾ ᱚᱱᱮ ᱢᱮᱱᱮᱫ ᱠᱟᱱ ᱞᱮᱠᱟ, ᱩᱱᱤ ᱨᱩᱜᱤ ᱵᱩᱜᱤᱭᱮᱱᱟ, ᱛᱮᱦᱮᱧ ᱦᱚᱸ ᱚᱱᱟ ᱫᱟᱲᱮ ᱡᱤᱥᱩ ᱨᱮ ᱢᱮᱱᱟᱜᱼᱟ᱾ ᱟᱵᱚ ᱵᱚᱱ ᱧᱮᱞ ᱞᱮᱠᱷᱟᱡ ᱟᱭᱢᱟ ᱚᱱᱠᱟᱱᱟᱜ ᱜᱷᱚᱴᱚᱱᱟ ᱠᱚ ᱢᱮᱱᱟᱜᱼᱟ ᱥᱚᱥᱛᱚᱨ ᱨᱮ, ᱚᱱᱮ ᱡᱤᱥᱩ ᱢᱟᱹᱥᱤ ᱵᱩᱜᱤ ᱟᱠᱟᱫ ᱠᱚ᱾ ᱱᱤᱛᱚᱜ ᱵᱚᱱ ᱢᱮᱱ ᱞᱮᱠᱷᱟᱱ ᱱᱤᱛᱟᱜ ᱨᱩᱣᱟᱹ ᱦᱟᱹᱥᱩ ᱠᱚ, ᱚᱱᱮ ᱵᱚᱱ ᱢᱮᱱ ᱟᱹᱰᱤ ᱵᱚᱛᱚᱨᱟᱱᱟᱜ ᱫᱚ ᱠᱮᱱᱥᱟᱨ ᱠᱚ ᱪᱮᱫ ᱠᱚ, ᱦᱮᱸ ᱥᱮ ᱵᱟᱝ? ᱚᱱᱟ ᱠᱳᱨᱳᱱᱟ ᱠᱚᱵᱚᱱ ᱟᱸᱡᱚᱢᱮᱫ ᱠᱟᱱ, ᱢᱮᱱᱠᱷᱟᱱ ᱡᱤᱥᱩ ᱢᱟᱹᱥᱤ ᱨᱮᱜᱮ ᱥᱟᱱᱟᱢᱟᱜ ᱫᱚ ᱨᱟᱱ ᱫᱚ ᱢᱮᱱᱟᱜᱼᱟ᱾ ᱩᱱᱤᱜᱮ ᱚᱱᱟ ᱠᱚ ᱨᱮᱭᱟᱜ ᱢᱩᱞ ᱛᱮᱫ ᱫᱚ ᱪᱤᱠᱟᱹᱛᱮ ᱵᱩᱜᱤ ᱫᱟᱲᱮᱭᱟᱜᱼᱟ᱾ ᱮᱠᱮᱱ ᱟᱵᱚ ᱫᱚ ᱩᱱᱤ ᱴᱷᱮᱱ ᱦᱤᱡᱩᱜ ᱡᱟᱹᱨᱩᱲ ᱠᱟᱱᱟ᱾ ᱦᱮᱸ, ᱡᱤᱥᱩ ᱢᱟᱹᱥᱤ ᱫᱚ ᱛᱤᱥ ᱦᱚᱸ ᱵᱟᱭ ᱵᱷᱤᱲᱟ, ᱚᱱᱮ ᱡᱮ ᱟᱵᱚᱣᱟᱜ ᱠᱚᱭᱡᱚᱝ ᱠᱚ ᱵᱟᱭ ᱟᱸᱡᱚᱢ ᱫᱟᱲᱮᱭᱟᱜ᱾ ᱥᱮ ᱛᱤᱥ ᱦᱚᱸ ᱵᱟᱭ ᱩᱱᱟᱹᱜ ᱫᱚᱭ ᱵᱮᱥᱛᱚᱣᱟ ᱥᱮ ᱵᱷᱤᱲᱟ, ᱚᱱᱮ ᱟᱵᱚ ᱵᱟᱭ ᱵᱩᱜᱤ ᱫᱟᱲᱮᱭᱟᱵᱚᱱ᱾ ᱮᱠᱮᱱ ᱡᱟᱹᱨᱩᱲᱟ ᱟᱵᱚ ᱩᱱᱤ ᱴᱷᱮᱱ ᱵᱚᱱ ᱦᱤᱡᱩᱜ ᱢᱟ, ᱦᱮᱸ ᱥᱮ ᱵᱟᱝ? ᱟᱨ ᱤᱱᱟᱹ ᱠᱟᱛᱮ ᱱᱚᱣᱟ ᱦᱚᱸᱵᱚᱱ ᱪᱮᱫ ᱠᱮᱫᱟ, ᱩᱱᱤ ᱫᱚ ᱵᱩᱜᱤ ᱵᱚᱱ ᱠᱷᱟᱡ ᱫᱚ ᱵᱷᱤᱛᱨᱤ ᱠᱷᱚᱱᱮ ᱵᱩᱜᱤ ᱵᱚᱱᱟ᱾ ᱱᱤᱛᱟᱜ ᱵᱩᱜᱤ ᱫᱚ ᱵᱚᱱ ᱧᱮᱞᱟ, ᱵᱟᱨᱦᱮ ᱠᱷᱚᱱᱟᱜ ᱵᱚᱱ ᱵᱩᱜᱤᱭᱮᱱᱟ, ᱵᱷᱤᱛᱨᱤ ᱫᱚ ᱤᱱᱠᱟ ᱜᱮ ᱦᱮᱱᱟᱜ ᱵᱚᱱᱟ᱾ ᱦᱮᱸ, ᱵᱷᱤᱛᱨᱤ ᱫᱚ ᱚᱱᱠᱟ ᱨᱮᱦᱮ ᱨᱮᱦᱮ ᱜᱮ ᱢᱮᱱᱟᱜ ᱵᱚᱱᱟ, ᱢᱮᱱᱠᱷᱟᱱ ᱵᱟᱨᱦᱮ ᱵᱚᱱ ᱵᱩᱜᱤᱜ ᱠᱟᱱᱟ᱾ ᱢᱮᱱᱠᱷᱟᱱ ᱡᱤᱥᱩ ᱢᱟᱹᱥᱤ ᱴᱷᱮᱡ ᱵᱩᱜᱤ ᱫᱚ ᱪᱮᱫ ᱠᱟᱱᱟ? ᱵᱷᱤᱛᱨᱤ ᱠᱷᱚᱡ ᱮ ᱪᱤᱠᱟ ᱵᱚᱱᱟᱭ? ᱵᱩᱜᱤ ᱵᱚᱱᱟᱭ᱾ ᱚᱱᱮ ᱚᱱᱟᱴᱟᱜ ᱵᱩᱜᱤ ᱡᱤᱥᱩ ᱴᱷᱮᱱ ᱫᱚ ᱧᱟᱢᱚᱜᱼᱟ᱾ ᱦᱮᱸ, ᱥᱟᱱᱟᱢ ᱨᱩᱣᱟᱹ ᱦᱟᱹᱥᱩ ᱨᱮᱭᱟᱜ ᱨᱮᱦᱮᱫ ᱫᱚ ᱡᱤᱥᱩ ᱪᱤᱠᱟᱹᱭᱟ? ᱪᱟᱵᱟᱭᱟᱭ᱾ ᱟᱫᱚ ᱱᱚᱜᱼᱚᱭ ᱠᱚᱵᱚᱱ ᱧᱮᱞ ᱠᱮᱫ᱾ ᱟᱫᱚ ᱱᱤᱛᱚᱜ ᱫᱚ ᱟᱵᱚᱣᱟᱜ ᱯᱟᱹᱨᱤ ᱠᱟᱱᱟ ᱡᱮ ᱚᱱᱟ ᱠᱚ ᱪᱮᱫ ᱠᱟᱛᱮ ᱟᱵᱚᱣᱟᱜ ᱵᱷᱚᱨᱥᱟ ᱡᱤᱥᱩ ᱢᱟᱹᱥᱤ ᱨᱮ ᱦᱩᱭ ᱤᱫᱤᱜ᱾ ᱡᱮᱢᱚᱱ ᱱᱚᱜᱼᱚ ᱱᱚᱣᱟ ᱚᱠᱟᱴᱟᱜ ᱨᱮᱦᱮᱫ ᱠᱟᱱ, ᱢᱩᱞ ᱛᱮᱫ ᱠᱟᱱ ᱨᱩᱣᱟᱹ ᱠᱚ ᱨᱮᱭᱟᱜ, ᱚᱱᱟ ᱫᱚ ᱡᱤᱥᱩ ᱢᱟᱹᱥᱤ ᱟᱵᱚ ᱠᱷᱚᱱᱮ ᱪᱤᱠᱟᱹᱭ? ᱪᱟᱵᱟᱭ᱾ ᱟᱨ ᱟᱵᱚᱣᱟᱜ ᱵᱷᱚᱨᱥᱟ ᱫᱚ ᱟᱨᱦᱚᱸ ᱩᱱᱤ ᱨᱮᱜᱮ ᱠᱟᱡᱟᱠ ᱤᱫᱤᱜ᱾ ᱡᱮᱢᱚᱱ ᱥᱟᱱᱟᱢ ᱨᱩᱣᱟᱹ ᱠᱷᱚᱱ ᱟᱵᱚ ᱫᱚᱵᱚᱱ ᱥᱟᱦᱟ ᱫᱟᱲᱮᱭᱟᱜ ᱟᱨ ᱢᱤᱫᱴᱮᱱ ᱵᱩᱜᱤ ᱡᱤᱭᱚᱱ ᱵᱚᱱ ᱧᱟᱢ ᱫᱟᱲᱮᱭᱟᱜᱼᱟ, ᱥᱮ ᱵᱟᱝ? ᱟᱫᱚ ᱚᱱᱠᱟᱱᱟᱜ ᱵᱚᱱ ᱠᱩᱨᱩᱢᱩᱴᱩᱭ, ᱟᱯᱱᱟᱨ ᱡᱤᱭᱚᱱ ᱨᱮ ᱩᱱᱤᱭᱟᱜ ᱠᱟᱛᱷᱟ ᱠᱚᱵᱚᱱ ᱫᱚᱦᱚᱭ, ᱡᱮᱢᱚᱱ ᱢᱚᱡᱽ ᱟᱨ ᱠᱩᱥᱤ ᱡᱤᱭᱚᱱ ᱵᱚᱱ ᱠᱷᱮᱢᱟᱣ ᱫᱟᱲᱮᱭᱟᱜ᱾ ᱟᱫᱚ ᱟᱥᱚᱜ ᱠᱟᱹᱱᱟᱹᱧ ᱛᱤᱱᱟᱹᱜ ᱢᱮᱱᱟᱜ ᱵᱚᱱ ᱥᱩᱨ ᱟᱨ ᱥᱟᱺᱜᱤᱧ ᱠᱷᱚᱱ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ ᱱᱚᱣᱟ ᱛᱮᱦᱮᱧᱟᱜ ᱯᱟᱴ ᱵᱤᱥᱚᱭ ᱨᱮ ᱟᱯᱮ ᱤᱭᱩᱴᱤᱭᱩᱵᱽ ᱨᱮᱯᱮ ᱫᱚᱦᱚ ᱫᱟᱲᱮᱭᱟᱜᱼᱟ ᱠᱩᱠᱞᱤ, ᱡᱮᱢᱚᱱ ᱟᱞᱮ ᱱᱚᱛᱮ ᱠᱷᱚᱱ ᱞᱮ ᱠᱩᱨᱩᱢᱩᱴᱩᱭ ᱚᱱᱟ ᱨᱮᱭᱟᱜ ᱨᱚᱲ ᱨᱩᱣᱟᱹᱲ ᱮᱢᱚᱜ ᱞᱟᱹᱜᱤᱫ᱾ ᱥᱟᱱᱟᱢ ᱠᱚ ᱤᱥᱚᱨ ᱜᱚᱲᱚ ᱟᱨ ᱵᱷᱚᱨ ᱟᱵᱚᱱ ᱢᱟ᱾ ᱫᱮᱞᱟ ᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱚᱨ, ᱟᱢ ᱫᱚ ᱟᱥᱟᱢ ᱵᱷᱮᱲᱮᱢ ᱫᱩᱞᱟᱹᱲ ᱠᱟᱜ ᱞᱮᱭᱟ᱾ ᱟᱞᱮ ᱱᱤᱡᱚᱨ ᱟᱨ ᱠᱮᱱ ᱢᱟᱱᱣᱟ ᱠᱟᱱᱟᱞᱮ ᱯᱨᱚᱵᱷᱩ, ᱟᱢ ᱴᱷᱮᱱ ᱦᱤᱡᱩᱜ ᱞᱮᱠ ᱫᱚᱞᱮ ᱵᱟᱝ ᱠᱟᱱ᱾ ᱢᱮᱱᱠᱷᱟᱱ ᱟᱢᱟᱜ ᱫᱩᱞᱟᱹᱲ ᱩᱱᱟᱹᱜ ᱜᱮ ᱥᱚᱨᱚᱥᱟ, ᱱᱚᱜᱼᱚᱭ ᱛᱮᱦᱮᱧ ᱫᱷᱟᱹᱵᱤᱡ ᱡᱤᱣᱮᱫ ᱮᱢ ᱫᱚᱦᱚ ᱟᱠᱟᱫ ᱞᱮ᱾ ᱟᱨ ᱚᱱᱠᱟ ᱞᱮᱠᱟᱛᱮ ᱱᱚᱜᱼᱚᱭ ᱟᱹᱛ ᱟᱨ ᱟᱥᱚᱨ ᱠᱚᱢ ᱫᱟᱱ ᱟᱠᱟᱫ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ ᱯᱨᱚᱵᱷᱩ ᱤᱥᱚᱨ᱾ ᱟᱞᱮ ᱧᱮᱞ ᱫᱟᱲᱮᱭᱟᱜ ᱠᱟᱱ ᱪᱮᱫ ᱞᱮᱠᱟ ᱟᱢ ᱫᱚᱢ ᱫᱩᱞᱟᱹᱲ ᱟᱠᱟᱫ ᱞᱮᱭᱟ, ᱪᱮᱫ ᱞᱮᱠᱟ ᱟᱢ ᱫᱚ ᱦᱟᱦᱟᱲᱟ ᱠᱟᱹᱢᱤ ᱠᱚᱢ ᱠᱟᱹᱢᱤ ᱟᱠᱟᱫᱼᱟ᱾ ᱵᱟᱵᱟ ᱤᱥᱚᱨ, ᱥᱟᱹᱨᱤ ᱜᱮᱞᱮ ᱵᱟᱰᱟᱭᱟ ᱛᱮᱦᱮᱧ ᱦᱚᱸ ᱚᱱᱟ ᱦᱟᱦᱟᱲᱟ ᱠᱟᱹᱢᱤ ᱫᱚ ᱟᱞᱮᱭᱟᱜ ᱡᱤᱭᱚᱱ ᱨᱮ ᱦᱩᱭ ᱫᱟᱲᱮᱭᱟᱜᱼᱟ᱾ ᱠᱷᱟᱹᱡᱩᱜ ᱟᱞᱮ ᱞᱮ ᱵᱤᱥᱣᱟᱹᱥᱚᱜ ᱵᱷᱚᱨᱥᱟ ᱟᱢ ᱴᱷᱮᱱ ᱦᱤᱡᱩᱜ ᱯᱨᱚᱵᱷᱩ᱾ ᱟᱞᱚ ᱞᱮ ᱧᱤᱨ ᱯᱷᱟᱨᱟᱠᱚᱜ, ᱵᱤᱪᱠᱚᱢ ᱟᱢ ᱴᱷᱮᱱ ᱞᱮ ᱧᱤᱨ ᱥᱩᱨᱩᱜ ᱯᱨᱚᱵᱷᱩ ᱤᱥᱚᱨ᱾ ᱛᱮᱦᱮᱧᱟᱜ ᱫᱤᱱ ᱨᱮ ᱛᱤᱱᱟᱹᱜ ᱥᱩᱨ ᱥᱟᱺᱜᱤᱧ ᱠᱷᱚᱱ ᱠᱚ ᱡᱚᱲᱟᱣ ᱟᱠᱟᱱ ᱟᱨ ᱠᱚ ᱧᱮᱞᱮᱫ ᱠᱟᱱ ᱱᱚᱣᱟ ᱥᱟᱵᱟᱫ ᱥᱠᱩᱞ ᱯᱟᱴ ᱯᱨᱚᱵᱷᱩ, ᱩᱱᱠᱩ ᱦᱚᱸ ᱜᱚᱲᱚ ᱮᱢ ᱵᱷᱚᱨ ᱠᱚᱣᱟ, ᱡᱮᱢᱚᱱ ᱩᱱᱠᱩᱣᱟᱜ ᱡᱤᱭᱚᱱ ᱦᱚᱸ ᱢᱤᱫᱴᱮᱱ ᱱᱚᱝᱠᱟᱱ ᱡᱤᱭᱚᱱ ᱦᱩᱭ ᱫᱟᱲᱮᱭᱟᱜ, ᱡᱮᱢᱚᱱ ᱩᱱᱠᱩ ᱢᱟᱨᱥᱟᱞ ᱞᱮᱠᱟ ᱠᱚ ᱡᱷᱟᱞᱠᱟᱣ ᱫᱟᱲᱮᱭᱟᱜ ᱟᱠᱚ ᱟᱰᱮ ᱯᱟᱥᱮ ᱨᱮ, ᱟᱨ ᱟᱢᱟᱜ ᱠᱟᱛᱷᱟ ᱟᱹᱰᱤ ᱰᱷᱮᱨ ᱦᱚᱲ ᱴᱷᱮᱱ ᱥᱮᱴᱮᱨ ᱫᱟᱲᱮᱭᱟᱜ ᱯᱨᱚᱵᱷᱩ᱾ ᱥᱟᱱᱟᱢ ᱠᱚ ᱟᱢᱟᱜ ᱛᱤᱨᱮ ᱡᱤᱢᱟᱹᱜ ᱠᱟᱱᱟ, ᱟᱞᱮᱭᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱫ ᱠᱟᱱᱟ ᱡᱤᱥᱩ ᱧᱩᱛᱩᱢ ᱛᱮ, ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱟᱹᱰᱤ ᱢᱚᱡᱽ ᱠᱚ ᱞᱟᱹᱭ ᱯᱩᱥᱴᱟᱹᱣᱟᱫ ᱵᱚᱱᱟ᱾ ᱟᱨ ᱟᱯᱮ ᱦᱚᱸ ᱛᱤᱱᱟᱹᱜ ᱯᱮ ᱧᱮᱞᱮᱫ ᱠᱟᱱᱟ, ᱯᱮ ᱟᱸᱡᱚᱢᱮᱫ ᱠᱟᱱ, ᱟᱯᱮ ᱦᱚᱸ ᱟᱹᱰᱤ ᱜᱩᱱ ᱢᱟᱱᱟᱣ ᱥᱟᱨᱦᱟᱣ ᱤᱧ ᱮᱢᱟᱣᱟᱯᱮ ᱠᱟᱱᱟ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾